ᱟᱨ ᱵᱟᱝᱠᱷᱟᱱ ᱟᱵᱚᱨᱮᱱ ᱥᱮᱸᱜᱮᱞ ᱠᱟᱹᱢᱤᱭᱟᱹ ᱠᱚᱜᱮ ᱥᱮᱸᱜᱮᱞᱟᱜ ᱡᱟᱦᱟᱸ ᱱᱚᱜᱼᱚᱭ ᱥᱚᱢᱟᱡᱽ ᱵᱚᱫᱚᱞ ᱨᱮᱭᱟᱜ ᱱᱤᱛᱤ ᱟᱫᱚᱨᱥᱚ, ᱱᱚᱣᱟ ᱞᱮᱠᱟᱛᱮ ᱟᱵᱚ ᱵᱚ ᱦᱩᱭ ᱦᱚᱪᱚᱭᱮᱫᱼᱟ ᱟᱨ ᱦᱩᱭ ᱦᱩᱭᱩᱜ ᱠᱟᱱ ᱜᱮᱭᱟ᱾ ᱯᱩᱨᱟᱹ ᱥᱮᱸᱜᱮᱞ ᱥᱚᱢᱟᱡᱽ ᱵᱮᱱᱟᱣ ᱞᱮᱠᱟᱱᱟᱜ ᱡᱟᱦᱟᱸ ᱠᱩᱠᱢᱩ ᱟᱵᱚᱣᱟᱜ, ᱱᱚᱣᱟ ᱵᱚ ᱦᱩᱭ ᱦᱚᱪᱚᱭᱮᱫᱟ᱾ ᱟᱨ ᱚᱱᱟ ᱞᱮᱠᱟ ᱛᱮᱜᱮ ᱱᱚᱣᱟ ᱠᱚᱨᱮᱱᱟᱜ ᱵᱤᱪᱟᱹᱨ ᱠᱚ, ᱠᱚᱨᱢᱚᱥᱩᱪᱤ ᱠᱚᱦᱚᱸ ᱵᱟᱝᱜᱟᱞ ᱨᱮᱫᱚ 30 ᱛᱟᱹᱨᱤᱠᱷ ᱦᱟᱹᱵᱤᱡ ᱱᱚᱝᱠᱟᱱᱟᱜ ᱥᱮᱴᱤᱝ ᱢᱮᱱᱟᱜᱼᱟ᱾ ᱛᱮᱦᱮᱧ ᱫᱚ ᱦᱩᱜᱽᱞᱤ ᱡᱮᱞᱟ ᱨᱮᱭᱟᱜ ᱯᱨᱳᱜᱨᱟᱢ ᱛᱟᱦᱮᱸ ᱠᱟᱱᱟ᱾ ᱟᱨ ᱚᱸᱰᱮ ᱟᱵᱚᱨᱮᱱ ᱞᱚᱠᱠᱷᱤᱱᱟᱨᱟᱭᱚᱱ ᱠᱤᱥᱠᱩᱣᱟᱜ ᱱᱮᱛᱨᱤᱛᱵ ᱛᱮᱜᱮ ᱚᱸᱰᱮ ᱢᱤᱴᱤᱝ ᱦᱩᱭᱱᱟ᱾ ᱟᱹᱰᱤ ᱵᱮᱥ ᱚᱸᱰᱮ ᱦᱚᱸ ᱦᱩᱭᱱᱟ᱾ ᱜᱟᱯᱟ ᱫᱚ ᱦᱟᱣᱲᱟ ᱡᱮᱞᱟ ᱨᱮ ᱢᱮᱱᱟᱜ ᱟᱠᱟᱫᱼᱟ᱾ 27 ᱛᱟᱹᱨᱤᱠᱷ ᱫᱚ ᱡᱷᱟᱲᱜᱨᱟᱢ, 28 ᱛᱟᱹᱨᱤᱠᱷ ᱫᱚ ᱢᱮᱫᱽᱱᱤᱯᱩᱨ, 29 ᱛᱟᱹᱨᱤᱠᱷ ᱫᱚ ᱵᱟᱸᱠᱩᱲᱟ, ᱟᱨ 30 ᱛᱟᱹᱨᱤᱠᱷ ᱫᱚ ᱯᱩᱨᱩᱞᱤᱭᱟᱹ᱾ ᱱᱚᱣᱟ ᱡᱟᱹᱨᱤ ᱛᱟᱦᱮᱱᱟᱜ ᱜᱮᱭᱟ᱾ ᱚᱱᱠᱟᱜᱮ ᱢᱟᱨᱪ ᱢᱟᱹᱦᱱᱟᱹ, ᱮᱯᱨᱤᱞ ᱢᱟᱹᱦᱱᱟᱹ ᱨᱮᱦᱚᱸ ᱦᱟᱸᱜ ᱠᱚᱨᱢᱚᱥᱩᱪᱤ ᱱᱚᱣᱟ ᱛᱟᱦᱮᱱ ᱜᱮᱭᱟ᱾ ᱞᱮᱛᱟᱲ ᱜᱮ ᱛᱤᱱᱟᱹᱜ ᱠᱟᱹᱢᱤ ᱞᱟᱦᱟᱜ ᱠᱟᱱᱟ ᱵᱟᱝ ᱞᱟᱦᱟᱜ ᱠᱟᱱᱟ, ᱱᱚᱣᱟ ᱠᱚᱨᱮᱱᱟᱜ ᱜᱮ ᱨᱤᱯᱳᱨᱴᱤᱝ ᱟᱠᱟᱨ ᱨᱮ ᱩᱱᱠᱩ ᱴᱷᱮᱱ ᱛᱚᱞᱟᱥ ᱦᱟᱛᱟᱣ ᱦᱩᱭᱩᱜ ᱠᱟᱱᱟ᱾ ᱟᱨ ᱚᱠᱟ ᱠᱚ ᱟᱱᱟᱴ ᱟᱵᱚ ᱛᱟᱞᱮ ᱪᱮᱫ ᱥᱚᱢᱚᱥᱥᱟ ᱧᱮᱞᱚᱜᱚᱜ ᱠᱟᱱ ᱠᱟᱨᱚᱱ ᱛᱮ ᱛᱮᱦᱮᱧ ᱟᱵᱚ ᱥᱟᱸᱜᱮ ᱡᱟᱭᱜᱟ ᱨᱮ ᱱᱚᱣᱟ ᱵᱟᱵᱚ ᱥᱮᱴᱮᱨ ᱫᱟᱲᱮᱭᱟᱜ ᱠᱟᱱᱟ, ᱱᱚᱣᱟ ᱠᱚᱦᱚᱸ ᱩᱱᱠᱩ ᱴᱷᱮᱱ ᱛᱚᱞᱟᱥ ᱦᱩᱭᱩᱜ ᱠᱟᱱᱟ᱾ ᱞᱮᱠᱤᱱ ᱱᱤᱛ ᱦᱟᱹᱵᱤᱡ ᱛᱮ ᱡᱟᱦᱟᱸ ᱵᱟᱰᱟᱭ ᱧᱟᱢ ᱮᱱᱟ, ᱵᱮᱥᱤᱨ ᱵᱷᱟᱜᱽ ᱡᱟᱭᱜᱟ ᱨᱮᱜᱮ ᱚᱱᱟ ᱦᱟᱺᱰᱤ ᱜᱮ ᱦᱟᱸᱜ ᱵᱟᱜᱲᱟᱣ ᱨᱮ ᱢᱮᱱᱟᱜ ᱠᱚᱣᱟ᱾ ᱱᱚᱣᱟ ᱠᱟᱨᱚᱱ ᱛᱮᱜᱮ ᱠᱟᱹᱢᱤ ᱵᱟᱝ ᱞᱟᱦᱟᱜ ᱠᱟᱱᱟ, ᱚᱱᱟ ᱠᱚ ᱞᱟᱹᱭᱮᱜᱼᱟ᱾ ᱢᱮᱱᱠᱷᱟᱱ ᱱᱚᱣᱟ ᱨᱮᱭᱟᱜ ᱦᱚᱸ ᱵᱤᱪᱟᱹᱨ ᱩᱱᱠᱩ ᱛᱟᱞᱟᱨᱮ ᱞᱟᱹᱭ ᱦᱩᱭᱩᱜ ᱠᱟᱱ ᱠᱷᱟᱡ, ᱩᱱᱠᱩ ᱚᱱᱟ ᱵᱟᱹᱭ ᱵᱟᱹᱭᱛᱮ ᱵᱤᱪᱟᱹᱨ ᱠᱚ ᱥᱮᱴᱮᱨᱮᱜᱼᱟ᱾ ᱞᱮᱠᱤᱱ ᱦᱚᱲ ᱠᱚ ᱵᱩᱡᱟ ᱢᱤᱫ ᱫᱤᱱ ᱦᱤᱞᱳᱜ ᱱᱚᱣᱟ ᱟᱵᱚᱣᱟᱜ ᱯᱟᱹᱛᱭᱟᱹᱣ᱾ ᱟᱨ ᱚᱱᱟ ᱞᱮᱠᱟ ᱛᱮᱜᱮ ᱛᱮᱦᱮᱧ ᱟᱵᱚ ᱟᱵᱚᱨᱮᱱ ᱜᱚᱢᱠᱮᱭᱟᱜ ᱫᱤᱥᱟ ᱱᱤᱨᱫᱮᱥ ᱠᱟᱹᱢᱤ ᱵᱚ ᱞᱟᱦᱟ ᱤᱫᱤᱭᱮᱫᱟ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱤᱧ ᱠᱷᱟᱴᱚ ᱢᱟᱪᱷᱟᱛᱮ ᱨᱤᱯᱳᱨᱴ ᱠᱚᱧ ᱞᱟᱹᱭ ᱠᱮᱜᱼᱟ᱾ ᱢᱟ ᱥᱟᱱᱟᱢ ᱠᱚ ᱡᱚᱦᱟᱨ᱾ ᱟᱨ ᱵᱟᱹᱠᱤ ᱱᱤᱛ ᱦᱟᱹᱵᱤᱡ ᱛᱮ ᱡᱟᱦᱟᱸ ᱛᱤᱱᱟᱹᱜ ᱜᱮᱵᱚ ᱥᱮᱞᱮᱫ ᱟᱠᱟᱱ, ᱠᱚᱢ ᱵᱮᱥᱤ ᱱᱚᱣᱟ ᱠᱟᱛᱷᱟ ᱠᱚ ᱟᱵᱚ ᱢᱟᱵᱚ ᱞᱟᱹᱭ ᱛᱟᱵᱚᱱ ᱢᱟ, ᱮᱞᱟᱠᱟ ᱨᱮᱭᱟᱜ ᱨᱤᱯᱳᱨᱴ ᱠᱚ᱾ ᱞᱟᱹᱭ ᱞᱮᱠᱷᱟᱱ ᱟᱵᱚ ᱚᱱᱟ ᱡᱩᱢ ᱨᱮ ᱡᱟᱦᱟᱸ ᱛᱤᱱᱟᱹᱜ ᱠᱚ ᱥᱮᱞᱮᱫ ᱟᱠᱟᱫ ᱠᱟᱱᱟ, ᱱᱩᱠᱩ ᱵᱮᱥᱛᱮ ᱱᱚᱣᱟ ᱟᱵᱚᱣᱟᱜ ᱠᱟᱛᱷᱟ ᱠᱚ ᱟᱸᱡᱚᱢ ᱧᱚᱜᱟ᱾ ᱡᱚᱦᱟᱨ᱾ ᱢᱟ ᱜᱚᱢᱠᱮ ᱠᱚ ᱟᱹᱰᱤ ᱚᱠᱚᱡ ᱵᱚ ᱥᱮᱞᱮᱫ ᱮᱱᱟ, ᱟᱵᱚ ᱠᱟᱛᱷᱟ ᱠᱚ ᱵᱤᱪᱟᱹᱨ ᱠᱚ ᱫᱚᱦᱚᱭ ᱛᱟᱵᱚᱱ ᱯᱮ᱾ ᱟᱫᱚ ᱤᱧ ᱛᱷᱚᱲᱟ ᱱᱚᱰᱮ ᱢᱤᱫᱴᱤᱡ ᱤᱧ ᱞᱟᱹᱭᱮᱜᱼᱟ ᱡᱮ ᱢᱤᱫᱴᱤᱡ ᱴᱚᱯᱤᱠ ᱪᱮᱛᱟᱱ ᱨᱮ ᱵᱚ ᱜᱟᱞᱢᱟᱨᱟᱣ ᱞᱮᱠᱷᱟᱱ ᱚᱠᱚᱭ ᱚᱠᱟ ᱞᱮᱠᱟ ᱵᱤᱪᱟᱹᱨᱟᱵᱚ, ᱟᱫᱚ ᱱᱚᱣᱟ ᱪᱮᱛᱟᱱ ᱨᱮ ᱢᱟ ᱟᱵᱚ ᱞᱟᱹᱭ ᱤᱫᱤ ᱢᱟ᱾ ᱱᱚᱜᱼᱚᱭ ᱡᱮ ᱱᱩᱱ ᱫᱤᱱ ᱠᱷᱚᱱᱟᱜ ᱟᱵᱚ ᱵᱚ ᱠᱟᱹᱢᱤ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱᱟᱜ, ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱᱮ ᱠᱟᱹᱢᱤ ᱠᱟᱱ ᱨᱮᱦᱚᱸ ᱥᱮᱸᱜᱮᱞ ᱮᱠᱞᱟ ᱛᱮ ᱱᱚᱣᱟ ᱠᱟᱹᱢᱤ ᱫᱚ ᱡᱤᱛᱠᱟᱹᱨ ᱥᱚᱢᱵᱷᱚᱵ ᱵᱟᱝ ᱠᱟᱱᱟ᱾ ᱡᱚᱛᱚ ᱫᱤᱱ ᱟᱵᱚ ᱥᱚᱢᱟᱡᱽ ᱵᱟᱭ ᱜᱚᱲᱚᱜᱼᱟ, ᱟᱫᱚ ᱥᱚᱢᱟᱡᱽ ᱛᱮᱦᱮᱧ ᱥᱚᱢᱟᱡᱽ ᱨᱮᱭᱟᱜ ᱡᱟᱹᱛᱤ ᱫᱷᱚᱨᱚᱢ ᱦᱟᱥᱟ ᱵᱷᱟᱥᱟ ᱵᱟᱧᱪᱟᱜ ᱞᱟᱹᱜᱤᱫ ᱪᱮᱫᱟᱜ ᱵᱟᱭ ᱜᱚᱲᱚᱜ ᱠᱟᱱᱟ? ᱪᱮᱫ ᱥᱚᱢᱚᱥᱥᱟ ᱟᱨ ᱟᱯᱚᱱ ᱟᱯᱚᱱ ᱚᱱᱟ ᱪᱮᱛᱟᱱ ᱨᱮᱜᱮ ᱥᱚᱢᱟᱫᱷᱟᱱ ᱪᱮᱫ ᱦᱩᱭ ᱫᱟᱲᱮᱭᱟᱜᱼᱟ? ᱟᱵᱚ ᱡᱩᱫᱤ ᱱᱚᱣᱟ ᱵᱚ ᱞᱟᱹᱭᱟ, ᱥᱚᱢᱚᱥᱥᱟ ᱥᱟᱶᱛᱮ ᱥᱚᱢᱟᱫᱷᱟᱱ, ᱛᱟᱦᱞᱮ ᱠᱷᱟᱱ ᱟᱵᱚ ᱠᱚ ᱛᱟᱞᱟ ᱨᱮᱦᱚᱸ ᱢᱤᱫᱴᱮᱱ ᱱᱟᱣᱟ ᱚᱵᱷᱤᱜᱽᱜᱚᱛᱟ ᱦᱤᱡᱩᱜᱼᱟ ᱡᱮ ᱟᱞᱮ ᱱᱚᱝᱠᱟ ᱠᱟᱛᱮ ᱱᱚᱣᱟ ᱞᱮ ᱠᱟᱹᱢᱤ ᱞᱮᱠᱷᱟᱱ ᱟᱞᱮᱭᱟᱜ ᱠᱟᱹᱢᱤ ᱵᱟᱲᱦᱟᱜᱼᱟ, ᱥᱚᱢᱟᱡᱽ ᱱᱚᱣᱟ ᱨᱮᱭ ᱜᱚᱲᱚᱜᱼᱟ᱾ ᱟᱫᱚ ᱢᱟ ᱱᱚᱣᱟ ᱠᱚ ᱪᱮᱛᱟᱱ ᱨᱮ ᱟᱵᱚ ᱟᱯᱚᱱ ᱟᱯᱚᱱ ᱵᱤᱪᱟᱹᱨ ᱞᱟᱹᱭ ᱛᱟᱵᱚᱱ ᱯᱮ᱾ ᱛᱷᱚᱲᱟ ᱵᱚᱱ ᱰᱤᱵᱮᱴ ᱡᱮ ᱟᱵᱚᱨᱮᱱ ᱚᱞᱚᱜ ᱯᱟᱲᱦᱟᱜ ᱦᱚᱲ ᱵᱟᱠᱷᱟᱱ ᱪᱟᱹᱠᱨᱤ ᱠᱚᱨᱮ ᱠᱷᱚᱱ ᱨᱤᱴᱟᱭᱟᱨᱰ ᱟᱠᱟᱱ ᱦᱚᱲ ᱠᱚᱦᱚᱸ ᱥᱚᱢᱟᱡᱽ ᱥᱩᱫᱷᱟᱹᱨ ᱞᱟᱹᱜᱤᱫ, ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ ᱵᱟᱠᱚ ᱜᱚᱲᱚᱜ ᱠᱟᱱᱟ᱾ ᱪᱮᱫᱟᱜ? ᱪᱤᱠᱟᱹᱛᱮ ᱟᱠᱚ ᱦᱚᱸ ᱱᱚᱣᱟ ᱥᱚᱢᱟᱡᱽ ᱨᱮᱭᱟᱜ ᱥᱟᱨᱴᱤᱯᱷᱤᱠᱮᱴ ᱛᱮᱜᱮ ᱪᱟᱹᱠᱨᱤ ᱠᱚᱠᱚ ᱧᱟᱢ ᱟᱠᱟᱫᱼᱟ᱾ ᱟᱨ ᱱᱚᱣᱟ ᱥᱚᱢᱟᱡᱽ ᱨᱮᱭᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱠᱚ ᱟᱵᱚᱣᱟᱜ ᱯᱷᱤᱭᱩᱪᱟᱨ ᱡᱮᱱᱟᱨᱮᱥᱚᱱ ᱟᱫᱚᱜᱼᱟ᱾ ᱟᱨ ᱵᱟᱠᱚ ᱜᱚᱲᱚ ᱫᱟᱲᱮᱭᱟᱜ ᱠᱟᱱ ᱠᱷᱟᱱ ᱪᱮᱫ ᱛᱮᱵᱚ ᱜᱚᱲᱚ ᱦᱚᱪᱚ ᱫᱟᱲᱮᱭᱟᱠᱚᱣᱟ? ᱚᱱᱟ ᱪᱮᱛᱟᱱ ᱨᱮ᱾ ᱢᱟᱞᱚᱢ ᱢᱟᱨᱰᱤᱭᱟᱜ ᱚᱲᱟᱜ ᱨᱮ ᱟᱝᱜᱟᱨᱯᱟᱫᱟ ᱟᱹᱛᱩ ᱨᱮ ᱜᱟᱞᱢᱟᱨᱟᱣ ᱫᱚᱦᱚ ᱟᱠᱟᱱᱟ᱾ ᱛᱮᱥᱟᱨ ᱠᱟᱛᱷᱟ, ᱟᱵᱚ ᱢᱤᱫ ᱵᱟᱨᱭᱟ ᱯᱷᱮᱥᱞᱟ 18 ᱛᱟᱹᱨᱤᱠᱷ ᱢᱟᱨᱪ ᱨᱮᱵᱚ ᱯᱷᱮᱥᱞᱟ ᱠᱮᱜᱼᱟ ᱡᱮ ᱥᱟᱱᱛᱟᱞᱤ ᱵᱷᱟᱥᱟ ᱟᱫᱚ ᱞᱤᱯᱤ ᱨᱮᱭᱟᱜ ᱱᱮᱭᱟᱣ ᱛᱟᱦᱮᱱ ᱢᱟ᱾ UPSC ᱡᱟᱦᱟᱸ IAS IPS ᱯᱚᱨᱤᱠᱠᱷᱟᱭ ᱦᱟᱛᱟᱣᱮᱜᱼᱟ, ᱩᱱᱤ ᱫᱚ ᱥᱟᱱᱛᱟᱞᱤ ᱵᱷᱟᱥᱟ ᱫᱚ ᱚᱞᱪᱤᱠᱤ ᱟᱨ ᱦᱤᱱᱫᱤ ᱛᱮᱜᱮ ᱯᱚᱨᱤᱠᱠᱷᱟᱭ ᱚᱞ ᱦᱚᱪᱚ ᱟᱠᱚ ᱠᱟᱱᱟ᱾ ᱛᱚ ᱟᱵᱚ ᱦᱚᱸ ᱱᱤᱛ ᱚᱞᱪᱤᱠᱤ ᱚᱞᱪᱤᱠᱤ ᱨᱮ ᱛᱟᱦᱮᱱ ᱵᱚᱫᱚᱞ ᱚᱠᱚᱭ ᱠᱚ ᱚᱠᱟ ᱠᱚ ᱠᱩᱥᱤᱭᱟᱜ ᱠᱟᱱᱟ ᱟᱨ ᱠᱚᱢ ᱥᱮ ᱠᱚᱢ ᱥᱟᱱᱛᱟᱞᱤ ᱵᱷᱟᱥᱟ ᱫᱚ ᱚᱞᱪᱤᱠᱤ ᱟᱨ ᱦᱤᱱᱫᱤ ᱛᱮ ᱚᱞᱚᱜ ᱢᱟ᱾ ᱱᱚᱣᱟᱛᱮ ᱱᱚᱣᱟ ᱨᱮᱭᱟᱜ ᱨᱮᱯᱮᱡ ᱟᱨ ᱱᱮᱭᱟᱣ ᱪᱟᱵᱟᱜᱼᱟ, ᱡᱩᱢᱤᱫ ᱢᱟᱨᱟᱝᱚᱜᱼᱟ ᱟᱨ ᱨᱟᱡᱽ ᱵᱷᱟᱥᱟ ᱡᱷᱟᱲᱠᱷᱚᱸᱰ ᱨᱮ ᱵᱮᱱᱟᱣ ᱨᱟᱠᱟᱵ ᱢᱟ, ᱚᱱᱟ ᱨᱮᱭᱟᱜ ᱫᱟᱲᱮ ᱯᱩᱥᱴᱟᱹᱜᱼᱟ, ᱠᱮᱴᱮᱡᱚᱜᱼᱟ᱾ ᱚᱱᱠᱟᱜᱮ ᱫᱷᱚᱨᱚᱢ ᱨᱮᱭᱟᱜ ᱨᱟᱯᱟᱪᱟᱜ ᱨᱮᱦᱚᱸ ᱵᱟᱝ ᱛᱟᱦᱮᱱ ᱫᱚᱨᱠᱟᱨ᱾ ᱚᱠᱚᱭ ᱚᱠᱟ ᱫᱷᱚᱨᱚᱢ ᱢᱮᱱ ᱥᱟᱱᱟᱭᱮ ᱠᱟᱱᱟ, ᱢᱮᱱ ᱢᱟᱭ᱾ ᱟᱵᱚ ᱡᱩᱢᱤᱫ ᱠᱟᱛᱮ ᱵᱷᱟᱨᱚᱛ ᱥᱚᱨᱠᱟᱨ ᱢᱤᱫᱴᱟᱝ ᱫᱷᱚᱨᱚᱢ ᱨᱮᱭᱟᱜ ᱢᱟᱱᱚᱛᱮ ᱮᱢᱟ ᱵᱚᱱ ᱢᱟ᱾ ᱟᱨ ᱥᱟᱨᱱᱟ ᱫᱷᱚᱨᱚᱢ ᱫᱚ ᱟᱹᱰᱤ ᱥᱟᱸᱜᱮ ᱦᱚᱲ ᱠᱚ ᱚᱞ ᱟᱠᱟᱫ ᱛᱮ ᱚᱱᱟ ᱟᱵᱚ ᱵᱚ ᱥᱟᱯᱳᱨᱴ ᱮᱫᱟ᱾ ᱛᱮᱥᱟᱨ ᱠᱟᱛᱷᱟ, ᱱᱚᱣᱟ ᱟᱵᱚᱣᱟᱜ ᱥᱚᱢᱟᱡᱽ ᱥᱩᱫᱷᱟᱹᱨ, ᱱᱚᱣᱟ ᱠᱟᱛᱷᱟ ᱟᱵᱚ ᱡᱚᱛᱚ ᱦᱚᱲ ᱵᱩᱡᱷᱟᱹᱣ ᱦᱩᱭᱩᱜᱼᱟ ᱪᱮ ᱫᱷᱟᱹᱨᱛᱤ ᱨᱮᱱ ᱟᱹᱫᱤᱵᱟᱹᱥᱤ ᱫᱚᱠᱚ ᱢᱟᱞᱚᱴ ᱮᱱᱟ, ᱟᱵᱚ ᱦᱚᱸ ᱢᱟᱞᱚᱴᱚᱜ ᱦᱚᱨ ᱨᱮᱜᱮ ᱢᱮᱱᱟᱜ ᱵᱚᱣᱟ᱾ ᱟᱫᱚ ᱵᱟᱧᱪᱟᱜ ᱥᱟᱱᱟ ᱵᱚ ᱠᱷᱟᱱ ᱟᱵᱚ ᱵᱚ ᱵᱤᱪᱟᱹᱨ ᱟᱠᱟᱫᱼᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱞᱟᱹᱠᱛᱤᱜ ᱠᱟᱱᱟ, ᱚᱱᱟᱨᱮ ᱥᱚᱝᱵᱤᱫᱷᱟᱱ ᱟᱨ ᱜᱚᱱᱚᱛᱚᱱᱛᱨᱚ ᱞᱟᱹᱠᱛᱤᱜ ᱠᱟᱱᱟ, ᱟᱨ ᱨᱩᱢᱩᱜ ᱵᱩᱞᱩᱜ ᱰᱟᱸᱰᱚᱢ ᱵᱟᱨᱚᱱ, ᱢᱟᱦᱤᱞᱟ ᱵᱤᱨᱳᱫᱷᱤ ᱢᱟᱱᱥᱤᱠᱛᱟ ᱟᱨ ᱦᱤᱸᱥᱟᱹ ᱥᱩᱭᱟᱹ ᱠᱚ ᱵᱟᱹᱜᱤ ᱦᱩᱭ ᱟᱵᱚᱣᱟ᱾ ᱚᱱᱠᱟᱜᱮ ᱱᱤᱥᱟᱹ ᱠᱚ ᱵᱟᱹᱜᱤ ᱦᱩᱭ ᱟᱵᱚᱣᱟ᱾ ᱚᱱᱠᱟᱜᱮ ᱵᱷᱳᱴ ᱤᱫᱤ ᱠᱟᱛᱮ ᱜᱟᱞᱢᱟᱨᱟᱣ ᱫᱚᱨᱠᱟᱨ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱟᱥᱮᱠᱟ ᱵᱮᱨᱮᱫ ᱠᱟᱛᱮ 50 ᱥᱟᱞ ᱜᱟᱱ ᱜᱚᱴᱟᱭ ᱯᱨᱚᱪᱟᱨ ᱠᱮᱜᱼᱟ, ᱟᱵᱚ ᱫᱚ ᱵᱷᱳᱴ ᱤᱫᱤ ᱠᱟᱛᱮ ᱫᱚ ᱵᱟᱵᱚ ᱜᱟᱞᱢᱟᱨᱟᱣᱟ ᱥᱚᱢᱟᱡᱽ ᱨᱮ᱾ ᱟᱫᱚ ᱱᱚᱣᱟ ᱫᱚ ᱵᱷᱩᱞ ᱠᱟᱱᱟ᱾ ᱥᱚᱢᱟᱡᱽ ᱡᱩᱫᱤ ᱵᱷᱳᱴ ᱨᱮᱭᱟᱜ ᱠᱟᱛᱷᱟ ᱵᱟᱭ ᱵᱩᱡᱷᱟᱹᱣᱟ, ᱮᱱᱠᱷᱟᱱ ᱚᱠᱚᱭ ᱵᱷᱳᱴ ᱮ ᱮᱢᱟᱭᱟ? ᱟᱨ ᱵᱷᱳᱴ ᱵᱚᱫᱚᱞ ᱛᱮ ᱪᱮᱫ ᱮ ᱠᱷᱚᱡᱟ? ᱦᱟᱥᱟ ᱵᱷᱟᱥᱟ ᱪᱮ ᱦᱟᱺᱰᱤ ᱠᱚᱭ ᱠᱷᱚᱡᱟ? ᱛᱚ ᱱᱚᱣᱟ ᱦᱚᱸ ᱵᱩᱡᱷᱟᱹᱣ ᱛᱮᱜᱮ ᱦᱩᱭᱩᱜᱼᱟ᱾ ᱟᱨ 4 ᱱᱚᱢᱵᱚᱨ ᱫᱚ ᱚᱞᱚᱜ ᱯᱟᱲᱦᱟᱜ ᱦᱚᱲ, ᱰᱟᱠᱴᱚᱨ ᱤᱧᱡᱤᱱᱤᱭᱟᱨ ᱠᱚᱦᱚᱸ ᱥᱚᱢᱟᱡᱽ ᱞᱟᱹᱜᱤᱫ ᱜᱚᱲᱚ ᱫᱚᱨᱠᱟᱨ᱾ ᱤᱱᱟᱹᱠᱷᱟᱱ ᱟᱵᱚᱣᱟᱜ ᱱᱚᱣᱟ ᱥᱚᱢᱟᱡᱽ ᱵᱮᱨᱮᱫ ᱨᱩᱣᱟᱹᱲᱚᱜᱼᱟ, ᱦᱟᱥᱟ ᱵᱷᱟᱥᱟ ᱠᱚ ᱵᱟᱧᱪᱟᱣ ᱨᱩᱣᱟᱹᱲᱚᱜᱼᱟ᱾ ᱢᱟᱥᱮ ᱜᱟᱞᱢᱟᱨᱟᱣ ᱡᱩᱫᱤ ᱯᱮ ᱟᱸᱡᱚᱢ ᱠᱮᱜᱼᱟ, ᱤᱱᱟᱹᱠᱷᱟᱱ ᱞᱟᱹᱭᱩᱜ ᱢᱟ ᱡᱮ ᱱᱩᱠᱩ ᱨᱤᱴᱟᱭᱟᱨᱰ ᱚᱯᱷᱤᱥᱟᱨ ᱠᱚ ᱵᱟᱠᱷᱟᱱ ᱪᱟᱹᱠᱨᱤᱡᱤᱵᱤ ᱠᱚ ᱪᱮᱫᱟᱜ ᱥᱚᱢᱟᱡᱽ ᱜᱚᱲᱚ ᱨᱮᱠᱚ ᱛᱟᱭᱚᱢᱚᱜ ᱠᱟᱱᱟ? ᱪᱮᱫ ᱞᱮᱠᱟᱛᱮ ᱱᱩᱠᱩ ᱵᱚ ᱜᱟᱛᱮ ᱫᱟᱲᱮᱭᱟᱠᱚᱣᱟ ᱟᱨ ᱛᱤᱱᱟᱹᱜ ᱜᱟᱱ ᱥᱚᱝᱜᱚᱴᱷᱚᱱ ᱟᱨ ᱯᱚᱞᱤᱴᱤᱠᱮᱞ ᱯᱟᱨᱴᱤ ᱦᱚᱸ ᱟᱵᱚᱣᱟᱜ ᱥᱚᱢᱟᱡᱽ ᱨᱮᱭᱟᱜ ᱮᱡᱮᱱᱰᱟ ᱫᱚ ᱵᱟᱠᱚ ᱥᱟᱵ ᱟᱠᱟᱫᱼᱟ᱾ ᱠᱷᱟᱹᱞᱤ ᱟᱠᱚᱣᱟᱜ ᱯᱮᱴ ᱯᱚᱨᱤᱵᱟᱨ ᱟᱨ ᱥᱣᱟᱨᱛᱷᱚ ᱜᱮ᱾ ᱡᱮᱛᱮ ᱯᱟᱨᱴᱤ ᱜᱮ, ᱡᱮᱛᱮ ᱥᱚᱝᱜᱚᱴᱷᱚᱱ ᱜᱮ ᱯᱨᱟᱭ ᱟᱹᱫᱤᱵᱟᱹᱥᱤᱭᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ, ᱤᱡᱽᱡᱚᱛ, ᱟᱵᱟᱫᱤ, ᱥᱟᱨᱱᱟ ᱫᱷᱚᱨᱚᱢ ᱠᱳᱰ, ᱢᱟᱨᱟᱝ ᱵᱩᱨᱩ ᱵᱟᱧᱪᱟᱣ, ᱞᱩᱜᱩ ᱵᱩᱨᱩ ᱵᱟᱧᱪᱟᱣ, ᱱᱚᱣᱟ ᱠᱚ ᱤᱫᱤ ᱠᱟᱛᱮ ᱫᱚ ᱵᱟᱠᱚ ᱜᱟᱞᱢᱟᱨᱟᱣ ᱠᱟᱱᱟ᱾ ᱟᱵᱚ ᱥᱮᱸᱜᱮᱞ ᱵᱚ ᱜᱟᱞᱢᱟᱨᱟᱣ ᱠᱟᱱᱟ, ᱟᱯᱮ ᱠᱚᱯᱮ ᱠᱟᱹᱢᱤᱭᱮᱫᱟ, ᱢᱮᱱᱠᱷᱟᱱ ᱥᱟᱸᱜᱮ ᱦᱚᱲ ᱜᱮ ᱱᱚᱣᱟ ᱠᱚ ᱤᱫᱤ ᱠᱟᱛᱮ ᱵᱟᱠᱚ ᱵᱤᱪᱟᱹᱨᱮᱫᱼᱟ᱾ ᱟᱫᱚ ᱱᱚᱣᱟ ᱠᱚ ᱞᱟᱹᱜᱤᱫ ᱟᱯᱮ ᱠᱚ ᱡᱟᱦᱟᱸ ᱞᱮᱠᱟ ᱯᱮ ᱠᱩᱨᱩᱢᱩᱴᱩᱭᱮᱫᱼᱟ, ᱱᱚᱣᱟ ᱪᱟᱹᱞᱩ ᱛᱟᱦᱮᱱ ᱫᱚᱨᱠᱟᱨ᱾ ᱟᱨ ᱟᱯᱮ ᱦᱚᱸᱯᱮ ᱞᱟᱸᱜᱟᱜᱼᱟ, ᱡᱤᱨᱟᱹᱜᱼᱟ, ᱛᱷᱤᱨᱚᱜᱼᱟ, ᱤᱱᱟᱹᱠᱷᱟᱱ ᱱᱚᱣᱟ ᱥᱚᱢᱟᱡᱽ ᱫᱚ ᱜᱚᱡ ᱜᱮᱭᱟ, ᱜᱚᱡ ᱩᱪᱟᱹᱫᱚᱜᱼᱟ, ᱜᱚᱡ ᱢᱩᱪᱟᱹᱫ ᱩᱛᱟᱹᱨᱚᱜᱼᱟ᱾ ᱟᱫᱚ ᱱᱚᱣᱟ ᱡᱩᱢ ᱢᱤᱴᱤᱝ ᱨᱮᱦᱚᱸ ᱥᱟᱸᱜᱮ ᱦᱚᱲ ᱥᱮᱞᱮᱫᱚᱜ ᱫᱚᱨᱠᱟᱨ, ᱠᱟᱛᱷᱟ ᱠᱚ ᱫᱚᱦᱚᱭ ᱫᱚᱨᱠᱟᱨ᱾ ᱟᱨ ᱡᱟᱦᱟᱸ ᱛᱤᱱᱟᱹᱜ ᱜᱮ ᱴᱟᱠᱟ ᱯᱩᱭᱥᱟᱹ ᱜᱚᱲᱚ ᱠᱚᱵᱚ ᱮᱢ ᱫᱟᱲᱮᱭᱟᱜᱼᱟ, ᱥᱮᱱᱴᱨᱟᱞ ᱯᱷᱟᱱᱰ ᱨᱮ ᱮᱢ ᱜᱚᱲᱚ ᱫᱚᱨᱠᱟᱨ᱾ ᱱᱤᱛ ᱡᱚᱠᱷᱟ ᱫᱚ ᱱᱤᱱᱟᱹᱜ ᱜᱮ, ᱢᱟ ᱡᱚᱦᱟᱨ᱾ ᱠᱟᱛᱷᱟ ᱠᱚ ᱟᱸᱡᱚᱢ ᱞᱮᱱᱟ ᱪᱮ ᱵᱟᱝᱟ ᱛᱟᱵᱚ? ᱥᱟᱨ, ᱟᱹᱰᱤ ᱵᱮᱥ ᱟᱸᱡᱚᱢ ᱮᱱᱟ᱾ ᱴᱷᱤᱠ ᱜᱮᱭᱟ, ᱢᱟ ᱤᱧᱟᱹᱜ ᱠᱟᱛᱷᱟ ᱫᱚ ᱱᱤᱭᱟᱹ ᱠᱚᱜᱮ᱾ ᱟᱨ ᱡᱮᱛᱮ ᱨᱟᱡᱽ ᱨᱮ, ᱡᱮᱛᱮ ᱡᱤᱞᱟᱹ ᱨᱮ, ᱡᱮᱛᱮ ᱵᱞᱚᱠ ᱠᱚᱨᱮ ᱟᱵᱚᱨᱮᱱ ᱥᱮᱸᱜᱮᱞ ᱢᱟᱹᱡᱷᱤ, ᱥᱮᱸᱜᱮᱞ ᱯᱟᱨᱜᱟᱱᱟ ᱠᱚᱠᱚ ᱱᱤᱭᱩᱠᱛᱚᱜ ᱢᱟ᱾ ᱥᱟᱯᱛᱟᱦᱤᱠ ᱟᱹᱛᱩ ᱡᱩᱢᱤᱫ ᱫᱩᱲᱩᱵ ᱦᱩᱭᱩᱜ ᱢᱟ ᱟᱨ ᱡᱩᱢᱤᱫ ᱵᱟᱠᱷᱮᱬ ᱠᱚᱦᱚᱸ ᱦᱩᱭᱩᱜ ᱢᱟ᱾ ᱥᱟᱞᱟᱜ ᱛᱮ ᱡᱮᱛᱮ ᱦᱚᱲ ᱥᱮᱸᱜᱮᱞ ᱥᱟᱨ ᱵᱮᱱᱟᱜ ᱢᱟ, ᱥᱮᱸᱜᱮᱞ ᱥᱮᱱᱟ, ᱥᱮᱸᱜᱮᱞ ᱠᱮᱯᱴᱮᱱ ᱟᱨ 10 ᱥᱮᱸᱜᱮᱞ ᱯᱚᱨᱤᱵᱟᱨ ᱵᱩᱡᱷᱟᱹᱣ ᱠᱟᱛᱮ ᱵᱚ ᱜᱟᱛᱮ ᱠᱚᱣᱟ᱾ ᱤᱱᱟᱹᱠᱷᱟᱱ ᱟᱵᱚᱣᱟᱜ ᱠᱟᱹᱢᱤ ᱦᱚᱨᱟ ᱟᱨᱦᱚᱸ ᱵᱟᱲᱦᱟᱜᱼᱟ᱾ ᱟᱨ ᱡᱟᱦᱟᱸ ᱠᱟᱛᱷᱟ ᱠᱚ ᱱᱤᱛ ᱵᱚ ᱵᱤᱪᱟᱹᱨᱮᱜᱼᱟ, ᱚᱱᱟ ᱫᱚ ᱨᱚᱬᱱᱤᱛᱤ ᱨᱮᱭᱟᱜ ᱠᱟᱛᱷᱟ ᱠᱟᱱᱟ᱾ ᱡᱮᱭᱥᱮ ᱪᱤᱠᱤ ᱨᱮᱭᱟᱜ ᱠᱟᱛᱷᱟ, ᱫᱷᱚᱨᱚᱢ ᱨᱮᱭᱟᱜ ᱠᱟᱛᱷᱟ, ᱟᱵᱚ ᱵᱟᱵᱚ ᱡᱩᱢᱤᱫ ᱞᱮᱱᱠᱷᱟᱱ ᱚᱠᱟ ᱦᱚᱸ ᱵᱟᱵᱚ ᱡᱤᱛᱠᱟᱹᱨ ᱫᱟᱲᱮᱭᱟᱜᱼᱟ᱾ ᱚᱱᱟ ᱢᱮᱱᱛᱮ ᱱᱚᱣᱟ ᱠᱚ ᱧᱩᱛᱩᱢ ᱞᱟᱹᱜᱤᱫ ᱨᱮᱲᱦᱟ ᱪᱮ ᱱᱮᱭᱟᱜ ᱪᱮ ᱚᱯᱚᱨ ᱨᱮᱯᱮᱡ ᱫᱚ ᱱᱤᱛ ᱫᱚ ᱵᱚᱱᱫᱚ ᱛᱮ ᱦᱩᱭ ᱟᱵᱚᱣᱟ᱾ ᱡᱚᱦᱟᱨ᱾ ᱡᱚᱦᱟᱨ ᱟᱨ ᱥᱟᱨᱦᱟᱣ ᱟᱵᱚᱨᱮᱱ ᱜᱚᱢᱠᱮ ᱟᱵᱚ ᱛᱟᱞᱟᱨᱮ ᱴᱩ the point ᱠᱟᱛᱮᱫ ᱟᱵᱚ ᱠᱟᱛᱷᱟᱭ ᱫᱚᱦᱚᱣᱟᱫ ᱵᱚᱱᱟ᱾ ᱟᱫᱚ ᱢᱟ ᱱᱚᱣᱟ ᱪᱮᱛᱟᱱ ᱨᱮ ᱟᱵᱚ ᱵᱤᱪᱟᱹᱨ ᱵᱚ ᱫᱚᱦᱚ ᱤᱫᱤ ᱢᱟ, ᱡᱟᱦᱟᱸ ᱛᱤᱱᱟᱹᱜ ᱵᱚ ᱥᱮᱞᱮᱫ ᱟᱠᱟᱱ ᱡᱚᱛᱚ ᱦᱚᱲ ᱡᱩᱫᱤ ᱠᱟᱹᱴᱤᱡ ᱠᱟᱹᱴᱤᱡ ᱠᱟᱛᱷᱟ ᱵᱚ ᱵᱤᱪᱟᱹᱨ ᱠᱚᱵᱚ ᱫᱚᱦᱚᱭᱟ, ᱛᱟᱦᱚᱞᱮ ᱠᱷᱟᱱ ᱱᱚᱣᱟ ᱢᱩᱞᱞᱚᱵᱟᱱ ᱥᱚᱢᱚᱭ ᱡᱚᱛᱷᱮᱥᱴᱚ ᱯᱚᱨᱤᱢᱟᱱ ᱠᱟᱹᱢᱤ ᱨᱮᱵᱚ ᱞᱟᱜᱟᱣ ᱤᱫᱤ ᱫᱟᱲᱮᱭᱟᱜᱼᱟ᱾ ᱟᱫᱚ ᱢᱟ ᱟᱞᱚ ᱵᱚ ᱛᱷᱤᱨ ᱠᱚᱜ ᱢᱟ, ᱠᱟᱛᱷᱟ ᱠᱚᱵᱚ ᱫᱚᱦᱚ ᱤᱫᱤ ᱢᱟ᱾ ᱟᱪᱪᱷᱟ, ᱤᱧ ᱵᱤᱢᱚ ᱢᱩᱨᱢᱩ᱾ ᱟᱫᱚ ᱢᱟ ᱱᱚᱣᱟ ᱛᱮᱦᱮᱧᱟᱜ ᱥᱤᱸᱜᱟᱹᱲ ᱡᱩᱢ ᱢᱤᱴᱤᱝ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱮᱫ ᱵᱚᱸᱜᱟ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱟᱨ ᱥᱮᱞᱮᱫ ᱟᱠᱟᱱ ᱡᱮᱛᱮ ᱠᱚᱜᱮ ᱥᱮᱸᱜᱮᱞ ᱡᱚᱦᱟᱨ᱾ ᱛᱚ ᱯᱷᱟᱱᱰ ᱞᱮᱠᱟᱛᱮ ᱤᱧ ᱨᱤᱯᱳᱨᱴ ᱤᱧ ᱞᱟᱹᱭᱟ᱾ ᱟᱪᱪᱷᱟ, ᱛᱮᱦᱮᱧ 25 ᱢᱟᱨᱪ, ᱞᱟᱪᱷᱢᱤ ᱧᱩᱛᱩᱢ ᱛᱮ ᱵᱟᱨᱭᱟ ᱵᱷᱮᱡᱟ ᱟᱠᱟᱱᱟ, ᱵᱟᱨᱭᱟ ᱮᱢᱟᱣᱩᱱᱴ 500 ᱠᱟᱛᱮ᱾ ᱟᱫᱚ ᱞᱟᱪᱷᱢᱤ, ᱚᱠᱚᱭ ᱞᱟᱪᱷᱢᱤ ᱠᱟᱱᱟᱢ? ᱟᱨ ᱛᱷᱚᱲᱟᱢ ᱞᱟᱹᱭ ᱞᱮᱠᱷᱟᱱ ᱴᱷᱤᱠᱟ᱾ ᱞᱟᱪᱷᱢᱤ ᱱᱟᱨᱟᱭᱚᱱ ᱠᱤᱥᱠᱩ, ᱟᱪᱪᱷᱟ, ᱟᱢᱮᱢ ᱵᱷᱮᱡᱟ ᱟᱠᱟᱜᱼᱟ? ᱭᱟ, ᱚᱠᱚᱭ ᱯᱮ ᱵᱷᱮᱡᱟ ᱟᱠᱟᱜᱼᱟ? ᱟᱨ ᱞᱟᱪᱷᱢᱤ ᱱᱟᱨᱟᱭᱚᱱ ᱠᱤᱥᱠᱩ ᱢᱮᱱᱟᱭ ᱠᱷᱟᱱ, ᱟᱪᱪᱷᱟ, ᱵᱟᱝ᱾ ᱞᱟᱪᱷᱢᱤ ᱱᱟᱨᱟᱭᱚᱱ ᱠᱤᱥᱠᱩ, ᱟᱸᱡᱚᱢᱚᱜ ᱠᱟᱱᱟ? ᱟᱫᱚ ᱱᱚᱣᱟ ᱫᱚ ᱞᱟᱪᱷᱢᱤ ᱧᱩᱛᱩᱢ ᱛᱮᱜᱮ ᱧᱮᱞᱚᱜ ᱠᱟᱱᱟ᱾ ᱛᱚ ᱚᱠᱚᱭ ᱵᱚᱱ ᱵᱷᱮᱡᱟ ᱟᱠᱟᱫ ᱱᱚᱣᱟ 500 ᱠᱟᱛᱮᱫ ᱱᱚᱣᱟ ᱵᱟᱨᱭᱟ ᱮᱢᱟᱣᱩᱱᱴ ᱢᱮᱱᱟᱜᱼᱟ᱾ ᱟᱪᱪᱷᱟ, ᱴᱷᱤᱠ ᱜᱮᱭᱟ, ᱡᱟᱦᱟᱸᱭ ᱟᱸᱡᱚᱢ ᱠᱮᱫ ᱠᱷᱟᱱ ᱯᱮ ᱞᱟᱹᱭᱟ᱾ ᱟᱫᱚ ᱟᱨ ᱛᱮᱦᱮᱧ ᱟᱵᱚ ᱱᱚᱣᱟ ᱡᱟᱦᱟᱸ ᱡᱩᱢ ᱢᱤᱴᱤᱝ ᱡᱟᱦᱟᱸ ᱪᱟᱞᱟᱜ ᱠᱟᱱᱟ, ᱚᱱᱟ ᱨᱮᱭᱟᱜ ᱟᱨ ᱡᱟᱦᱟᱸ ᱛᱟᱵᱚ ᱪᱟᱨᱡᱽ ᱞᱟᱜᱟᱜ ᱠᱟᱱᱟ ᱢᱟᱹᱦᱱᱟᱹ, ᱟᱫᱚ ᱚᱱᱟ ᱛᱮᱦᱮᱧ ᱚᱱᱟ ᱡᱩᱢ ᱵᱟᱠᱷᱨᱟ ᱚᱱᱟ ᱵᱷᱮᱡᱟ ᱠᱟᱱᱟ ᱟᱨ 6850 ᱨᱩᱯᱤᱭᱟ᱾ ᱛᱚ 6850 ᱨᱩᱯᱤᱭᱟ ᱡᱩᱢ ᱵᱟᱠᱷᱨᱟ ᱵᱚᱱ ᱵᱷᱮᱡᱟ ᱠᱮᱜᱼᱟ᱾ ᱟᱫᱚ ᱱᱤᱛᱚᱜ ᱟᱵᱚ ᱴᱷᱮᱱ ᱯᱩᱭᱥᱟᱹ ᱢᱮᱱᱟᱜᱼᱟ 41,149 ᱴᱟᱠᱟ᱾ ᱥᱚᱨᱤ, 41,139 ᱴᱟᱠᱟ ᱢᱮᱱᱟᱜᱼᱟ ᱟᱨ ᱥᱮᱱᱴᱨᱟᱞ ᱥᱮᱸᱜᱮᱞ ᱯᱷᱟᱱᱰ ᱨᱮ᱾ ᱟᱫᱚ ᱱᱚᱣᱟ ᱤᱫᱤ ᱠᱟᱛᱮᱫ ᱢᱟ ᱟᱵᱚ ᱱᱚᱜᱼᱚᱭ ᱟᱵᱚ ᱴᱷᱮᱱ ᱨᱮᱡᱤᱥᱴᱨᱮᱥᱚᱱ 84 ᱢᱮᱱᱟᱜᱼᱟ᱾ ᱟᱫᱚ ᱱᱚᱣᱟ ᱨᱮᱦᱚᱸ ᱟᱹᱰᱤ ᱰᱷᱤᱞᱟᱹ ᱥᱤᱞᱟᱹ ᱪᱟᱞᱟᱜ ᱠᱟᱱᱟ, ᱟᱹᱰᱤ ᱜᱟᱱ ᱵᱟᱵᱚᱱ ᱵᱷᱮᱡᱟᱭᱮᱫᱼᱟ᱾ ᱟᱨ ᱚᱱᱟ ᱤᱫᱤ ᱠᱟᱛᱮ ᱱᱚᱣᱟ ᱪᱮᱛᱟᱱ ᱨᱮᱦᱚᱸ ᱵᱤᱥᱮᱥ ᱫᱷᱮᱭᱟᱱ ᱵᱚᱱ ᱮᱢ ᱢᱟ, ᱡᱟᱦᱟᱸ ᱜᱮᱵᱚᱱ ᱨᱮᱡᱤᱥᱴᱨᱮᱥᱚᱱ ᱟᱠᱟᱱᱟ᱾ ᱛᱚ ᱴᱷᱤᱠ ᱜᱮᱭᱟ, ᱱᱤᱛᱚᱜ ᱫᱷᱟᱹᱨᱤᱡ ᱟᱵᱚ ᱴᱷᱮᱱ 41,000 ᱩᱱᱟᱹᱜ ᱴᱟᱠᱟ ᱢᱮᱱᱟᱜᱼᱟ᱾ ᱟᱫᱚ ᱱᱤᱭᱟᱹ ᱜᱮ ᱞᱟᱹᱭ ᱠᱟᱛᱮᱫ ᱤᱧ ᱤᱧᱟᱹᱜ ᱠᱟᱛᱷᱟ ᱪᱮ ᱨᱤᱯᱳᱨᱴ ᱫᱚ ᱱᱚᱰᱮ ᱜᱤᱧ ᱡᱤᱨᱟᱹᱣ ᱦᱟᱛᱟᱲᱮᱜᱼᱟ᱾ ᱢᱟ ᱥᱟᱱᱟᱢ ᱠᱚ ᱡᱚᱦᱟᱨ᱾ ᱢᱟ ᱡᱚᱦᱟᱨ ᱜᱮ, ᱟᱹᱞᱤᱧ ᱢᱟᱞᱫᱟ ᱡᱚᱱ ᱳᱭᱮᱥᱴ ᱵᱮᱝᱜᱚᱞ ᱦᱟᱨᱤ ᱢᱩᱨᱢᱩ ᱥᱟᱦᱮᱵ ᱟᱨ ᱢᱮᱰᱟᱢ ᱥᱟᱞᱟᱜ ᱛᱮ ᱮᱭᱟᱭ ᱯᱚᱱᱚᱛ ᱨᱮᱱ ᱥᱟᱱᱟᱢ ᱥᱮᱸᱜᱮᱞ ᱠᱚ ᱜᱮ ᱥᱮᱸᱜᱮᱞ ᱡᱚᱦᱟᱨ᱾ ᱛᱚ ᱱᱚᱜᱼᱚᱭ ᱟᱵᱚ ᱛᱟᱞᱟᱨᱮ ᱥᱮᱸᱜᱮᱞ ᱚᱵᱷᱤᱭᱟᱱ ᱛᱟᱞᱟ ᱟᱵᱚᱭᱤᱡ ᱜᱚᱢᱠᱮ ᱡᱤᱣᱮᱫ ᱵᱚᱸᱜᱟ ᱟᱵᱚ ᱴᱷᱮᱱ ᱵᱤᱪᱟᱹᱨᱮ ᱥᱟᱢᱟᱝ ᱠᱮᱫᱟ ᱡᱮ ᱱᱚᱜᱼᱚᱭ ᱨᱤᱴᱟᱭᱟᱨ ᱯᱟᱨᱥᱚᱱ ᱱᱩᱠᱩ ᱱᱚᱠᱨᱤ ᱠᱟᱛᱮ ᱠᱚ ᱡᱤᱨᱟᱹᱣ ᱠᱟᱱᱟ ᱟᱨ ᱱᱩᱠᱩ ᱥᱚᱢᱟᱡᱽ ᱞᱟᱹᱜᱤᱫ ᱛᱮ ᱪᱤᱱᱛᱚᱱ ᱢᱚᱱᱛᱷᱚᱱ ᱥᱮ ᱜᱟᱯᱟᱞ ᱢᱟᱨᱟᱣ ᱥᱚᱸᱜᱮ ᱱᱚᱣᱟ ᱠᱚ ᱵᱟᱠᱚ ᱞᱟᱹᱭᱫᱟ᱾ ᱟᱫᱚ ᱱᱚᱣᱟ ᱫᱚ ᱞᱟᱹᱭᱩᱜ ᱠᱟᱱᱟ ᱡᱮ ᱱᱩᱠᱩ ᱴᱷᱮᱱ ᱫᱚ ᱢᱟᱱᱮ ᱱᱩᱠᱩ ᱴᱷᱮᱱ ᱫᱚ ᱡᱟᱦᱟᱸ ᱛᱤᱱᱟᱹᱜ ᱡᱮ ᱟᱵᱚ ᱱᱚᱜᱼᱚᱭ ᱥᱚᱝᱵᱤᱫᱷᱟᱱ ᱥᱤᱠᱨᱤᱛᱤ ᱵᱷᱟᱥᱟ ᱵᱚᱱ ᱧᱟᱢ ᱠᱮᱫᱟ, ᱱᱚᱣᱟ ᱨᱮᱱᱟᱜ ᱩᱭᱦᱟᱹᱨ ᱠᱚᱦᱚᱸ ᱠᱚᱢ ᱫᱷᱟᱨᱟ ᱜᱮᱭᱟ᱾ ᱟᱨ ᱥᱟᱶᱛᱮ ᱱᱤᱛᱚᱜ ᱥᱟᱨᱱᱟ ᱫᱷᱚᱨᱚᱢ ᱠᱚᱞᱚᱢ ᱠᱳᱰ ᱵᱚᱱ ᱧᱟᱢ ᱞᱟᱹᱜᱤᱫ ᱛᱮ ᱱᱚᱜᱼᱚᱭ ᱵᱚᱱ ᱥᱟᱢᱟᱝ ᱠᱟᱜᱼᱟ, ᱨᱟᱡᱽ ᱵᱷᱟᱥᱟ ᱠᱚ ᱧᱟᱢ ᱞᱟᱹᱜᱤᱫ ᱛᱮ ᱱᱩᱠᱩ ᱴᱷᱮᱱ ᱦᱚᱸ ᱚᱱᱟ ᱪᱤᱱᱛᱟᱹ ᱫᱚ ᱵᱟᱹᱱᱩᱜ ᱜᱮᱭᱟ, ᱵᱟᱰᱟᱭ ᱜᱟᱱᱚᱜ ᱠᱟᱱᱟ᱾ ᱟᱨ ᱱᱩᱠᱩ ᱫᱚ ᱢᱟᱨᱮ ᱩᱭᱦᱟᱹᱨ ᱢᱟᱨᱮ ᱰᱟᱦᱟᱨ ᱞᱮᱠᱟ ᱜᱮ ᱢᱮᱱᱟᱜ ᱠᱚᱣᱟ᱾ ᱟᱸᱡᱚᱢ ᱵᱟᱲᱟ ᱠᱮᱫᱟᱭ, ᱞᱮᱠᱤᱱ ᱚᱱᱟᱨᱮ ᱩᱛᱥᱟᱦᱚ ᱥᱮ ᱟᱨᱦᱚᱸ ᱵᱚᱱ ᱠᱟᱹᱢᱤᱭᱟ, ᱱᱚᱰᱮ ᱡᱚᱯᱲᱟᱣ ᱤᱧ ᱛᱟᱦᱮᱱᱟ, ᱠᱤᱪᱷᱩ ᱫᱚ ᱴᱟᱠᱟ ᱯᱚᱭᱥᱟ ᱛᱮᱦᱚᱸ ᱜᱚᱲᱚᱧ ᱮᱢᱚᱜᱼᱟ, ᱱᱚᱝᱠᱟᱱᱟᱜ ᱩᱱᱠᱩ ᱴᱷᱮᱱ ᱫᱚ ᱠᱚᱢᱟᱣ ᱜᱮᱭᱟ᱾ ᱡᱟᱦᱟᱸ ᱛᱤᱱᱟᱹᱜ ᱧᱮᱞᱚᱜ ᱠᱟᱱᱟ, ᱱᱩᱠᱩ ᱫᱚ ᱢᱟᱱᱮ ᱚᱵᱚᱥᱚᱨ ᱠᱟᱱᱟᱭ, ᱥᱚᱢᱚᱭ ᱮ ᱵᱤᱛᱟᱹᱣ ᱫᱟ, ᱧᱩ ᱡᱚᱢ ᱵᱚᱱ ᱨᱟᱜᱟ ᱢᱮᱱᱟᱭᱟ, ᱯᱮᱲᱟ ᱯᱩᱨᱵᱩ ᱨᱮᱜᱮ ᱢᱮᱱᱟᱭᱟ᱾ ᱞᱮᱠᱤᱱ ᱫᱤᱥᱚᱢ ᱨᱮ ᱡᱮ ᱱᱚᱜᱼᱚᱭ ᱟᱵᱚ ᱟᱹᱫᱤᱵᱟᱹᱥᱤ ᱱᱩᱱᱟᱹᱜ ᱥᱟᱸᱜᱮ ᱢᱮᱱᱟᱜ ᱵᱚᱱᱟ, ᱟᱵᱚᱣᱟᱜ ᱦᱚᱸ ᱡᱮ ᱢᱤᱫᱴᱮᱡ ᱫᱷᱚᱨᱚᱢ ᱠᱳᱰ ᱛᱟᱦᱮᱱᱟ, ᱨᱟᱡᱽ ᱵᱷᱟᱥᱟ ᱛᱟᱦᱮᱱᱟ, ᱱᱚᱣᱟ ᱠᱚ ᱰᱨᱤᱢ ᱫᱚ ᱵᱟᱹᱱᱩᱜᱼᱟ, ᱥᱚᱯᱱᱚ ᱜᱮ ᱵᱟᱹᱱᱩᱜᱼᱟ᱾ ᱟᱫᱚ ᱚᱱᱠᱟᱛᱮ ᱧᱮᱞᱚᱜ ᱠᱟᱱᱟ ᱡᱮ ᱱᱩᱠᱩ ᱴᱷᱮᱱ ᱡᱟᱦᱟᱸ ᱛᱤᱱᱟᱹᱜ ᱪᱤᱱᱛᱟᱹ ᱫᱷᱟᱨᱟ ᱥᱮᱸᱜᱮᱞᱮ ᱠᱚᱨᱟᱣ ᱫᱟ, ᱚᱱᱟ ᱫᱚ ᱩᱱᱠᱩ ᱴᱷᱮᱱ ᱚᱱᱟ ᱵᱤᱪᱟᱹᱨ ᱥᱟᱢᱟᱝᱚᱜ ᱠᱟᱱᱟ, ᱵᱟᱠᱚ ᱟᱯᱱᱟᱨ ᱫᱟᱲᱮᱭᱟᱜ ᱠᱟᱱᱟ᱾ ᱟᱫᱚ ᱮᱱᱛᱮ ᱨᱮᱦᱚᱸ ᱡᱚᱛᱚ ᱫᱚ ᱵᱟᱝ, ᱵᱚᱞᱮ ᱮᱱᱦᱚᱸ ᱥᱟᱸᱜᱮ ᱜᱮ ᱚᱱᱟ ᱫᱚ ᱦᱩᱭᱩᱜ ᱠᱟᱱᱟ᱾ ᱡᱮᱭᱥᱮ ᱟᱵᱚ ᱟᱹᱛᱩ ᱫᱤᱥᱚᱢ ᱨᱮ ᱡᱮᱭᱥᱮ ᱢᱟᱹᱡᱷᱤ ᱠᱚᱵᱚᱱ ᱵᱩᱡᱷᱟᱹᱣ ᱠᱮᱫ ᱠᱚᱣᱟ ᱟᱹᱰᱤ ᱜᱟᱱ, ᱱᱩᱠᱩ ᱴᱷᱮᱱ ᱡᱮᱢᱚᱱ ᱢᱟᱨᱮ ᱩᱭᱦᱟᱹᱨ ᱜᱮ ᱢᱮᱱᱟᱜᱼᱟ, ᱱᱩᱠᱩ ᱴᱷᱮᱱ ᱫᱚ ᱡᱮ ᱨᱟᱡᱽ ᱵᱷᱟᱥᱟ ᱦᱩᱭᱩᱜ, ᱥᱟᱨᱱᱟ ᱫᱷᱚᱨᱚᱢ ᱠᱳᱰ ᱦᱩᱭᱩᱜ ᱥᱮ ᱫᱷᱚᱨᱚᱢ ᱠᱳᱰ ᱦᱩᱭᱩᱜ, ᱱᱚᱣᱟ ᱞᱟᱹᱜᱤᱫ ᱛᱮ ᱚᱱᱠᱟᱱᱟᱜ ᱟᱜᱟᱣ ᱞᱮᱠᱟᱱ ᱠᱟᱛᱷᱟ ᱫᱚ ᱵᱟᱹᱱᱩᱜ ᱛᱟᱠᱚᱣᱟ᱾ ᱴᱨᱮᱰᱤᱥᱚᱱᱟᱞ ᱞᱮᱠᱟ ᱡᱟᱦᱟᱸ ᱞᱮᱠᱟ ᱪᱟᱞᱟᱜ ᱠᱟᱱᱟ, ᱪᱟᱞᱟᱣ ᱛᱮᱜᱮ ᱢᱮᱱᱟᱜᱼᱟ ᱱᱚᱝᱠᱟ᱾ ᱟᱨᱦᱚᱸ ᱥᱚᱢᱟᱡᱽ ᱨᱮ ᱱᱚᱜᱼᱚᱭ ᱡᱮ ᱯᱚᱨᱤᱵᱚᱨᱛᱚᱱ ᱦᱤᱡᱩᱜᱼᱟ ᱵᱤᱪᱟᱹᱨ ᱞᱮᱠᱟᱛᱮ ᱥᱮ ᱟᱯᱱᱟᱨ ᱞᱮᱠᱟᱛᱮ, ᱱᱚᱜᱼᱚᱭ ᱥᱩᱫᱷᱟᱹᱨ ᱠᱟᱹᱢᱤ ᱵᱚᱱ ᱢᱮᱱᱫᱟ, ᱢᱟᱹᱡᱷᱤ ᱵᱚᱱ ᱵᱚᱫᱚᱞ ᱠᱚᱣᱟ, ᱟᱛᱳ ᱵᱚᱱ ᱵᱟᱧᱪᱟᱣᱟ, ᱦᱟᱺᱰᱤ ᱵᱚᱱ ᱥᱟᱦᱟᱭᱟ, ᱥᱚᱢᱟᱡᱽ ᱵᱚᱱ ᱞᱟᱦᱟᱭᱟ, ᱱᱚᱣᱟ ᱨᱮᱦᱚᱸ ᱱᱩᱠᱩ ᱫᱚ ᱢᱟᱱᱮ ᱞᱚᱡᱤᱠ ᱞᱮᱠᱟ ᱛᱮᱫᱚ ᱥᱚᱢᱚᱨᱛᱷᱚᱱ ᱫᱚ ᱩᱱᱟᱹᱜ ᱵᱟᱹᱱᱩᱜ ᱠᱚᱣᱟ᱾ ᱞᱮᱠᱤᱱ ᱮᱱᱛᱮ ᱨᱮᱦᱚᱸ ᱥᱮᱸᱜᱮᱞᱟᱜ ᱵᱤᱪᱟᱹᱨ ᱫᱟᱲᱮ ᱛᱮ ᱱᱚᱜᱼᱚᱭ ᱞᱟᱜᱟᱛᱟᱨ ᱜᱮ ᱠᱟᱹᱢᱤ ᱦᱚᱨᱟ ᱢᱮᱱᱟᱜ ᱛᱮ ᱡᱟᱭᱜᱟ ᱡᱟᱭᱜᱟ ᱨᱮ ᱱᱚᱣᱟ ᱟᱯᱱᱟᱨ ᱠᱟᱜ ᱠᱚ, ᱢᱟᱱᱟᱣ ᱵᱟᱛᱟᱣ ᱫᱟᱠᱚ᱾ ᱟᱫᱚ ᱟᱹᱞᱤᱧᱟᱜ ᱦᱩᱫᱤᱥ ᱛᱮᱫᱚ ᱱᱚᱣᱟ ᱞᱤᱧ ᱢᱮᱱᱟ ᱡᱮ ᱱᱩᱠᱩ ᱨᱤᱴᱟᱭᱟᱨ ᱯᱨᱟᱯᱛᱚ ᱪᱟᱹᱠᱨᱤᱡᱤᱵᱤ ᱠᱚᱫᱚ ᱱᱚᱝᱠᱟ ᱛᱷᱚᱢ ᱛᱷᱚᱢ ᱛᱷᱤᱨ ᱛᱷᱟᱨ ᱜᱮᱠᱚ ᱛᱟᱦᱮᱱᱟ, ᱜᱟᱯᱟᱞᱢᱟᱨᱟᱣ ᱵᱟᱲᱟᱭᱟᱠᱚ, ᱞᱮᱠᱤᱱ ᱩᱫᱽᱫᱮᱥᱥᱚ ᱯᱨᱚᱬᱳᱫᱤᱛ ᱫᱚ ᱵᱟᱠᱚ ᱠᱚᱨᱟᱣᱟ ᱡᱮ ᱟᱵᱚ ᱨᱟᱡᱽ ᱵᱷᱟᱥᱟ ᱧᱟᱢ ᱛᱮᱜᱮ ᱦᱩᱭᱩᱜ ᱛᱟᱵᱚᱱᱟ, ᱫᱷᱚᱨᱚᱢ ᱠᱳᱰ ᱧᱟᱢ ᱛᱮᱜᱮ ᱦᱩᱭᱩᱜ ᱛᱟᱵᱚᱱᱟ, ᱟᱵᱚ ᱢᱟᱨᱟᱝ ᱵᱩᱨᱩ ᱵᱚᱱ ᱵᱟᱯᱚᱥ ᱠᱮᱭᱟ, ᱟᱵᱚ ᱥᱚᱢᱟᱡᱽ ᱨᱮᱵᱚᱱ ᱥᱩᱫᱷᱟᱹᱨᱟ, ᱱᱚᱣᱟ ᱠᱚᱫᱚ ᱵᱤᱪᱟᱹᱨ ᱫᱷᱟᱨᱟ ᱠᱚᱢᱟᱣ ᱜᱮᱭᱟ᱾ ᱟᱨ ᱢᱮᱱᱟᱜ ᱨᱮᱦᱚᱸ ᱚᱱᱟ ᱫᱚ ᱪᱮᱫ ᱞᱮᱠᱟᱨᱮ ᱟᱨᱦᱚᱸ ᱞᱟᱦᱟ ᱥᱮᱫ ᱟᱵᱚᱨᱮᱱ ᱦᱚᱲ ᱵᱚᱱ ᱵᱩᱡᱷᱟᱹᱣ ᱦᱚᱪᱚ ᱠᱚᱣᱟ, ᱚᱱᱟ ᱠᱟᱹᱢᱤ ᱨᱮᱫᱚ ᱵᱟᱹᱱᱩᱜ ᱠᱚᱜᱮᱭᱟ᱾ ᱟᱹᱰᱤ ᱠᱚᱢ ᱢᱮᱱᱟᱜ ᱠᱚ ᱠᱷᱟᱡ ᱢᱤᱫ ᱵᱟᱨ᱾ ᱟᱫᱚ ᱱᱚᱜᱼᱚᱭ ᱪᱟᱹᱠᱨᱤᱡᱤᱵᱤ ᱵᱷᱤᱛᱨᱤ ᱨᱮᱦᱚᱸ ᱱᱤᱛᱚᱜ ᱡᱟᱦᱟᱸ ᱛᱤᱱᱟᱹᱜ ᱱᱚᱜᱼᱚᱭ ᱪᱮᱥᱴᱟ ᱪᱟᱞᱟᱜ ᱠᱟᱱᱟ ᱡᱮ ᱱᱩᱠᱩ ᱟᱵᱚ ᱱᱚᱜᱼᱚᱭ ᱮᱭᱟᱭ ᱯᱚᱱᱚᱛ ᱨᱮᱜᱮ ᱪᱟᱹᱠᱨᱤᱡᱤᱵᱤ ᱥᱚᱸᱜᱮ ᱨᱤᱞᱮᱥᱚᱱ ᱵᱤᱞᱰ ᱠᱟᱛᱮ ᱟᱵᱚ ᱱᱩᱠᱩ ᱵᱚᱱ ᱵᱩᱡᱷᱟᱹᱣ ᱦᱚᱪᱚ ᱫᱟᱲᱮᱭᱟᱠᱚ ᱠᱷᱟᱡ, ᱛᱟᱦᱚᱞᱮ ᱟᱵᱚ ᱦᱚᱸ ᱢᱟᱱᱮ ᱥᱚᱢᱟᱡᱽ ᱥᱚᱸᱜᱮ ᱟᱨᱦᱚᱸ ᱡᱚᱯᱲᱟᱣ ᱠᱟᱛᱮ ᱟᱵᱚ ᱵᱚᱱ ᱞᱟᱦᱟ ᱫᱟᱲᱮᱭᱟᱜᱼᱟ, ᱱᱚᱣᱟ ᱟᱥ ᱫᱚ ᱢᱮᱱᱟᱜ ᱜᱮᱭᱟ᱾ ᱟᱫᱚ ᱱᱚᱜᱼᱚᱭ ᱱᱤᱛᱚᱜᱟᱜ ᱠᱟᱹᱢᱤ ᱦᱚᱨᱟ ᱨᱮ ᱡᱟᱦᱟᱸ ᱧᱮᱞ ᱮᱱᱟ, ᱱᱚᱜᱼᱚᱭ ᱩᱛᱛᱚᱨ ᱡᱳᱱ ᱨᱮ, ᱳᱭᱮᱥᱴ ᱵᱮᱝᱜᱚᱞ ᱩᱛᱛᱚᱨ ᱡᱳᱱ ᱨᱮ ᱡᱟᱦᱟᱸ ᱱᱚᱜᱼᱚᱭ ᱥᱮᱸᱜᱮᱞ ᱟᱛᱮ ᱯᱨᱚᱛᱤᱱᱤᱫᱷᱤ ᱥᱚᱢᱢᱮᱞᱚᱱ ᱠᱚ ᱦᱩᱭᱱᱟ, ᱠᱚᱱᱯᱷᱟᱨᱮᱱᱥ ᱠᱚ ᱦᱩᱭᱱᱟ, ᱡᱟᱦᱟᱸ ᱫᱚ ᱥᱟᱨᱱᱟ ᱫᱷᱚᱨᱚᱢ ᱱᱚᱣᱟ ᱡᱚᱱᱚᱡᱟᱜᱚᱨᱚᱱ ᱥᱚᱵᱷᱟ ᱠᱚ ᱦᱩᱭᱩᱜ ᱠᱟᱱᱟ᱾ ᱟᱨ ᱞᱟᱜᱟᱛᱟᱨ ᱜᱮ ᱟᱵᱚ ᱛᱟᱞᱟᱨᱮ ᱟᱨᱦᱚᱸ ᱡᱟᱜᱽᱨᱚᱛᱟ ᱵᱟᱲᱦᱟᱜ ᱢᱟ᱾ ᱟᱨ ᱚᱱᱟ ᱥᱟᱶᱛᱮ ᱱᱚᱜᱼᱚᱭ ᱠᱮᱯᱴᱮᱱ ᱵᱚᱱ ᱛᱮᱭᱟᱨ ᱠᱟᱱᱟ, ᱚᱱᱟ ᱠᱮᱯᱴᱮᱱ ᱛᱟᱞᱟᱛᱮ ᱱᱚᱣᱟ ᱯᱚᱨᱤᱵᱟᱨ, ᱥᱮᱸᱜᱮᱞ ᱯᱚᱨᱤᱵᱟᱨ ᱵᱚᱱ ᱛᱮᱭᱟᱨ ᱤᱫᱤ ᱠᱚᱣᱟ, ᱱᱚᱣᱟ ᱵᱤᱪᱟᱹᱨ ᱪᱟᱞᱟᱜ ᱠᱟᱱ ᱜᱮᱭᱟ, ᱠᱚᱢ ᱵᱮᱥᱤ ᱫᱚ ᱠᱚᱨᱟᱣ ᱠᱟᱱᱟ᱾ ᱩᱛᱛᱚᱨ ᱵᱚᱝᱜᱚ ᱫᱚ ᱯᱩᱨᱟᱹᱯᱩᱨᱤ ᱦᱩᱭ ᱠᱟᱱᱟ, ᱫᱚᱠᱠᱷᱤᱱ ᱵᱚᱝᱜᱚ ᱪᱟᱞᱟᱜ ᱠᱟᱱᱟ᱾ ᱡᱷᱟᱲᱠᱷᱚᱸᱰ ᱯᱚᱱᱚᱛ ᱨᱮᱦᱚᱸ ᱡᱟᱦᱟᱸ ᱛᱤᱱᱟᱹᱜ ᱜᱟᱯᱟᱞᱢᱟᱨᱟᱣ ᱠᱚᱨᱮ ᱵᱟᱰᱟᱭᱚᱜ ᱠᱟᱱᱟ, ᱚᱸᱰᱮ ᱦᱚᱸ ᱪᱟᱞᱟᱜ ᱠᱟᱱ ᱜᱮᱭᱟ᱾ ᱟᱫᱚ ᱥᱮᱸᱜᱮᱞ ᱫᱚ ᱛᱷᱤᱨ ᱵᱟᱹᱱᱩᱜᱼᱟ, ᱞᱮᱠᱤᱱ ᱱᱤᱛᱚᱜ ᱟᱵᱚ ᱜᱚᱢᱠᱮ ᱱᱤᱛᱚᱜ ᱟᱨ ᱡᱟᱭᱜᱟ ᱡᱟᱭᱜᱟ ᱨᱮ ᱵᱟᱭ ᱪᱟᱞᱟᱣ ᱫᱟᱲᱮᱭᱟᱜ ᱠᱟᱱᱛᱮ ᱱᱤᱛᱚᱜ ᱟᱵᱚ ᱜᱮ ᱱᱤᱛᱚᱜ ᱱᱚᱣᱟ ᱟᱺᱜᱤᱵᱷᱟᱨ ᱦᱟᱛᱟᱣ ᱦᱩᱭᱩᱜ ᱛᱟᱵᱚᱱᱟ᱾ ᱢᱳᱵᱟᱭᱤᱞ ᱛᱮᱢ ᱡᱳᱜᱟᱡᱳᱜᱽ ᱟᱨ ᱪᱟᱞᱟᱣ ᱠᱟᱛᱮᱢ ᱡᱳᱜᱟᱡᱳᱜᱽ, ᱠᱤᱱᱛᱩ ᱟᱵᱚᱣᱟᱜ ᱴᱟᱨᱜᱮᱴ ᱫᱚ ᱱᱚᱣᱟ ᱯᱷᱚᱞᱳ ᱟᱯ ᱛᱮᱜᱮ ᱦᱩᱭᱩᱜᱼᱟ᱾ ᱟᱫᱚ ᱱᱤᱛᱚᱜ ᱱᱚᱜᱼᱚᱭ ᱡᱩᱱ ᱢᱟᱥ ᱛᱮ ᱯᱷᱚᱞᱳ ᱟᱯ ᱪᱟᱞᱟᱜ ᱠᱟᱱᱟ, ᱱᱚᱣᱟ ᱵᱮᱥ ᱠᱟᱹᱢᱤ ᱦᱚᱨᱟ ᱥᱟᱵ ᱟᱠᱟᱱᱟ᱾ ᱟᱨ ᱱᱚᱜᱼᱚᱭ ᱟᱵᱚ ᱛᱟᱞᱟᱨᱮ ᱥᱩᱫᱷᱟᱹᱨ ᱦᱚᱸ ᱡᱟᱭᱜᱟ ᱡᱟᱭᱜᱟ ᱨᱮᱫᱚ ᱦᱩᱭ ᱤᱫᱤᱜ ᱠᱟᱱᱟ᱾ ᱟᱫᱚ ᱫᱟᱨᱟᱭ ᱠᱟᱱ ᱫᱤᱱ ᱨᱮ ᱟᱵᱚ ᱟᱥ ᱢᱮᱱᱟᱜ ᱛᱟᱵᱚᱱᱟ, ᱟᱵᱚ ᱠᱟᱹᱢᱤ ᱨᱮ ᱵᱚᱱ ᱛᱟᱦᱮᱱ ᱠᱷᱟᱡ ᱟᱵᱚ ᱴᱷᱮᱱ ᱱᱚᱣᱟ ᱡᱟᱦᱟᱸ ᱢᱩᱫᱽᱫᱟ, ᱱᱚᱣᱟ ᱦᱩᱭᱩᱜ ᱜᱮᱭᱟ᱾ ᱟᱨ ᱜᱚᱢᱠᱮ, ᱟᱵᱚ ᱴᱷᱮᱱ ᱱᱚᱣᱟ ᱥᱟᱢᱟᱝ ᱠᱟᱜ ᱟᱹᱰᱤ ᱵᱮᱥ, ᱡᱮ ᱟᱵᱚᱨᱮᱱ ᱦᱚᱲ ᱪᱮᱫ ᱞᱮᱠᱟᱛᱮ ᱟᱵᱚ ᱵᱚᱱ ᱵᱩᱡᱷᱟᱹᱣ ᱦᱚᱪᱚ ᱠᱚᱣᱟ ᱟᱨ ᱪᱮᱫᱟᱜ ᱵᱟᱠᱚ ᱵᱩᱡᱷᱟᱹᱣ ᱮᱫᱟ, ᱚᱱᱟ ᱫᱚ ᱟᱵᱚ ᱴᱷᱮᱱ ᱜᱮ ᱨᱟᱱ ᱞᱮᱠᱟᱛᱮ ᱱᱤᱛᱚᱜ ᱫᱚ ᱟᱹᱛᱩ ᱫᱤᱥᱚᱢ ᱨᱮ ᱫᱟᱬᱟ ᱠᱟᱛᱮ, ᱩᱱᱠᱩ ᱥᱚᱸᱜᱮ ᱧᱟᱯᱟᱢ ᱠᱟᱛᱮ, ᱨᱤᱞᱮᱥᱚᱱ ᱠᱟᱛᱮ, ᱥᱚᱢᱯᱚᱨᱠᱚ ᱡᱟᱦᱟᱸ ᱠᱟᱭ ᱛᱮᱜᱮ ᱟᱵᱚ ᱩᱱᱠᱩ ᱵᱚᱱ ᱩᱛᱥᱟᱦᱚ ᱠᱚᱣᱟ, ᱮᱱᱠᱟᱨᱮᱡᱽ ᱠᱚᱣᱟ, ᱚᱱᱠᱟ ᱛᱮᱜᱮ ᱟᱵᱚ ᱴᱷᱮᱱ ᱡᱩᱢᱤᱫ ᱫᱟᱲᱮ ᱦᱩᱭᱩᱜᱼᱟ᱾ ᱟᱨ ᱟᱞᱮ ᱢᱟᱞᱫᱟ ᱡᱮᱞᱟ ᱨᱮ ᱡᱟᱦᱟᱸ ᱛᱤᱱᱟᱹᱜ ᱠᱟᱹᱢᱤ ᱦᱩᱭᱩᱜ ᱠᱟᱱᱟ, ᱵᱟᱢᱚᱱᱜᱳᱞᱟ ᱵᱞᱚᱠ, ᱦᱟᱵᱤᱵᱯᱩᱨ ᱵᱞᱚᱠ, ᱜᱟᱡᱚᱞ, ᱫᱤᱱᱟᱡᱽᱯᱩᱨ, ᱩᱛᱛᱚᱨ ᱫᱤᱱᱟᱡᱽᱯᱩᱨ᱾ ᱜᱟᱡᱚᱞ ᱨᱮᱫᱚ ᱟᱹᱰᱤ ᱵᱮᱥ, ᱵᱟᱢᱚᱱᱜᱳᱞᱟ ᱦᱚᱸ, ᱦᱟᱵᱤᱵᱯᱩᱨ ᱵᱞᱚᱠ ᱨᱮ ᱠᱚᱢ ᱫᱷᱟᱨᱟ ᱦᱩᱭᱩᱜ ᱠᱟᱱᱟ, ᱞᱮᱠᱤᱱ ᱱᱚᱜᱼᱚᱭ ᱯᱷᱳᱱ ᱛᱮ ᱡᱳᱜᱟᱡᱳᱜᱽ ᱠᱟᱛᱮ ᱵᱩᱡᱷᱟᱹᱜ ᱠᱟᱱᱟ ᱡᱮ ᱵᱟᱝ, ᱟᱵᱚ ᱴᱷᱮᱱ ᱦᱚᱸ ᱡᱟᱦᱟᱸ ᱛᱤᱱᱟᱹᱜ ᱵᱤᱪᱟᱹᱨ ᱢᱮᱱᱟᱜᱼᱟ, ᱚᱱᱟ ᱠᱚ ᱟᱹᱛᱩ ᱫᱤᱥᱚᱢ ᱨᱮ ᱯᱷᱟᱭᱞᱟᱣ ᱛᱮᱜᱮ ᱦᱩᱭᱩᱜᱼᱟ᱾ ᱟᱫᱚ ᱴᱷᱤᱠ ᱜᱮᱭᱟ, ᱱᱚᱜᱼᱚᱭ ᱢᱤᱫ ᱵᱟᱨ ᱠᱟᱛᱷᱟ ᱟᱹᱞᱤᱧ ᱨᱚᱲ ᱥᱟᱱᱟ ᱠᱮᱫ ᱞᱤᱧᱟ, ᱨᱚᱲ ᱠᱮᱫᱟᱞᱤᱧ᱾ ᱟᱫᱚ ᱱᱤᱛᱚᱜ ᱫᱚ ᱟᱵᱚ ᱱᱚᱣᱟ ᱪᱚᱨᱪᱟ ᱨᱮᱜᱮ ᱦᱩᱭᱩᱜ ᱛᱟᱵᱚᱱᱟ᱾ ᱟᱵᱚ ᱥᱮᱸᱜᱮᱞ ᱪᱷᱟᱲᱟ ᱟᱨ ᱚᱠᱚᱭ ᱵᱟᱭ ᱵᱤᱪᱟᱹᱨᱟ᱾ ᱟᱨ ᱜᱚᱢᱠᱮ ᱢᱤᱫᱴᱮᱡ ᱠᱟᱛᱷᱟᱭ ᱢᱮᱱ ᱠᱮᱫᱟ, ᱟᱵᱚ ᱚᱱᱟ ᱵᱟᱵᱚ ᱥᱟᱹᱨᱤ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ, ᱱᱚᱣᱟ ᱠᱚ ᱞᱟᱹᱜᱤᱫ ᱫᱚ ᱵᱟᱵᱚ ᱨᱮᱯᱮᱡᱼᱟ ᱠᱟᱛᱷᱟ ᱛᱮᱫᱚ᱾ ᱞᱮᱠᱤᱱ ᱟᱵᱚ ᱱᱚᱣᱟ ᱜᱮᱵᱚᱱ ᱢᱮᱱᱫᱟ ᱡᱮ ᱡᱟᱦᱟᱸᱴᱟᱜ ᱜᱮ ᱫᱷᱚᱨᱚᱢ ᱠᱳᱰ ᱦᱩᱭᱩᱜ, ᱟᱫᱚ ᱱᱤᱛᱚᱜ ᱥᱟᱨᱱᱟ ᱫᱷᱚᱨᱚᱢ ᱡᱮᱦᱮᱛᱩ ᱵᱚᱱ ᱟᱵᱚ 2011 ᱥᱟᱞ ᱨᱮ ᱥᱟᱸᱜᱮ ᱫᱷᱟᱨᱟ ᱠᱚ ᱚᱞ ᱠᱟᱜᱼᱟ, ᱚᱱᱟ ᱞᱟᱹᱜᱤᱫ ᱛᱮᱜᱮ ᱥᱟᱯᱳᱨᱴ ᱢᱮᱱᱟᱜ ᱵᱚᱱᱟ ᱜᱚᱢᱠᱮ, ᱚᱱᱟᱜᱮ ᱟᱵᱚ ᱫᱤᱥ ᱦᱩᱫᱤᱥ ᱮᱢᱟ ᱵᱚᱱ ᱠᱟᱱᱟ ᱟᱨ ᱟᱵᱚ ᱦᱚᱸᱵᱚᱱ ᱧᱮᱞ ᱧᱟᱢ ᱮᱫᱟ᱾ ᱚᱱᱟ ᱠᱟᱨᱚᱱ ᱛᱮᱜᱮ ᱚᱱᱟ ᱵᱚᱱ ᱨᱚᱲ ᱞᱟᱦᱟᱭᱮᱫᱟ᱾ ᱟᱨ ᱡᱟᱦᱟᱸᱭ ᱠᱚ ᱵᱟᱠᱚ ᱤᱭᱟᱹᱜ ᱠᱷᱟᱡ ᱩᱱᱠᱩ ᱦᱚᱸᱠᱚ ᱵᱤᱪᱟᱹᱨ ᱢᱟ᱾ ᱟᱫᱚ ᱴᱷᱤᱠ ᱜᱮᱭᱟ, ᱢᱟ ᱱᱤᱭᱟᱹ ᱠᱚ ᱢᱮᱱ ᱠᱟᱛᱮ ᱜᱮᱞᱤᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ᱾ ᱦᱟᱨᱤ ᱢᱩᱨᱢᱩ, ᱟᱭᱟᱜ ᱵᱤᱪᱟᱹᱨ ᱟᱵᱚ ᱛᱟᱞᱟᱨᱮ ᱥᱟᱢᱟᱝ ᱠᱮᱭᱟ᱾ ᱥᱟᱨᱦᱟᱣ ᱜᱮ᱾ ᱱᱤᱛ ᱱᱚᱣᱟ ᱠᱚ ᱪᱮᱛᱟᱱ ᱨᱮ ᱠᱟᱛᱷᱟ ᱟᱨᱚ ᱢᱟ ᱞᱟᱹᱭ ᱛᱟᱵᱚᱱ ᱯᱮ᱾ ᱱᱤᱛ ᱡᱟᱦᱟᱸ ᱟᱵᱚ ᱱᱚᱣᱟ ᱡᱩᱢ ᱨᱮ ᱥᱮ ᱯᱩᱨᱟᱹ ᱥᱚᱢᱟᱡᱽ ᱨᱮ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱨᱤᱴᱟᱭᱟᱨᱰ ᱯᱟᱨᱥᱮᱱ ᱥᱮ ᱪᱟᱹᱠᱨᱤᱡᱤᱵᱤ ᱦᱚᱲ, ᱱᱩᱠᱩ ᱫᱚ ᱥᱟᱹᱨᱤᱜᱮ ᱟᱵᱚᱣᱟᱜ ᱥᱚᱢᱟᱡᱽ, ᱟᱵᱚᱣᱟᱜ ᱡᱟᱹᱛᱤ, ᱟᱵᱚᱣᱟᱜ ᱫᱷᱚᱨᱚᱢ, ᱱᱚᱣᱟ ᱪᱮᱛᱟᱱ ᱨᱮᱫᱚ ᱟᱫᱚ ᱢᱤᱫ ᱫᱤᱱ ᱦᱚᱸ ᱜᱟᱹᱦᱤᱨ ᱥᱟᱺᱦᱤᱡ ᱱᱚᱣᱟ ᱵᱟᱠᱚ ᱵᱤᱪᱟᱹᱨ ᱟᱠᱟᱫᱼᱟ ᱟᱨ ᱵᱟᱠᱚ ᱵᱤᱪᱟᱹᱨ ᱠᱟᱱᱟ᱾ ᱱᱩᱠᱩ ᱫᱚ ᱱᱤᱛ ᱦᱟᱹᱵᱤᱡ ᱛᱮ ᱡᱟᱦᱟᱸ ᱛᱮ ᱵᱟᱰᱟᱭ ᱵᱚ ᱧᱟᱢ ᱠᱟᱜ ᱥᱮ ᱡᱟᱦᱟᱸ ᱛᱤᱱᱟᱹᱜ ᱧᱮᱞᱚᱜᱚᱜ ᱠᱟᱱᱟ ᱠᱚ, ᱵᱮᱥᱤᱨ ᱵᱷᱟᱜᱽ ᱜᱮ ᱯᱮᱴ ᱯᱚᱨᱤᱵᱟᱨ ᱱᱤᱡᱮ ᱥᱟᱨᱛᱷᱚ ᱞᱟᱹᱜᱤᱫ ᱠᱚ ᱱᱚᱠᱨᱤ ᱪᱟᱹᱠᱨᱤ ᱠᱟᱱᱟ᱾ ST certificate ᱟᱛᱮᱫ ᱟᱹᱫᱤᱵᱟᱹᱥᱤᱭᱟᱜ ᱡᱩᱲᱩ ᱠᱚ ᱡᱚᱡᱚᱢ ᱠᱟᱱᱟ᱾ ᱟᱫᱚ ᱱᱩᱠᱩ ᱵᱤᱪᱟᱹᱨ ᱫᱚᱨᱠᱟᱨ᱾ ᱡᱩᱫᱤ ᱛᱮᱦᱮᱧ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱭ ᱵᱟᱧᱪᱟᱜᱼᱟ, ᱛᱟᱦᱚᱞᱮ ᱠᱷᱟᱱ ᱟᱵᱚ ᱡᱟᱦᱟᱸ ᱛᱤᱱᱟᱹᱜ ᱜᱮ STᱢ ᱞᱮᱠᱷᱟᱜ, ᱟᱹᱫᱤᱵᱟᱹᱥᱤᱢ ᱞᱮᱠᱷᱟᱜ, ᱟᱵᱚ ᱫᱚ ᱱᱚᱣᱟ ᱨᱮ ᱟᱵᱚᱣᱟᱜ ᱩᱯᱨᱩᱢ ᱫᱚ ᱵᱟᱭ ᱛᱟᱦᱮᱱᱟ᱾ ᱚᱱᱟ ᱞᱮᱠᱟ ᱛᱮᱜᱮ ᱟᱵᱚ ᱱᱩᱠᱩ ᱴᱷᱮᱡ ᱦᱚᱸ ᱥᱮᱱ ᱥᱮᱱ ᱠᱟᱛᱮ ᱱᱩᱠᱩ ᱠᱚᱴᱷᱮᱡ ᱦᱚᱸ ᱱᱚᱣᱟ ᱨᱮᱭᱟᱜ ᱠᱩᱠᱞᱤ, ᱥᱚᱣᱟᱞ ᱠᱩᱞᱤ ᱠᱚ ᱫᱚᱨᱠᱟᱨ ᱠᱟᱱᱟ ᱡᱮ ᱛᱮᱦᱮᱧ ᱟᱯᱮ ᱱᱚᱣᱟ ᱪᱮᱛᱟᱱ ᱨᱮᱫᱚ ᱪᱮᱫᱟᱜ ᱵᱟᱯᱮ ᱜᱚᱲᱚᱜ ᱠᱟᱱᱟ? ᱵᱟᱝᱜᱟᱞ ᱨᱮᱫᱚ ᱟᱹᱫᱤᱵᱟᱹᱥᱤ ᱠᱚᱞᱭᱟᱱ ᱥᱚᱢᱤᱛᱤ ᱧᱩᱛᱩᱢ ᱠᱟᱛᱮ ᱚᱱᱟ ᱯᱷᱮᱠ ST ᱵᱟᱧᱪᱟᱣ ᱠᱟᱹᱢᱤ ᱨᱮ ᱩᱱᱠᱩ ᱫᱚ ᱛᱷᱚᱲᱟ ᱞᱟᱜᱟᱣ ᱢᱮᱱᱟᱜ ᱠᱚᱣᱟ᱾ ᱟᱨ ᱩᱱᱠᱩᱣᱟᱜ ᱨᱚᱲ ᱡᱮ ᱟᱞᱮ ᱫᱚ ᱥᱩᱫᱷᱩ ᱢᱤᱫᱴᱮᱡ ᱮᱡᱮᱱᱰᱟ ᱟᱛᱮ ᱜᱮ ᱟᱞᱮ ᱫᱚᱞᱮ ᱠᱟᱹᱢᱤᱭᱟ, ᱡᱟᱦᱟᱸ ᱫᱚ ᱯᱷᱮᱠ ST᱾ ᱩᱱᱠᱩ ᱫᱚ ᱡᱟᱹᱛᱤ ᱵᱟᱧᱪᱟᱣ ᱨᱮᱭᱟᱜ ᱞᱟᱹᱠᱛᱤ ᱵᱟᱹᱱᱩᱜ ᱟᱠᱟᱫᱼᱟ, ᱫᱷᱚᱨᱚᱢ ᱵᱟᱧᱪᱟᱣ ᱨᱮᱭᱟᱜ ᱞᱟᱹᱠᱛᱤ ᱵᱟᱹᱱᱩᱜ ᱟᱠᱟᱫᱼᱟ᱾ ᱟᱹᱫᱤᱵᱟᱹᱥᱤ ᱠᱚᱣᱟᱜ ᱦᱟᱥᱟ ᱵᱟᱧᱪᱟᱣ ᱨᱮᱭᱟᱜ ᱞᱟᱹᱠᱛᱤ ᱵᱟᱹᱱᱩᱜ ᱟᱠᱟᱫ ᱛᱟᱠᱚᱣᱟ᱾ ᱠᱟᱨᱚᱱ ᱱᱚᱣᱟ ᱫᱚ ᱠᱳᱞᱠᱟᱛᱟ ᱨᱮ ᱡᱟᱦᱟᱸ ᱢᱤᱫᱴᱮᱱ ᱨᱮᱞᱤ ᱠᱮᱜᱼᱟ ᱠᱚ ᱫᱮᱣᱪᱟ ᱯᱟᱪᱟᱢᱤ ᱤᱫᱤ ᱠᱟᱛᱮ, ᱚᱸᱰᱮᱱᱟᱜ ᱡᱩᱢᱤ ᱡᱟᱭᱜᱟ ᱡᱟᱦᱟᱸ ᱠᱚᱭᱞᱟ ᱠᱷᱟᱫᱟᱱ ᱦᱩᱭᱩᱜ ᱠᱟᱱᱟ, ᱚᱱᱟᱨᱮ ᱡᱟᱦᱟᱸ ᱠᱚ ᱨᱮᱞᱤ ᱠᱮᱜᱼᱟ, ᱚᱸᱰᱮ ᱢᱤᱫ ᱢᱟᱨᱮ ᱠᱟᱹᱢᱤᱭᱟᱹ ᱡᱟᱦᱟᱸᱭ ᱫᱚ ᱟᱵᱚ ᱥᱟᱞᱟᱜ ᱦᱚᱸ ᱞᱟᱦᱟ ᱢᱟᱲᱟᱝ ᱨᱮᱫᱚᱭ ᱛᱟᱦᱮᱸ ᱠᱟᱱᱟ, ᱱᱤᱛᱚᱜ ᱫᱚ ᱵᱟᱹᱱᱩᱜ ᱟᱠᱟᱫᱮᱭᱟ, ᱢᱤᱞᱚᱱ ᱢᱟᱱᱰᱤ, ᱩᱱᱠᱩ ᱟᱹᱫᱤᱵᱟᱹᱥᱤ ᱠᱚᱞᱭᱟᱱ ᱥᱚᱢᱤᱛᱤ ᱪᱮᱛᱟᱱ ᱨᱮ ᱠᱟᱛᱷᱟᱭ ᱨᱚᱲ ᱞᱮᱜᱼᱟ᱾ ᱟᱨ ᱚᱱᱟ ᱨᱮᱭᱟᱜ ᱯᱨᱚᱛᱤᱠᱨᱤᱭᱟ ᱨᱮ ᱩᱱᱠᱩ ᱠᱚ ᱮᱢ ᱠᱟᱜᱼᱟ, ᱟᱞᱮ ᱫᱚ ᱥᱩᱫᱷᱩ ᱯᱷᱮᱠ ST ᱠᱟᱛᱮᱫ ᱜᱮ ᱟᱱᱫᱳᱞᱚᱱ ᱞᱮ ᱠᱚᱨᱟᱣᱟ᱾ ᱫᱚᱥᱟᱨ ᱠᱟᱛᱷᱟ ᱫᱚ, ᱟᱵᱚ ᱱᱚᱜᱼᱚᱭ ᱡᱮ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱞᱟᱹᱜᱤᱫ ᱛᱮ ᱡᱟᱦᱟᱸ ᱫᱟᱹᱵᱤ ᱵᱟᱨ ᱵᱟᱨ ᱵᱚ ᱫᱚᱦᱚ ᱟᱹᱜᱩ ᱟᱠᱟᱫᱼᱟ, ᱟᱨ ᱚᱱᱟᱨᱮ ᱛᱟᱞᱟ ᱛᱟᱞᱟᱨᱮ ᱥᱳᱥᱟᱞ ᱢᱤᱰᱤᱭᱟ ᱢᱟᱫᱽᱫᱷᱚᱢ ᱛᱮᱵᱚ ᱵᱟᱰᱟᱭ ᱧᱟᱢ ᱠᱟᱫᱟ ᱡᱮ ᱞᱤᱯᱤ ᱨᱮᱭᱟᱜ ᱰᱤᱵᱮᱴ ᱪᱟᱞᱟᱜ ᱠᱟᱱᱟ, ᱢᱮᱱᱠᱷᱟᱱ ᱱᱚᱣᱟ ᱯᱷᱟᱭᱱᱟᱞᱤ ᱟᱵᱚᱨᱮᱱ ᱜᱚᱢᱠᱮᱭᱟᱜ ᱩᱯᱚᱥᱛᱷᱤᱛᱤ ᱛᱮ ᱥᱟᱛ ᱨᱟᱡᱽ ᱨᱮᱱ ᱥᱮᱸᱜᱮᱞ ᱠᱟᱹᱢᱤᱭᱟᱹ ᱠᱚ, ᱞᱤᱰᱟᱨ ᱠᱚ ᱛᱟᱦᱮᱸ ᱠᱟᱛᱮ 18 ᱛᱟᱹᱨᱤᱠᱷ ᱱᱚᱣᱟ ᱯᱷᱚᱭᱥᱞᱟ ᱟᱵᱚ ᱵᱚ ᱦᱟᱛᱟᱣ ᱟᱠᱟᱫ, ᱡᱟᱦᱟᱸ ᱫᱚ ᱜᱚᱢᱠᱮᱭ ᱞᱟᱹᱭ ᱠᱮᱫ ᱜᱮᱭᱟ ᱡᱮ ᱟᱵᱚ ᱛᱟᱞᱟ ᱨᱮᱫᱚ ᱠᱳᱭ ᱞᱤᱯᱤ ᱨᱮᱭᱟᱜ ᱰᱤᱵᱮᱴ ᱵᱟᱵᱚ ᱫᱚᱦᱚᱭᱟ᱾ ᱡᱟᱦᱟᱸᱭ ᱡᱟᱦᱟᱸ ᱞᱤᱯᱤ ᱛᱮᱜᱮ ᱚᱞᱟ ᱚᱞ ᱦᱚᱪᱚᱜ ᱮ, ᱟᱵᱚ ᱫᱚ ᱵᱷᱟᱥᱟ ᱵᱟᱧᱪᱟᱣ ᱨᱮᱭᱟᱜ ᱫᱚᱨᱠᱟᱨ᱾ ᱵᱷᱟᱥᱟ ᱡᱩᱫᱤ ᱵᱟᱧᱪᱟᱜᱼᱟ, ᱛᱟᱦᱚᱞᱮ ᱠᱷᱟᱱ ᱞᱤᱯᱤ ᱦᱚᱸ ᱵᱟᱧᱪᱟᱜᱼᱟ᱾ ᱢᱮᱱᱠᱷᱟᱱ ᱵᱷᱟᱥᱟ ᱡᱩᱫᱤ ᱵᱟᱭ ᱵᱟᱧᱪᱟᱜᱼᱟ, ᱛᱟᱦᱚᱞᱮ ᱡᱟᱦᱟᱸᱭ ᱛᱤᱱᱟᱹᱜ ᱜᱮ ᱞᱤᱯᱤ ᱨᱮᱭᱟᱜ ᱡᱳᱨᱮᱢ ᱢᱮᱱ, ᱚᱱᱟ ᱫᱚ ᱜᱩᱡᱩᱜ ᱜᱮᱭᱟ᱾ ᱚᱱᱟ ᱞᱮᱠᱟᱛᱮ ᱟᱵᱚ ᱫᱚ ᱡᱳᱨ ᱠᱮ ᱥᱟᱛ ᱟᱵᱚ ᱵᱚ ᱢᱮᱱᱮᱜᱼᱟ ᱡᱮ ᱵᱷᱟᱥᱟ ᱟᱵᱚ ᱵᱟᱧᱪᱟᱣ ᱫᱚᱨᱠᱟᱨ, ᱡᱷᱟᱲᱠᱷᱚᱸᱰ ᱨᱮ ᱥᱟᱱᱛᱟᱞᱤ ᱨᱟᱡᱽ ᱯᱟᱹᱨᱥᱤ ᱦᱩᱭᱩᱜ ᱫᱚᱨᱠᱟᱨ᱾ ᱱᱚᱣᱟ ᱜᱮ ᱡᱳᱨ ᱠᱚᱫᱚᱢ ᱛᱮ ᱡᱩᱫᱤ ᱥᱟᱱᱛᱟᱞᱤ ᱵᱷᱟᱥᱟ ᱛᱮ ᱚᱞ ᱯᱟᱲᱦᱟᱜ ᱦᱩᱭᱩᱜᱼᱟ, ᱛᱟᱦᱚᱞᱮ ᱠᱷᱟᱱ ᱯᱩᱨᱟᱹ ᱵᱷᱟᱨᱚᱛ ᱨᱮᱱ ᱟᱹᱫᱤᱵᱟᱹᱥᱤ ᱱᱚᱣᱟ ᱨᱮᱭᱟᱜ ᱥᱩᱡᱳᱜᱽ ᱥᱩᱵᱤᱫᱷᱟ ᱦᱟᱛᱟᱣ ᱠᱟᱛᱮ, ᱱᱚᱠᱨᱤ ᱪᱟᱹᱠᱨᱤ ᱠᱟᱛᱮ ᱟᱵᱚ ᱟᱹᱫᱤᱵᱟᱹᱥᱤ ᱵᱚ ᱠᱮᱴᱮᱡᱚᱜᱼᱟ, ᱟᱵᱚᱣᱟᱜ ᱥᱟᱦᱤᱛᱛᱚ ᱠᱮᱴᱮᱡᱚᱜᱼᱟ, ᱯᱩᱨᱟᱹ ᱵᱷᱟᱨᱚᱛ ᱫᱤᱥᱚᱢ ᱨᱮᱱ ᱟᱵᱚ ᱦᱚᱲ ᱠᱚ ᱩᱨᱩᱢ ᱵᱚᱱᱟ᱾ ᱢᱮᱱᱠᱷᱟᱱ ᱵᱷᱟᱥᱟ ᱡᱩᱫᱤ ᱵᱟᱝ ᱛᱟᱦᱮᱱᱟ, ᱞᱤᱯᱤ ᱪᱮᱛᱟᱱ ᱨᱮ ᱡᱟᱦᱟᱸ ᱛᱤᱱᱟᱹᱜ ᱜᱮᱵᱚ ᱨᱚᱲ ᱠᱟᱱᱟ, ᱞᱤᱯᱤ ᱫᱚᱭ ᱜᱩᱡᱩᱜ ᱜᱮᱭᱟ᱾ ᱜᱚᱢᱠᱮ ᱢᱤᱫ ᱫᱤᱱ ᱱᱚᱰᱮ 18 ᱛᱟᱹᱨᱤᱠᱷ ᱨᱮ ᱞᱟᱹᱭᱮᱫ ᱛᱟᱦᱮᱱᱟ ᱡᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱡᱚᱱᱚᱢ ᱞᱮᱱᱟ, ᱡᱮ ᱱᱚᱣᱟ ᱚᱞᱪᱤᱠᱤᱭ ᱵᱮᱱᱟᱣ ᱞᱮᱜᱼᱟ 1925 ᱥᱟᱞ ᱨᱮ, ᱚᱱᱟ ᱢᱟᱲᱟᱝ ᱨᱮᱦᱚᱸ ᱛᱚ ᱥᱟᱱᱛᱟᱞᱤ ᱵᱷᱟᱥᱟ ᱫᱚ ᱛᱟᱦᱮᱸ ᱠᱟᱱᱟ᱾ ᱩᱱ ᱥᱚᱢᱚᱭ ᱢᱟ ᱞᱤᱯᱤ ᱵᱟᱭ ᱛᱟᱦᱮᱸ ᱠᱟᱱᱟ, ᱢᱮᱱᱠᱷᱟᱱ ᱛᱚᱠᱷᱚᱱ ᱦᱚᱸ ᱵᱷᱟᱥᱟ ᱫᱚ ᱵᱟᱧᱪᱟᱣ ᱛᱟᱦᱮᱸ ᱠᱟᱱᱟ᱾ 1925 ᱠᱮ ᱵᱟᱫ ᱟᱵᱚ ᱥᱟᱱᱛᱟᱞᱤ ᱵᱷᱟᱥᱟ ᱞᱟᱹᱜᱤᱫ ᱚᱞᱪᱤᱠᱤ ᱞᱤᱯᱤ ᱯᱚᱱᱰᱤᱛ ᱨᱚᱜᱷᱩᱱᱟᱛᱷ ᱢᱩᱨᱢᱩᱭ ᱩᱰᱩᱝ ᱠᱮᱜᱼᱟ᱾ ᱚᱱᱟ ᱫᱚ ᱴᱷᱤᱠᱟᱹᱱ ᱜᱮᱭᱟ, ᱢᱮᱱᱠᱷᱟᱱ ᱟᱵᱚᱣᱟᱜ ᱡᱟᱹᱨᱩᱲ ᱫᱚ ᱦᱩᱭᱩᱜ ᱠᱟᱱᱟ ᱵᱷᱟᱥᱟ ᱵᱟᱧᱪᱟᱣ᱾ ᱚᱱᱟᱛᱮ ᱥᱮᱸᱜᱮᱞ ᱨᱮᱱ ᱠᱟᱹᱢᱤᱭᱟᱹ ᱠᱚᱴᱷᱮᱱ ᱱᱤᱭᱟᱹ ᱜᱮ ᱟᱨᱫᱟᱥ ᱡᱮ ᱟᱵᱚ ᱞᱤᱯᱤ ᱨᱮᱭᱟᱜ ᱰᱤᱵᱮᱴ ᱟᱞᱚ ᱵᱚ ᱛᱟᱦᱮᱱ ᱢᱟ᱾ ᱟᱵᱚ ᱫᱚ ᱨᱟᱡᱽ ᱵᱷᱟᱥᱟ ᱨᱮᱭᱟᱜ ᱫᱟᱹᱵᱤ ᱫᱚᱦᱚ ᱠᱟᱛᱮ ᱱᱚᱣᱟ ᱰᱮᱵᱷᱞᱚᱯ ᱦᱩᱭᱩᱜ ᱨᱮᱭᱟᱜ ᱠᱟᱛᱷᱟ ᱵᱚ ᱨᱚᱲ ᱠᱟᱱᱟ᱾ ᱟᱨ ᱫᱷᱚᱨᱚᱢ ᱨᱮᱭᱟᱜ ᱦᱚᱸ ᱚᱱᱠᱟ ᱜᱮᱵᱚ ᱨᱚᱲ ᱠᱟᱜᱼᱟ ᱱᱤᱛ ᱦᱟᱹᱵᱤᱡ ᱛᱮ᱾ ᱮᱱᱟᱱ ᱜᱮ ᱢᱤᱫᱴᱮᱡ ᱜᱚᱢᱠᱮ ᱥᱟᱞᱟᱜ ᱤᱧ ᱜᱟᱞᱢᱟᱨᱟᱣ ᱠᱟᱱ ᱛᱟᱦᱮᱱᱟ, ᱡᱚᱠᱷᱚᱱ ᱱᱚᱣᱟ ᱠᱟᱛᱷᱟᱧ ᱞᱟᱹᱭᱟᱭ ᱠᱟᱱᱟ ᱡᱮ ᱞᱤᱯᱤ ᱟᱨ ᱵᱷᱟᱥᱟ ᱨᱮᱭᱟᱜ ᱰᱤᱵᱮᱴ ᱨᱮᱭᱟᱜ ᱪᱮᱛᱟᱱ ᱨᱮ, ᱱᱩᱭ ᱫᱚ ᱥᱩᱥᱤᱞ ᱢᱩᱨᱢᱩ, ᱛᱚᱠᱷᱚᱱ ᱤᱧ ᱩᱱᱤᱜᱮᱭ ᱞᱟᱹᱭᱟᱹᱧ ᱠᱟᱱᱟ ᱡᱮ ᱜᱚᱢᱠᱮ, ᱱᱚᱰᱮ ᱵᱟᱨᱭᱟ ᱯᱚᱭᱮᱱᱴ ᱟᱹᱰᱤ ᱵᱮᱥ ᱠᱟᱛᱮ ᱮ ᱥᱟᱵ ᱨᱟᱠᱟᱵ ᱠᱟᱛᱮ ᱢᱤᱫᱴᱮᱱ ᱢᱟᱨᱟᱝ ᱵᱤᱪᱟᱹᱨ ᱧᱟᱢᱚᱜ ᱠᱟᱱᱟ ᱡᱮ ᱥᱟᱨᱱᱟ ᱫᱷᱚᱨᱚᱢ ᱜᱷᱟᱹᱲᱤᱡ ᱦᱚᱸ ᱟᱵᱚ ᱛᱟᱞᱟᱨᱮ ᱞᱟᱹᱭ ᱟᱠᱟᱫᱼᱟ ᱟᱹᱰᱤ ᱢᱟᱲᱟᱝ ᱠᱷᱚᱱᱟᱜ ᱜᱮ ᱡᱮ ᱤᱧ ᱫᱷᱚᱨᱚᱢ ᱧᱩᱛᱩᱢ ᱨᱮ ᱰᱤᱵᱮᱴ ᱨᱮ ᱵᱟᱹᱱᱩᱜ ᱟᱠᱟᱫᱤᱧᱟ᱾ ᱧᱩᱛᱩᱢ ᱫᱚ ᱡᱟᱦᱟᱸ ᱜᱮ ᱦᱩᱭᱩᱜ, ᱥᱟᱹᱨᱤ ᱦᱩᱭᱩᱜ, ᱥᱟᱨᱱᱟ ᱦᱩᱭᱩᱜ, ABCD ᱡᱟᱦᱟᱸ ᱜᱮ ᱦᱩᱭᱩᱜ, ᱤᱧ ᱫᱚ ᱫᱷᱚᱨᱚᱢ ᱠᱳᱰ ᱫᱚᱨᱠᱟᱨ᱾ ᱟᱹᱫᱤᱵᱟᱹᱥᱤ ᱠᱚ ᱞᱟᱹᱜᱤᱫ ᱛᱮ ᱡᱩᱫᱤ ᱢᱤᱫᱴᱮᱡ ᱫᱷᱚᱨᱚᱢ ᱠᱳᱰ ᱤᱧ ᱧᱟᱢᱟ, ᱛᱟᱦᱞᱮ ᱠᱷᱟᱡ ᱜᱮ ᱟᱹᱫᱤᱵᱟᱹᱥᱤᱭᱟᱜ ᱵᱚᱸᱜᱟ ᱵᱩᱨᱩ, ᱨᱤᱛᱤ ᱨᱮᱣᱟᱡᱽ, ᱟᱹᱨᱤᱪᱟᱹᱞᱤ ᱡᱚᱛᱚ ᱵᱟᱧᱪᱟᱜᱼᱟ᱾ ᱟᱨ ᱵᱷᱟᱥᱟ ᱠᱷᱮᱛᱨᱮ ᱦᱚᱸ ᱚᱱᱠᱟ ᱜᱮ ᱞᱟᱹᱭ ᱠᱮᱜᱼᱟ, ᱞᱟᱹᱭᱮᱜᱼᱟᱭ ᱡᱮ ᱤᱧ ᱫᱚ ᱞᱤᱯᱤ ᱨᱮᱭᱟᱜ ᱰᱤᱵᱮᱴ ᱵᱟᱹᱱᱩᱜ ᱟᱠᱟᱫᱤᱧᱟ, ᱤᱧ ᱫᱚ ᱨᱟᱡᱽ ᱯᱟᱹᱨᱥᱤ ᱦᱩᱭᱩᱜ ᱨᱮᱭᱟᱜ ᱞᱟᱹᱠᱛᱤ ᱦᱮᱱᱟᱜ ᱟᱠᱟᱫᱟ᱾ ᱟᱫᱚ ᱱᱚᱣᱟ ᱜᱮ ᱟᱵᱚ ᱵᱚ ᱵᱮᱥ ᱯᱨᱚᱪᱟᱨ ᱢᱟ ᱵᱚ, ᱩᱱᱤ ᱦᱚᱸ ᱚᱱᱟᱨᱮ ᱵᱮᱥ ᱠᱩᱥᱤ ᱵᱩᱡᱷᱤ ᱟᱹᱭᱠᱟᱹᱣ ᱠᱮᱜᱼᱟ ᱡᱮ ᱜᱚᱢᱠᱮᱭᱟᱜ ᱵᱤᱪᱟᱹᱨ ᱟᱹᱰᱤ ᱴᱷᱚᱥ ᱠᱚᱨᱟ ᱢᱮᱱᱟᱜ ᱟᱠᱟᱫᱟ᱾ ᱮᱱᱦᱤᱞᱳᱜ ᱤᱭᱩᱴᱩᱵᱟᱨ ᱱᱩᱭ ᱥᱟᱶᱛᱟ ᱮᱵᱷᱮᱱ ᱮ ᱠᱩᱠᱞᱤ ᱞᱮᱫᱮᱭᱟ, ᱮᱴᱟᱜ ᱮᱴᱟᱜ ᱠᱷᱮᱛᱨᱮ ᱫᱚ ᱟᱹᱰᱤ ᱢᱟᱨᱟᱝ ᱡᱚᱴᱤᱞ ᱦᱩᱭ ᱠᱚᱜ ᱠᱮᱭᱟ, ᱢᱮᱱᱠᱷᱟᱱ ᱜᱚᱢᱠᱮ ᱟᱵᱚ ᱟᱹᱰᱤ ᱵᱮᱥ ᱠᱟᱛᱮ ᱟᱹᱰᱤ ᱡᱩᱛ ᱥᱟᱺᱦᱤᱡ ᱱᱚᱣᱟ ᱨᱮᱭᱟᱜ ᱡᱚᱵᱟᱵ ᱚᱱᱟ ᱤᱭᱩᱴᱩᱵᱽ ᱛᱟᱞᱟᱛᱮ ᱪᱟᱞᱟᱣ ᱟᱠᱟᱱᱟ᱾ ᱟᱨ ᱟᱹᱰᱤ ᱵᱮᱥ ᱠᱟᱛᱷᱟ ᱯᱟᱥᱱᱟᱜ ᱠᱟᱱᱟ᱾ ᱚᱱᱟ ᱞᱮᱠᱟᱛᱮ ᱟᱵᱚᱣᱟᱜ ᱠᱟᱹᱢᱤ ᱟᱹᱰᱤ ᱵᱮᱥ ᱪᱟᱞᱟᱜ ᱠᱟᱱᱟ ᱟᱨ ᱱᱚᱣᱟ ᱵᱤᱪᱟᱹᱨ ᱦᱚᱸ ᱥᱮᱴᱮᱨᱚᱜ ᱠᱟᱱᱟ᱾ ᱟᱨ ᱚᱱᱟ ᱥᱟᱶ ᱥᱟᱶᱛᱮ ᱱᱚᱜᱼᱚᱭ ᱡᱮ ᱱᱚᱣᱟ ᱠᱟᱹᱢᱤ ᱞᱟᱦᱟ ᱤᱫᱤ ᱠᱚ ᱞᱟᱹᱜᱤᱫ ᱛᱮ ᱠᱟᱹᱣᱰᱤ ᱨᱮᱭᱟᱜ ᱡᱟᱦᱟᱸ ᱟᱵᱚᱣᱟᱜ ᱞᱟᱹᱠᱛᱤ, ᱚᱱᱟ ᱦᱚᱸ ᱟᱵᱚ ᱵᱤᱪᱟᱹᱨ ᱞᱟᱜᱟᱣ ᱵᱚᱱ ᱜᱮᱭᱟ᱾ ᱡᱩᱢ ᱵᱚ ᱪᱟᱞᱟᱣ ᱮᱫᱟ, ᱡᱩᱢ ᱥᱟᱶᱛᱮ ᱟᱵᱚ ᱟᱹᱰᱤ ᱮᱴᱟᱜ ᱮᱴᱟᱜ ᱠᱟᱹᱢᱤ ᱠᱚᱨᱮ ᱱᱚᱣᱟ ᱨᱮᱱᱟᱜ ᱞᱟᱹᱠᱛᱤ ᱢᱮᱱᱟᱜ ᱟᱠᱟᱫᱟ᱾ ᱱᱚᱣᱟ ᱠᱚ ᱜᱚᱲᱚ ᱫᱚᱨᱠᱟᱨ, ᱠᱟᱹᱢᱤ ᱫᱚᱨᱠᱟᱨ ᱥᱮ ᱟᱵᱚᱣᱟᱜ ᱥᱮᱸᱜᱮᱞ ᱨᱮᱭᱟᱜ ᱞᱟᱹᱠᱛᱤ ᱢᱮᱱᱟᱜ ᱟᱠᱟᱫᱟ, ᱠᱟᱹᱣᱰᱤ ᱨᱮᱭᱟᱜ᱾ ᱟᱨ ᱢᱩᱪᱟᱹᱫ ᱨᱮ ᱱᱤᱭᱟᱹᱧ ᱢᱮᱱᱟ, ᱥᱮᱸᱜᱮᱞ ᱩᱱᱟᱹᱜ ᱠᱟᱹᱢᱤ ᱵᱟᱵᱚ ᱫᱟᱲᱮᱭᱟᱜ ᱠᱟᱱ ᱨᱮᱦᱚᱸ, ᱞᱮᱠᱤᱱ ᱟᱵᱚ ᱡᱩᱫᱤ ᱱᱚᱣᱟ ᱡᱟᱹᱨᱤ ᱛᱟᱦᱮᱱᱟ, ᱞᱮᱛᱟᱲ ᱱᱚᱝᱠᱟᱱᱟᱜ ᱠᱚᱨᱢᱚᱥᱩᱪᱤ ᱛᱟᱦᱮᱸ ᱤᱫᱤᱜᱼᱟ, ᱛᱟᱦᱞᱮ ᱠᱷᱟᱱ ᱟᱵᱚᱣᱟᱜ ᱠᱟᱹᱢᱤ ᱱᱤᱥᱪᱤᱛ ᱞᱟᱦᱟᱜ ᱜᱮᱭᱟ᱾ ᱛᱷᱤᱨ ᱵᱟᱭ ᱛᱟᱦᱮᱱᱟ᱾ ᱡᱚᱱᱛᱟ ᱠᱚ ᱵᱤᱪᱟᱹᱨᱟ, ᱡᱚᱱᱛᱟ ᱠᱚ ᱟᱯᱱᱟᱨᱟ, ᱟᱨ ᱟᱯᱱᱟᱨ ᱠᱟᱛᱮ ᱜᱮ ᱱᱚᱣᱟ ᱠᱟᱹᱢᱤ ᱠᱚ, ᱩᱱᱠᱩ ᱦᱚᱸ ᱱᱚᱣᱟ ᱨᱮᱭᱟᱜ ᱜᱚᱲᱚ ᱜᱚᱯᱚᱲᱚ ᱠᱚ ᱮᱢᱟ᱾ ᱟᱫᱚ ᱱᱚᱝᱠᱟ ᱜᱮ ᱟᱵᱚ ᱡᱚᱛᱚ ᱨᱟᱡᱽ ᱨᱮᱜᱮ ᱱᱚᱝᱠᱟᱱᱟᱜ ᱠᱟᱹᱢᱤ ᱵᱚ ᱥᱟᱯᱲᱟᱣ ᱤᱫᱤᱭᱟ ᱟᱨ ᱵᱚ ᱠᱟᱹᱢᱤ ᱤᱫᱤᱭᱟ᱾ ᱟᱫᱚ ᱢᱟ ᱤᱧ ᱯᱟᱦᱴᱟ ᱥᱮᱫ ᱠᱷᱚᱱᱟᱜ ᱱᱤᱭᱟᱹ ᱜᱮ ᱠᱟᱛᱷᱟᱧ ᱫᱚᱦᱚ ᱠᱮᱭᱟ᱾ ᱢᱟ ᱥᱟᱱᱟᱢ ᱠᱚ ᱡᱚᱦᱟᱨ᱾ ᱛᱮᱦᱮᱧᱟᱜ ᱥᱤᱸᱜᱟᱹᱲ ᱡᱩᱢ ᱨᱮ ᱡᱚᱲᱟᱣ ᱟᱠᱟᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱢᱤᱛᱨᱟ ᱢᱩᱨᱢᱩ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤ ᱠᱚ ᱡᱚᱦᱟᱨ᱾ ᱤᱧ ᱞᱚᱠᱠᱷᱤᱱᱟᱨᱟᱭᱚᱱ ᱠᱤᱥᱠᱩ, ᱦᱩᱜᱽᱞᱤ ᱡᱳᱱᱟᱞ ᱦᱮᱰ᱾ ᱟᱫᱚ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱡᱟᱦᱟᱸ ᱵᱤᱥᱚᱭ ᱪᱮᱛᱟᱱ ᱨᱮ ᱟᱵᱚ ᱵᱚ ᱜᱟᱞᱢᱟᱨᱟᱣ ᱞᱟᱹᱜᱤᱫ ᱛᱮ ᱥᱮ ᱜᱟᱞᱢᱟᱨᱟᱣ ᱵᱚ ᱞᱟᱦᱟ ᱤᱫᱤᱭᱮᱫᱼᱟ, ᱡᱮ ᱱᱤᱛᱟᱜ ᱥᱚᱢᱚᱭ ᱨᱮ ᱱᱚᱜᱼᱚᱭ ᱟᱹᱫᱤᱵᱟᱹᱥᱤ ᱥᱚᱢᱟᱡᱽ ᱠᱷᱚᱱ ᱡᱟᱦᱟᱸᱭ ᱪᱟᱹᱠᱨᱤᱡᱤᱵᱤ ᱠᱚ ᱢᱮᱱᱟᱜ ᱠᱚᱣᱟ, ᱡᱟᱦᱟᱸᱭ ᱱᱤᱛ ᱦᱚᱸᱠᱚ ᱪᱟᱹᱠᱨᱤ ᱠᱟᱱᱟ ᱟᱨ ᱵᱟᱝᱠᱷᱟᱱ ᱡᱟᱦᱟᱸᱭ ᱠᱚ ᱚᱵᱚᱥᱚᱨ ᱠᱟᱱᱟ, ᱱᱩᱠᱩ ᱠᱚ ᱛᱟᱞᱟᱨᱮ ᱯᱟᱞᱮ ᱫᱚ ᱱᱚᱣᱟ ᱥᱚᱢᱟᱡᱽ ᱢᱮᱱᱟᱜ ᱛᱮ ᱟᱨ ᱥᱚᱢᱟᱡᱽ ᱨᱮᱭᱟᱜ ᱡᱩᱨᱩ ᱞᱮᱠᱟᱛᱮ ᱡᱟᱦᱟᱸ ST ᱢᱮᱱᱟᱜᱼᱟ, ᱚᱱᱟ ᱨᱮᱱᱟᱜ ᱞᱟᱵᱷ ᱧᱟᱢ ᱜᱟᱱᱚᱜ ᱠᱟᱱᱟ᱾ ᱱᱚᱜᱼᱚ, ᱟᱨ ᱚᱱᱟ ᱵᱚᱫᱚᱞ ᱛᱮ ᱱᱩᱭ ᱥᱚᱢᱟᱡᱽ ᱦᱚᱸ ᱠᱤᱪᱷᱩ ᱮᱢᱛᱮ ᱦᱩᱭᱩᱜᱚᱜᱼᱟ᱾ ᱱᱚᱜᱼᱚ ᱱᱚᱝᱠᱟᱱᱟᱜ ᱩᱭᱦᱟᱹᱨ ᱩᱱᱠᱩ ᱛᱟᱞᱟᱨᱮ ᱵᱟᱝ ᱠᱟᱹᱢᱤᱜ ᱠᱟᱱᱟ᱾ ᱟᱨ ᱱᱩᱠᱩ ᱪᱟᱹᱠᱨᱤ ᱵᱟᱞᱟ ᱦᱚᱲ ᱠᱚᱫᱚ ᱱᱤᱡᱮᱨᱟᱜ ᱯᱮᱴ ᱯᱚᱨᱤᱵᱟᱨ, ᱜᱟᱹᱰᱤ ᱵᱟᱹᱲᱤ, ᱱᱚᱜᱼᱚ ᱱᱚᱝᱠᱟᱱᱟᱜ ᱪᱤᱱᱛᱟᱹ ᱫᱷᱟᱨᱟ ᱨᱮᱜᱮ ᱥᱟᱸᱜᱮ ᱡᱚᱲᱟᱣ ᱢᱮᱱᱟᱜ ᱠᱚᱛᱮ, ᱱᱚᱜᱼᱚᱭ ᱥᱚᱢᱟᱡᱽ ᱡᱮ ᱜᱩᱡᱩᱜ ᱠᱟᱱᱟ, ᱟᱨ ᱥᱚᱢᱟᱡᱟᱜ ᱮᱡᱮᱱᱰᱟ ᱫᱚ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱮᱢᱟᱱ ᱠᱟᱱᱟ, ᱱᱚᱣᱟ ᱦᱟᱹᱵᱤᱡ ᱵᱟᱠᱚ ᱩᱭᱦᱟᱹᱨ ᱫᱟᱲᱮᱭᱟᱜ ᱠᱟᱱᱟ᱾ ᱟᱨ ᱱᱩᱠᱩ ᱡᱟᱦᱟᱸ ᱛᱤᱱ ᱪᱟᱹᱠᱨᱤ ᱵᱷᱳᱨ ᱫᱚ ᱚᱯᱷᱤᱥ ᱨᱮᱭᱟᱜ ᱠᱟᱹᱢᱤ ᱥᱮ ᱚᱯᱷᱤᱥ ᱨᱮᱭᱟᱜ ᱠᱟᱹᱢᱤ ᱠᱟᱡᱽ ᱨᱮ ᱥᱚᱢᱚᱭ ᱟᱨ ᱪᱷᱩᱴᱤ ᱫᱤᱱ ᱠᱚᱨᱮ ᱫᱚ ᱯᱮᱴ ᱯᱚᱨᱤᱵᱟᱨ ᱟᱨ ᱜᱟᱹᱰᱤ ᱵᱟᱹᱲᱤ ᱵᱮᱱᱟᱣ ᱨᱮᱭᱟᱜ ᱪᱮᱛᱟᱱ ᱨᱮ ᱫᱷᱮᱭᱟᱱ ᱫᱚᱦᱚ ᱠᱟᱛᱮ ᱜᱮ ᱟᱠᱚᱣᱟᱜ ᱟᱹᱰᱤᱜᱟᱱ ᱥᱚᱢᱚᱭ ᱵᱤᱛᱟᱹᱜ ᱠᱟᱱ ᱠᱷᱟᱱ, ᱚᱱᱟ ᱯᱚᱨᱮ ᱦᱚᱸ ᱚᱵᱚᱥᱚᱨ ᱠᱟᱛᱮ ᱦᱚᱸ ᱡᱮ ᱡᱟᱦᱟᱸ ᱥᱚᱢᱟᱡᱽ ᱱᱤᱱᱟᱹᱜ ᱠᱤᱪᱷᱩᱭ ᱮᱢ ᱠᱟᱣᱫᱤᱧᱟ, ᱚᱱᱟ ᱥᱚᱢᱟᱡᱽ ᱞᱟᱹᱜᱤᱫ ᱛᱮ ᱤᱧᱤᱧ ᱜᱚᱲᱚᱜᱼᱟ, ᱚᱱᱠᱟᱱᱟᱜ ᱵᱟᱠᱚ ᱩᱭᱦᱟᱹᱨ ᱫᱟᱲᱮᱭᱟᱜ ᱠᱟᱱᱟ᱾ ᱟᱫᱚ ᱱᱤᱛ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱵᱚ ᱠᱩᱨᱩᱢᱩᱴᱩᱭᱮᱫᱼᱟ, ᱚᱵᱚᱥᱚᱨ ᱯᱨᱟᱯᱛᱚ ᱪᱟᱹᱠᱨᱤᱡᱤᱵᱤ ᱠᱚ ᱵᱟᱝᱠᱷᱟᱱ ᱡᱟᱦᱟᱸᱭ ᱨᱟᱱᱤᱝ ᱢᱮᱱᱟᱜ ᱠᱚ, ᱩᱱᱠᱩ ᱠᱚ ᱛᱟᱞᱟᱨᱮ ᱟᱵᱚ ᱱᱤᱛᱚᱜ ᱥᱚᱢᱟᱡᱟᱜ ᱡᱟᱦᱟᱸ ᱮᱡᱮᱱᱰᱟ, ᱚᱱᱟ ᱤᱫᱤ ᱠᱟᱛᱮ ᱵᱚ ᱜᱟᱞᱢᱟᱨᱟᱣᱮᱫᱼᱟ᱾ ᱢᱮᱱᱠᱷᱟᱱ ᱚᱱᱟ ᱨᱮᱦᱚᱸ ᱟᱹᱰᱤ ᱥᱟᱸᱜᱮ ᱵᱟᱝ ᱨᱮᱦᱚᱸ ᱠᱚᱢ ᱠᱚᱢ ᱛᱮᱦᱚᱸ ᱢᱤᱫ ᱵᱟᱨ ᱱᱤᱛᱚᱜ ᱱᱩᱠᱩ ᱪᱟᱹᱠᱨᱤ ᱡᱤᱵᱤ ᱠᱚ ᱟᱨ ᱵᱟᱝᱠᱷᱟᱱ ᱚᱵᱚᱥᱚᱨ ᱯᱨᱟᱯᱛᱚ ᱚᱱᱠᱟᱱ ᱦᱚᱲ ᱠᱚᱦᱚᱸ ᱟᱵᱚᱣᱟᱜ ᱥᱮᱸᱜᱮᱞ ᱥᱟᱶ ᱡᱚᱲᱟᱣ ᱠᱟᱛᱮ ᱥᱚᱢᱟᱡᱽ ᱵᱟᱧᱪᱟᱣ ᱞᱟᱹᱜᱤᱫ ᱛᱮ ᱜᱚᱲᱚ ᱨᱮᱱᱟᱜ ᱤᱪᱪᱷᱟ ᱠᱚ ᱯᱨᱚᱠᱟᱥᱮᱜᱼᱟ, ᱵᱟᱝᱠᱷᱟᱱ ᱟᱵᱚ ᱥᱟᱶ ᱠᱚ ᱜᱟᱛᱮᱜ ᱠᱟᱱᱟ᱾ ᱟᱥᱚᱞᱮ ᱟᱵᱚ ᱫᱚ ᱡᱟᱹᱛᱤ ᱟᱨ ᱥᱚᱢᱟᱡᱽ ᱨᱮᱭᱟᱜ ᱫᱩᱞᱟᱹᱲ ᱩᱱᱟᱹᱜ ᱮᱴᱟᱜ ᱡᱟᱹᱛᱤ ᱠᱚ ᱞᱟᱹᱜᱤᱫ ᱞᱮᱠᱟ ᱵᱟᱹᱱᱩᱜ ᱠᱟᱨᱚᱱ ᱛᱮ ᱥᱚᱢᱟᱡᱽ ᱫᱚ ᱰᱷᱤᱞᱟᱹᱣ, ᱥᱚᱢᱟᱡᱽ ᱢᱤᱫᱴᱟᱝ ᱢᱟᱱᱣᱟ ᱩᱛᱱᱟᱹᱣ ᱨᱮᱭᱟᱜ ᱢᱤᱫᱴᱟᱝ ᱯᱚᱛᱷ ᱠᱟᱱᱟ ᱚᱱᱟ, ᱥᱮ ᱚᱵᱚᱞᱚᱢᱵᱚᱱ ᱠᱟᱱᱟ, ᱚᱱᱟ ᱵᱟᱵᱚ ᱩᱭᱦᱟᱹᱨ ᱫᱟᱲᱮᱭᱟᱜ ᱠᱟᱱᱟ᱾ ᱟᱫᱚ ᱱᱚᱣᱟ ᱩᱭᱦᱟᱹᱨ ᱵᱟᱝ ᱠᱟᱨᱚᱱ ᱛᱮᱜᱮ ᱥᱚᱢᱟᱡᱽ ᱨᱮᱭᱟᱜ ᱡᱟᱦᱟᱸ ᱩᱯᱟᱫᱟᱱ ᱠᱚ ᱢᱮᱱᱟᱜᱼᱟ, ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱱᱚᱣᱟ ᱠᱚ ᱨᱮᱡᱚᱜ ᱠᱟᱱᱟ ᱥᱮ ᱢᱟᱞᱚᱴᱚᱜ ᱠᱟᱱᱟ, ᱚᱱᱟ ᱠᱚ ᱤᱫᱤ ᱠᱟᱛᱮ ᱩᱭᱦᱟᱹᱨ ᱫᱚᱨᱠᱟᱨ ᱥᱮ ᱚᱱᱟ ᱵᱟᱧᱪᱟᱣ ᱞᱟᱹᱜᱤᱫ ᱤᱧᱟᱹᱜ ᱱᱤᱡᱮ ᱫᱟᱭᱤᱛᱛᱚ ᱢᱮᱱᱟᱜᱼᱟ, ᱚᱱᱠᱟ ᱵᱟᱵᱚ ᱩᱭᱦᱟᱹᱨ, ᱥᱟᱸᱜᱮ ᱦᱚᱲ ᱜᱮ ᱱᱩᱠᱩ ᱵᱟᱠᱚ ᱩᱭᱦᱟᱹᱨᱮᱜᱼᱟ᱾ ᱟᱨ ᱤᱧᱤᱧ ᱟᱨᱡᱟᱣᱟ, ᱤᱧᱤᱧ ᱡᱚᱢ ᱧᱩᱭᱟ, ᱤᱧ ᱡᱤᱣᱮᱫᱤᱧ ᱛᱟᱦᱮᱱᱟ, ᱱᱚᱣᱟ ᱦᱟᱹᱵᱤᱡ ᱩᱭᱦᱟᱹᱨ ᱵᱷᱟᱵᱽᱱᱟ ᱨᱮᱜᱮ ᱩᱱᱠᱩ ᱥᱤᱢᱟ ᱵᱚᱫᱽᱫᱷᱚ ᱢᱮᱱᱟᱜ ᱠᱚᱣᱟ᱾ ᱛᱚ ᱟᱵᱚ ᱵᱚ ᱪᱮᱥᱴᱟᱭᱟ ᱱᱩᱠᱩ ᱠᱚ ᱛᱟᱞᱟ ᱨᱮᱦᱚᱸ ᱡᱟᱦᱟᱸ ᱞᱮᱠᱟ ᱛᱮᱜᱮ ᱦᱟᱥᱟ, ᱵᱷᱟᱥᱟ, ᱡᱟᱹᱛᱤ, ᱫᱷᱚᱨᱚᱢ ᱞᱟᱹᱜᱤᱫ ᱫᱩᱞᱟᱹᱲ ᱥᱟᱨᱥᱟᱣ ᱫᱟᱨᱟᱭ ᱠᱟᱱ ᱫᱤᱱ ᱨᱮ ᱦᱩᱭ ᱫᱟᱲᱮᱭᱟᱜᱼᱟ᱾ ᱟᱵᱚᱣᱟᱜ ᱪᱮᱥᱴᱟ ᱛᱟᱞᱟᱛᱮ ᱠᱤᱪᱷᱩ ᱜᱟᱱ ᱦᱚᱲ ᱫᱚ ᱱᱚᱣᱟ ᱞᱟᱹᱜᱤᱫ ᱩᱭᱦᱟᱹᱨ ᱛᱮᱠᱚ ᱵᱚᱲᱦᱮᱜᱼᱟ ᱟᱨ ᱠᱚ ᱜᱚᱲᱚᱜᱼᱟ᱾ ᱚᱱᱟ ᱥᱟᱞᱟᱜ ᱛᱮᱜᱮ ᱦᱚᱞᱟ ᱫᱚ ᱯᱩᱨᱵᱚ ᱵᱚᱨᱫᱷᱚᱢᱟᱱ ᱨᱮᱱ ᱠᱟᱨᱡᱚᱠᱚᱨᱛᱟ ᱠᱚᱣᱟᱜ ᱨᱤᱵᱷᱤᱭᱩ ᱢᱤᱴᱤᱝ ᱛᱟᱦᱮᱸ ᱠᱟᱱᱟ᱾ ᱟᱨ ᱩᱱᱠᱩ, ᱚᱱᱟ ᱫᱚ ᱢᱮᱢᱟᱨᱤ 2 ᱱᱚᱢᱵᱚᱨ ᱵᱞᱚᱠ ᱨᱮᱭᱟᱜ ᱯᱟᱦᱟᱨᱦᱟᱴᱤ ᱨᱮ᱾ ᱟᱨ ᱚᱸᱰᱮ ᱯᱮᱭᱟ ᱵᱞᱚᱠ ᱨᱮᱱ ᱠᱟᱨᱡᱚᱠᱚᱨᱛᱟ ᱠᱚ ᱥᱮᱴᱮᱨᱟ, ᱵᱚᱨᱫᱷᱚᱢᱟᱱ 2 ᱱᱚᱢᱵᱚᱨ, ᱟᱣᱩᱥᱜᱨᱟᱢ 2 ᱱᱚᱢᱵᱚᱨ ᱟᱨ ᱢᱮᱢᱟᱨᱤ 2 ᱱᱚᱢᱵᱚᱨ ᱨᱮᱱ᱾ ᱵᱟᱹᱠᱤ ᱵᱞᱚᱠ ᱨᱮᱱ ᱫᱚ ᱚᱱᱠᱟ ᱵᱟᱠᱚ ᱥᱮᱴᱮᱨᱟ᱾ ᱛᱚ ᱡᱟᱦᱟᱸ ᱛᱤᱱᱟᱹᱜ ᱠᱚ ᱥᱮᱴᱮᱨ ᱞᱮᱱᱟ, ᱩᱱᱠᱩ ᱚᱱᱟ ᱞᱟᱹᱭ ᱵᱩᱡᱷᱟᱹᱣᱟᱫ ᱠᱚᱣᱟ ᱡᱮ ᱱᱤᱛ ᱟᱵᱚ ᱥᱚᱢᱟᱡᱽ ᱨᱮ ᱵᱚᱫᱚᱞ ᱟᱹᱜᱩ ᱞᱟᱹᱜᱤᱫ ᱛᱮ ᱡᱟᱦᱟᱸ ᱴᱟᱨᱜᱮᱴ ᱵᱚ ᱦᱟᱛᱟᱣ ᱠᱟᱜᱼᱟ, ᱡᱮ ᱠᱮᱯᱴᱮᱱ ᱞᱮᱠᱟᱛᱮ ᱡᱤᱢᱢᱟᱹ ᱦᱟᱛᱟᱣ ᱟᱨ ᱥᱮᱸᱜᱮᱞ ᱴᱤᱢ ᱞᱮᱠᱟ 10 ᱯᱚᱨᱤᱵᱟᱨ ᱜᱚᱲᱚ ᱡᱚᱲᱟᱣ ᱛᱟᱞᱟᱛᱮ ᱟᱨ ᱩᱱᱠᱩ ᱥᱮᱸᱜᱮᱞ ᱵᱤᱪᱟᱹᱨ ᱛᱮ ᱠᱚ ᱜᱟᱵᱟᱣ ᱫᱟᱲᱮᱭᱟᱠᱚ ᱠᱷᱟᱱ, ᱫᱟᱨᱟᱭ ᱠᱟᱱ ᱫᱤᱱ ᱨᱮ ᱥᱚᱢᱟᱡᱽ ᱨᱮ ᱡᱟᱦᱟᱸ ᱥᱩᱫᱷᱟᱹᱨ ᱟᱹᱜᱩ ᱨᱮᱱᱟᱜ ᱵᱚ ᱠᱩᱠᱢᱩ ᱠᱟᱫᱟ, ᱱᱚᱣᱟ ᱴᱟᱨᱜᱮᱴ ᱟᱵᱚ ᱵᱚ ᱯᱩᱨᱟᱹᱣ ᱫᱟᱲᱮᱭᱟᱜᱼᱟ᱾ ᱟᱨ ᱛᱮᱦᱮᱧ ᱫᱚ ᱦᱩᱜᱽᱞᱤ ᱡᱮᱞᱟ ᱨᱮᱱ ᱠᱟᱨᱡᱚᱠᱚᱨᱛᱟ ᱠᱚᱣᱟᱜ ᱨᱤᱵᱷᱤᱭᱩ ᱛᱟᱦᱮᱸ ᱠᱟᱱᱟ ᱫᱷᱚᱱᱤᱭᱟᱠᱷᱟᱞᱤ ᱵᱞᱚᱠ ᱨᱮᱱᱟᱜ ᱥᱤᱵᱟᱭᱪᱚᱱᱰᱤ ᱨᱮ᱾ ᱛᱚ ᱱᱚᱰᱮ ᱦᱚᱸ ᱱᱟᱜ ᱠᱷᱟᱱ ᱥᱟᱸᱜᱮ ᱵᱞᱚᱠ ᱨᱮᱱ ᱠᱟᱨᱡᱚᱠᱚᱨᱛᱟ ᱫᱚ ᱵᱟᱠᱚ ᱥᱮᱴᱮᱨᱟ᱾ ᱯᱳᱞᱵᱟᱫᱟᱛᱯᱩᱨ ᱵᱞᱚᱠ, ᱫᱷᱚᱱᱤᱭᱟᱠᱷᱟᱞᱤ ᱵᱞᱚᱠ ᱟᱨ ᱡᱟᱝᱜᱤᱯᱟᱲᱟ ᱵᱞᱚᱠ, ᱯᱮᱭᱟ ᱵᱞᱚᱠ ᱨᱮᱱ ᱠᱚ ᱥᱮᱴᱮᱨ ᱞᱮᱱᱟ᱾ ᱟᱨ ᱩᱱᱠᱩ ᱠᱚ ᱛᱟᱞᱟᱨᱮ ᱞᱟᱹᱭ ᱵᱩᱡᱷᱟᱹᱣ ᱟᱨ ᱫᱟᱨᱟᱭ ᱠᱟᱱ ᱡᱟᱦᱟᱸ ᱴᱟᱨᱜᱮᱴ ᱢᱮᱱᱟᱜᱼᱟ, ᱱᱚᱣᱟ ᱯᱩᱨᱟᱹᱣ ᱨᱮᱱᱟᱜ ᱞᱟᱹᱜᱤᱫ ᱛᱮ ᱪᱮᱫ ᱞᱮᱠᱟᱨᱮ ᱚᱱᱟ ᱯᱩᱨᱟᱹᱣ ᱜᱟᱱᱚᱜ, ᱚᱱᱟ ᱪᱮᱛᱟᱱ ᱨᱮ ᱫᱷᱮᱭᱟᱱ ᱜᱮᱱ ᱮᱢ ᱵᱤᱥᱚᱭ ᱨᱮ ᱜᱟᱞᱢᱟᱨᱟᱣ ᱮᱱᱟ᱾ ᱟᱨ ᱡᱮᱞᱟ ᱥᱛᱚᱨᱤᱭᱚ ᱞᱤᱰᱟᱨ ᱠᱚᱫᱚ ᱵᱞᱚᱠ ᱥᱛᱚᱨ ᱨᱮᱦᱚᱸ ᱱᱚᱣᱟ ᱠᱟᱨᱡᱚᱠᱚᱨᱛᱟ ᱠᱚ ᱥᱟᱶ ᱧᱟᱯᱟᱢ ᱨᱚᱯᱚᱲ ᱠᱟᱛᱮ ᱩᱱᱠᱩᱣᱟᱜ ᱢᱚᱱᱳᱵᱚᱞ ᱵᱟᱹᱲᱛᱤ ᱞᱟᱹᱜᱤᱫ ᱞᱟᱹᱜᱤᱫ ᱛᱮ ᱠᱚᱨᱢᱚᱥᱩᱪᱤ ᱞᱮᱠᱟᱛᱮ ᱠᱤᱪᱷᱩ ᱰᱮᱴ ᱦᱚᱸ ᱥᱟᱵ ᱟᱠᱟᱱᱟ, ᱛᱟᱠᱤ ᱠᱮᱵᱚᱞ ᱱᱚᱣᱟ ᱯᱮᱭᱟ ᱵᱞᱚᱠ ᱥᱩᱢᱩᱝ ᱫᱚ ᱵᱟᱝ, ᱚᱱᱠᱟᱜᱮ ᱯᱟᱱᱰᱩᱣᱟ ᱵᱞᱚᱠ, ᱵᱚᱞᱟᱜᱚᱲ ᱵᱞᱚᱠ, ᱢᱚᱜᱽᱨᱟ ᱵᱞᱚᱠ, ᱦᱚᱨᱤᱯᱟᱞ, ᱛᱟᱨᱚᱠᱮᱥᱚᱨ, ᱱᱚᱣᱟ ᱠᱚᱨᱮ ᱦᱚᱸ ᱡᱟᱦᱟᱸ ᱛᱤᱱᱟᱹᱜ ᱱᱟᱣᱟ ᱢᱟᱨᱮ ᱢᱮᱱᱟᱜ ᱠᱚᱣᱟ, ᱱᱩᱠᱩ ᱠᱚ ᱛᱩᱞᱩᱡ ᱧᱟᱯᱟᱢ ᱨᱚᱯᱚᱲ ᱠᱟᱛᱮ ᱩᱱᱠᱩ ᱛᱟᱞᱟᱨᱮ ᱥᱚᱠᱨᱤᱭᱚᱛᱟ ᱵᱟᱹᱲᱛᱤ ᱞᱮᱠᱷᱟᱱ ᱫᱟᱨᱟᱭ ᱠᱟᱱ ᱫᱤᱱ ᱨᱮᱫᱚ ᱦᱩᱜᱽᱞᱤ ᱡᱮᱞᱟ ᱨᱮᱦᱚᱸ ᱡᱚᱛᱚ ᱵᱞᱚᱠ ᱨᱮᱱᱟᱜ ᱠᱚᱱᱟ ᱠᱚᱱᱟ ᱨᱮᱜᱮ ᱥᱮᱸᱜᱮᱞᱟᱜ ᱵᱤᱪᱟᱹᱨ ᱥᱮᱴᱮᱨ ᱫᱟᱲᱮᱭᱟᱜᱼᱟ᱾ ᱟᱨ ᱚᱱᱟ ᱞᱟᱹᱜᱤᱫ ᱛᱮᱜᱮ ᱛᱮᱦᱮᱧ ᱡᱟᱦᱟᱸ ᱛᱤᱱᱟᱹᱜ ᱠᱚ ᱥᱮᱴᱮᱨ ᱞᱮᱱᱟ, ᱩᱱᱠᱩ ᱡᱤᱢᱢᱟᱹ ᱮᱢ ᱮᱱᱟ᱾ ᱟᱥ ᱛᱟᱦᱮᱱ ᱠᱟᱱᱟ ᱫᱟᱨᱟᱭ ᱠᱟᱱ ᱫᱤᱱ ᱛᱮᱫᱚ ᱱᱚᱣᱟ ᱨᱮᱱᱟᱜ ᱢᱤᱫᱴᱟᱝ ᱯᱨᱳᱜᱨᱮᱥ ᱧᱮᱞ ᱧᱟᱢᱚᱜᱚᱜᱼᱟ᱾ ᱟᱫᱚ ᱤᱧ ᱯᱟᱦᱴᱟ ᱥᱮᱫ ᱠᱷᱚᱱ ᱱᱚᱣᱟ ᱠᱟᱹᱡ ᱠᱷᱟᱴᱚ ᱛᱮ ᱵᱤᱪᱟᱹᱨ ᱨᱤᱯᱳᱨᱴ ᱞᱮᱠᱟ ᱨᱚᱲ ᱵᱟᱲᱟ ᱠᱟᱛᱮ ᱥᱟᱱᱟᱢ ᱠᱚ ᱫᱚᱦᱲᱟ ᱛᱮ ᱡᱚᱦᱟᱨ᱾ ᱟᱨ ᱜᱟᱯᱟ ᱫᱚ ᱱᱟᱜ ᱠᱷᱟᱱ ᱱᱚᱣᱟ ᱦᱟᱣᱲᱟ ᱡᱮᱞᱟ, ᱚᱸᱰᱮ ᱫᱚ ᱱᱟᱣᱟ ᱜᱮ ᱥᱚᱝᱜᱚᱴᱷᱚᱱ ᱵᱮᱨᱮᱫ ᱨᱟᱠᱟᱵ ᱠᱟᱱᱟ᱾ ᱚᱸᱰᱮ ᱟᱢᱛᱟ 1 ᱱᱚᱢᱵᱚᱨ ᱵᱞᱚᱠ ᱟᱨ 2 ᱱᱚᱢᱵᱚᱨ ᱵᱞᱚᱠ ᱮᱞᱟᱠᱟ ᱨᱮᱜᱮ ᱠᱤᱪᱷᱩ ᱜᱟᱱ ᱥᱟᱱᱛᱟᱲ ᱟᱹᱛᱩ ᱢᱮᱱᱟᱜᱼᱟ᱾ ᱟᱨ ᱟᱵᱚ ᱵᱚ ᱠᱩᱨᱩᱢᱩᱴᱩᱭᱮᱫᱼᱟ ᱚᱱᱟ ᱮᱨᱤᱭᱟ ᱨᱮᱦᱚᱸ ᱡᱟᱦᱟᱸ ᱛᱤᱱᱟᱹᱜ ᱥᱟᱱᱛᱟᱲ ᱟᱹᱛᱩ ᱢᱮᱱᱟᱜᱼᱟ, ᱡᱚᱛᱚ ᱟᱹᱛᱩ ᱨᱮᱜᱮ ᱥᱮᱸᱜᱮᱞᱟᱜ ᱵᱤᱪᱟᱹᱨ ᱟᱨ ᱥᱮᱸᱜᱮᱞ ᱵᱤᱪᱟᱹᱨ ᱛᱮ ᱜᱟᱵᱟᱣ ᱠᱟᱛᱮ ᱥᱮᱸᱜᱮᱞ ᱵᱤᱥᱛᱟᱨ ᱨᱮᱱᱟᱜ᱾ ᱟᱫᱚ ᱜᱟᱯᱟ ᱟᱢᱛᱟ 1 ᱱᱚᱢᱵᱚᱨ ᱵᱞᱚᱠ ᱨᱮᱱᱟᱜ ᱢᱟᱛᱚ ᱧᱩᱛᱩᱢᱟᱱ ᱴᱷᱟᱶ ᱨᱮᱜᱮ ᱛᱤᱠᱤᱱ ᱠᱷᱚᱱ ᱜᱟᱞᱢᱟᱨᱟᱣ ᱥᱟᱯᱲᱟᱣ ᱠᱟᱱᱟ᱾ ᱟᱥ ᱛᱟᱦᱮᱱ ᱠᱟᱱᱟ ᱚᱱᱟ ᱜᱟᱞᱢᱟᱨᱟᱣ ᱵᱮᱥ ᱛᱮᱜᱮ ᱦᱩᱭᱩᱜᱚᱜᱼᱟ ᱟᱨ ᱚᱱᱟ ᱮᱨᱤᱭᱟ ᱨᱮᱦᱚᱸ ᱟᱵᱚᱣᱟᱜ ᱠᱟᱹᱢᱤ ᱦᱚᱨᱟ ᱵᱤᱥᱛᱟᱨ ᱦᱩᱭ ᱫᱟᱲᱮᱭᱟᱜᱼᱟ ᱫᱟᱨᱟᱭ ᱠᱟᱱ ᱫᱤᱱ ᱨᱮ᱾ ᱢᱟ ᱥᱟᱱᱟᱢ ᱠᱚ ᱫᱚᱦᱲᱟ ᱛᱮ ᱡᱚᱦᱟᱨ᱾ ᱟᱹᱰᱤ ᱟᱹᱰᱤ ᱥᱟᱨᱦᱟᱣ ᱟᱵᱚᱨᱮᱱ ᱞᱚᱠᱠᱷᱤᱱᱟᱨᱟᱭᱚᱱ ᱠᱤᱥᱠᱩ, ᱟᱵᱚ ᱛᱟᱞᱟ ᱨᱤᱯᱳᱨᱴ ᱦᱚᱸᱭ ᱞᱟᱹᱭ ᱠᱮᱜᱼᱟ᱾ ᱟᱨ ᱚᱱᱟᱨᱮ ᱟᱭᱟᱜ ᱵᱮᱠᱛᱤᱜᱚᱛᱚ ᱞᱮᱠᱟᱛᱮ ᱟᱭᱟᱜ ᱵᱤᱪᱟᱹᱨ ᱦᱚᱸ ᱚᱱᱟᱨᱮ ᱥᱟᱢᱟᱝ ᱠᱮᱜᱼᱟ᱾ ᱞᱚᱠᱠᱷᱤᱱᱟᱨᱟᱭᱚᱱ ᱠᱤᱥᱠᱩ ᱟᱵᱚ ᱛᱟᱞᱟᱨᱮ ᱟᱹᱰᱤ ᱵᱮᱥ ᱟᱨ ᱞᱮᱛᱟᱲ ᱥᱚᱢᱚᱭ ᱮᱢ ᱠᱟᱛᱮ ᱟᱵᱚ ᱥᱮᱸᱜᱮᱞ ᱨᱮᱭᱟᱜ ᱠᱟᱹᱢᱤ ᱵᱟᱲᱦᱟᱣ ᱞᱟᱹᱜᱤᱫ ᱛᱮ ᱪᱷᱩᱴᱟᱹᱣ ᱢᱮᱱᱟᱜ ᱟᱠᱟᱫᱮᱭᱟ᱾ ᱟᱫᱚ ᱱᱩᱭ ᱟᱵᱚ ᱯᱟᱦᱴᱟ ᱥᱮᱫ ᱠᱷᱚᱱ ᱱᱩᱭ ᱥᱟᱨᱦᱟᱣ ᱫᱚᱨᱠᱟᱨ ᱠᱟᱱᱟ᱾ ᱞᱮᱛᱟᱲ ᱜᱮ ᱱᱩᱭ ᱠᱟᱹᱢᱤ ᱠᱟᱱᱟᱭ ᱟᱨ ᱥᱚᱢᱚᱭᱮ ᱮᱢᱮᱜᱼᱟ᱾ ᱟᱫᱚ ᱚᱱᱟ ᱞᱮᱠᱟᱛᱮ ᱞᱚᱠᱠᱷᱤᱱᱟᱨᱟᱭᱚᱱ ᱜᱚᱢᱠᱮ ᱟᱹᱰᱤ ᱟᱹᱰᱤ ᱥᱟᱨᱦᱟᱣ ᱟᱵᱚ ᱵᱚ ᱪᱟᱞᱟᱭ ᱠᱟᱱᱟ᱾ ᱥᱤᱸᱜᱟᱹᱲ ᱡᱩᱢ ᱨᱮᱵᱚᱱ ᱡᱚᱲᱟᱣ ᱟᱠᱟᱱ ᱥᱟᱱᱛᱟᱲ ᱯᱚᱱᱚᱛ ᱨᱤᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱥᱩᱢᱤᱛᱨᱟ ᱢᱩᱨᱢᱩ, ᱟᱨ ᱡᱟᱦᱟᱸᱭ ᱜᱮᱵᱚ ᱥᱮᱞᱮᱫ ᱟᱠᱟᱱ ᱡᱚᱛᱚ ᱠᱚᱜᱮ ᱤᱧ ᱯᱟᱦᱴᱟ ᱠᱷᱚᱱᱟᱜ ᱥᱤᱸᱜᱟᱹᱲ ᱥᱤᱸᱜᱟᱹᱲ ᱡᱚᱦᱟᱨ ᱪᱟᱞ ᱠᱟᱛᱮ, ᱜᱚᱢᱠᱮ ᱛᱤᱠᱤᱱ ᱡᱟᱦᱟᱸ ᱜᱮᱠᱤᱱ ᱫᱚᱦᱚ ᱟᱠᱟᱫ, ᱚᱱᱟ ᱪᱮᱛᱟᱱ ᱨᱮ ᱵᱟᱨ ᱯᱚᱫ ᱞᱤᱧ ᱢᱮᱱ ᱦᱟᱛᱟᱣᱟ᱾ ᱟᱫᱚ ᱟᱵᱚ ᱱᱚᱜᱼᱚᱭ ᱵᱚᱱ ᱞᱟᱹᱭ ᱤᱫᱤ ᱠᱮᱫ ᱜᱮᱭᱟ, ᱪᱟᱹᱠᱨᱤ ᱡᱤᱵᱤ ᱵᱟᱝ ᱨᱤᱴᱟᱭᱟᱨ ᱯᱟᱨᱥᱚᱱ ᱠᱚ ᱟᱵᱚᱣᱟᱜ ᱡᱟᱦᱟᱸ ᱱᱤᱛᱚᱜ ᱜᱚᱢᱠᱮ ᱮᱡᱮᱱᱰᱟ ᱠᱚᱠᱤᱱ ᱫᱚᱦᱚ ᱟᱠᱟᱫ, ᱱᱚᱣᱟ ᱪᱮᱛᱟᱱ ᱨᱮ ᱟᱫᱚ ᱱᱚᱣᱟ ᱪᱮᱛᱟᱱ ᱨᱮ ᱟᱹᱞᱤᱧ ᱞᱤᱧ ᱢᱮᱱᱟ, ᱪᱟᱹᱠᱨᱤ ᱡᱤᱵᱤ ᱦᱩᱭᱩᱜ ᱡᱟᱦᱟᱸ ᱵᱟᱝ ᱨᱤᱴᱟᱭᱟᱨ ᱠᱚᱠᱚ ᱦᱩᱭᱩᱜ, ᱱᱩᱠᱩᱣᱟᱜ ᱩᱭᱦᱟᱹᱨ ᱫᱚ ᱜᱚᱢᱠᱮ ᱛᱤᱠᱤᱱᱟᱜ ᱡᱟᱦᱟᱸ ᱱᱤᱛᱚᱜ ᱯᱟᱥᱱᱟᱣ ᱟᱠᱟᱱᱟ ᱦᱟᱥᱟ ᱵᱷᱟᱥᱟ ᱡᱟᱹᱛᱤ ᱫᱷᱚᱨᱚᱢ, ᱱᱚᱣᱟ ᱫᱚ ᱡᱚᱛᱚ ᱠᱚ ᱵᱩᱡᱷᱟᱹᱣ ᱫᱟᱲᱮᱭᱟᱜ ᱠᱟᱱᱟ᱾ ᱱᱚᱣᱟ ᱫᱚ ᱩᱲᱤᱥᱥᱟ ᱯᱚᱱᱚᱛ ᱨᱮᱭᱟᱜ ᱞᱤᱧ ᱢᱮᱱᱮᱫᱼᱟ, ᱩᱲᱤᱥᱥᱟ ᱠᱷᱚᱱ, ᱵᱷᱩᱵᱽᱱᱮᱥᱚᱨ ᱠᱷᱚᱱ᱾ ᱟᱫᱚ ᱱᱩᱠᱩ ᱥᱟᱞᱟᱜ ᱟᱹᱞᱤᱧ ᱟᱹᱰᱤ ᱜᱮ ᱜᱟᱹᱠᱷᱩᱲ ᱜᱚᱢᱠᱮ ᱠᱚ ᱥᱟᱞᱟᱜ ᱵᱟᱝ ᱨᱤᱴᱟᱭᱟᱨ ᱯᱟᱨᱥᱚᱱ ᱠᱚ ᱥᱟᱞᱟᱜ ᱞᱤᱧ ᱜᱟᱯᱟᱞᱢᱟᱨᱟᱣ ᱠᱮᱫᱟ᱾ ᱟᱫᱚ ᱢᱤᱢᱤᱫᱴᱟᱝ ᱦᱚᱲ ᱫᱚᱠᱚ ᱢᱮᱱᱟ, ᱥᱟᱞᱠᱷᱟᱱ ᱢᱩᱨᱢᱩ ᱜᱚᱢᱠᱮ ᱛᱤᱠᱤᱱ ᱡᱟᱦᱟᱸ ᱠᱤᱱ ᱱᱤᱛ ᱠᱤᱱ ᱟᱨᱟᱢᱵᱷᱚ ᱟᱠᱟᱫᱼᱟ, ᱱᱚᱣᱟ ᱫᱚ ᱟᱹᱰᱤ ᱵᱮᱥ ᱠᱟᱛᱷᱟ ᱠᱟᱱᱟ᱾ ᱞᱮᱠᱤᱱ ᱱᱚᱣᱟ ᱥᱳᱥᱟᱞ ᱨᱤᱯᱷᱚᱨᱢ, ᱱᱚᱣᱟ ᱫᱚ ᱱᱤᱛ ᱫᱷᱟᱹᱨᱤᱡ ᱚᱠᱚᱭ ᱦᱚᱸ ᱵᱟᱠᱚ ᱨᱟᱠᱟᱵ᱾ ᱥᱳᱥᱟᱞ ᱨᱤᱯᱷᱚᱨᱢ, that means ᱡᱟᱦᱟᱸ ᱵᱚ ᱢᱮᱱᱮᱫᱼᱟ ᱦᱟᱥᱟ ᱵᱷᱟᱥᱟ ᱡᱟᱹᱛᱤ ᱫᱷᱚᱨᱚᱢ, ᱱᱚᱣᱟ ᱵᱷᱤᱛᱤᱨ ᱨᱮ ᱟᱹᱰᱤᱜᱟᱱ ᱢᱟᱱᱮ ᱢᱮᱱᱟᱜᱼᱟ᱾ ᱡᱮ ᱱᱚᱣᱟ ᱠᱚ ᱞᱟᱹᱜᱤᱫ ᱛᱮᱠᱷᱟᱱ ᱨᱚᱲ ᱫᱚᱨᱠᱟᱨ, ᱩᱭᱦᱟᱹᱨ ᱫᱚᱨᱠᱟᱨ, ᱪᱷᱩᱴᱟᱹᱣ ᱫᱚᱨᱠᱟᱨ᱾ ᱱᱚᱣᱟ ᱞᱟᱹᱜᱤᱫ ᱛᱮᱠᱷᱟᱱ ᱮᱠᱢᱟᱛᱨᱚ ᱟᱵᱚ ᱱᱮᱛᱟ ᱦᱤᱥᱟᱹᱵ ᱵᱟᱝ, ᱥᱚᱢᱟᱡᱽ ᱨᱮᱭᱟᱜ ᱜᱟᱹᱦᱤᱨ ᱩᱭᱦᱟᱹᱨ ᱦᱤᱥᱟᱹᱵ ᱛᱮᱫᱚ ᱥᱟᱞᱠᱷᱟᱱ ᱢᱩᱨᱢᱩ ᱜᱮ ᱧᱩᱛᱩᱢ ᱛᱟᱭ᱾ ᱛᱚ ᱤᱧᱟᱹᱜ ᱢᱮᱱ ᱱᱚᱣᱟ ᱨᱮ ᱦᱚᱲ ᱠᱚ ᱥᱟᱞᱟᱜ ᱜᱟᱯᱟᱞᱢᱟᱨᱟᱣ ᱠᱟᱛᱮ ᱥᱟᱨᱟᱝᱥᱚ ᱡᱟᱦᱟᱸ ᱡᱚᱛᱚ ᱜᱮᱠᱚ ᱵᱟᱲᱟᱭ ᱠᱟᱱᱟ, ᱟᱵᱚ ᱫᱷᱚᱨᱚᱢ ᱫᱚᱨᱠᱟᱨ, ᱵᱷᱟᱥᱟ ᱫᱚᱨᱠᱟᱨ, ᱦᱟᱥᱟ ᱦᱚᱸ ᱫᱚᱨᱠᱟᱨ, ᱟᱹᱰᱤ ᱨᱚᱠᱚᱢ ᱡᱤᱱᱤᱥ ᱫᱚᱨᱠᱟᱨ᱾ ᱞᱮᱠᱤᱱ ᱜᱚᱲᱚᱜ ᱞᱟᱹᱜᱤᱫ ᱛᱮᱠᱷᱟᱱ ᱚᱱᱟ ᱩᱭᱦᱟᱹᱨ ᱥᱮᱫ ᱫᱚ ᱵᱟᱹᱱᱩᱜ᱾ ᱟᱫᱚ ᱱᱚᱝᱠᱟ ᱛᱮᱫᱚ ᱵᱟᱭ ᱧᱟᱢᱚᱜ ᱜᱮᱭᱟ᱾ ᱵᱷᱟᱥᱟ ᱦᱚᱸ ᱵᱟᱭ ᱧᱟᱢᱚᱜᱼᱟ, ᱫᱷᱚᱨᱚᱢ ᱦᱚᱸ ᱵᱟᱭ ᱧᱟᱢᱚᱜᱼᱟ, ᱪᱮᱫ ᱦᱚᱸ ᱵᱟᱭ ᱧᱟᱢᱚᱜᱼᱟ᱾ ᱟᱫᱚ ᱚᱸᱰᱮ ᱜᱮ ᱱᱩᱠᱩ ᱫᱚᱠᱚ ᱴᱷᱟᱹᱠᱮᱫᱚᱜ ᱠᱟᱱᱟ᱾ ᱟᱠᱚᱣᱟᱜ ᱫᱚ ᱩᱭᱦᱟᱹᱨ ᱱᱚᱣᱟ ᱡᱮ ᱪᱟᱹᱠᱨᱤ ᱠᱮᱭᱟᱞᱮ, ᱡᱚᱢᱤ ᱵᱟᱲᱤ ᱦᱚᱸᱞᱮ ᱠᱚᱨᱟᱣ ᱟᱠᱟᱱᱟ, ᱚᱲᱟᱜ ᱫᱩᱣᱟᱹᱨ ᱞᱮ ᱠᱚᱨᱟᱣ ᱟᱠᱟᱱᱟ, ᱜᱟᱹᱰᱤ ᱜᱷᱚᱲᱟ ᱦᱚᱸᱞᱮ ᱠᱚᱨᱟᱣ ᱟᱠᱟᱱᱟ, ᱚᱱᱟ ᱢᱟ ᱟᱠᱚᱣᱟᱜ ᱡᱟᱢᱟᱱᱟ ᱨᱮ ᱪᱟᱵᱟᱭᱮᱱᱟ᱾ ᱠᱤᱱᱛᱩ ᱜᱩᱡᱩᱜ ᱢᱟᱲᱟᱝ ᱨᱮ ᱟᱵᱚ ᱡᱮ ᱡᱟᱦᱟᱸ ᱛᱤᱱᱟᱹᱜ ᱜᱮ ᱨᱤᱴᱟᱭᱟᱨ ᱯᱟᱨᱥᱚᱱ ᱢᱮᱱᱟᱜ ᱠᱚ, ᱵᱟᱝᱠᱷᱟᱱ ᱜᱟᱹᱠᱷᱩᱲ ᱜᱚᱢᱠᱮ ᱡᱟᱦᱟᱸ ᱢᱮᱱᱟᱜ ᱟᱠᱟᱫ ᱵᱚᱱ ᱵᱷᱟᱨᱚᱛ ᱵᱚᱨᱥᱚ ᱨᱮ ᱪᱟᱹᱠᱨᱤ ᱠᱚ, ᱢᱤᱫᱴᱟᱝ ᱵᱮᱥ ᱡᱤᱱᱤᱥ ᱠᱚᱨᱟᱣ ᱠᱟᱛᱮ ᱵᱚ ᱜᱩᱡᱩᱜᱼᱟ, ᱱᱚᱣᱟ ᱩᱭᱦᱟᱹᱨ ᱛᱟᱠᱚ ᱫᱚ ᱵᱟᱹᱱᱩᱜᱼᱟ᱾ ᱡᱟᱦᱟᱸ ᱜᱮ ᱧᱟᱢᱚᱜ ᱠᱟᱱᱟ, ᱧᱟᱢᱚᱜ ᱠᱟᱱᱟ, ᱡᱟᱦᱟᱸ ᱜᱮ ᱵᱟᱝᱟ, ᱵᱟᱝ᱾ ᱟᱫᱚ ᱱᱚᱰᱮ ᱡᱟᱦᱟᱸ ᱜᱮ ᱱᱩᱠᱩ ᱪᱟᱹᱠᱨᱤ ᱠᱚᱣᱟᱜ ᱟᱵᱚ ᱫᱚ ᱪᱮᱫ ᱦᱩᱭᱩᱜᱼᱟ? ᱟᱹᱛᱩ ᱫᱤᱥᱚᱢ ᱨᱮ ᱦᱚᱲ ᱢᱮᱱᱟᱜ ᱠᱚᱣᱟ, ᱟᱹᱛᱩ ᱫᱤᱥᱚᱢ ᱨᱮᱱᱟᱜ ᱠᱚ ᱜᱚᱜ ᱟᱠᱟᱫ, ᱚᱱᱟ ᱫᱚ ᱵᱟᱝ ᱠᱟᱱᱟ᱾ ᱟᱵᱚ ᱡᱟᱦᱟᱸ ᱜᱮ ᱪᱟᱹᱠᱨᱤ ᱡᱤᱵᱤ ᱢᱮᱱᱟᱜ ᱟᱠᱟᱫ ᱵᱚ, ᱵᱟᱝ ᱨᱤᱴᱟᱭᱟᱨ ᱯᱟᱨᱥᱚᱱ ᱢᱮᱱᱟᱜ ᱟᱠᱟᱫ ᱵᱚ, ᱟᱵᱚ ᱜᱮ ᱩᱱᱠᱩ ᱫᱤᱠ ᱫᱚᱨᱥᱚᱱ ᱫᱮᱠᱷᱟᱣ ᱠᱚ ᱨᱮᱭᱟᱜ ᱠᱟᱛᱷᱟ᱾ ᱟᱵᱚ ᱫᱚ ᱚᱞ ᱯᱟᱲᱦᱟᱣ ᱟᱠᱟᱱᱟ ᱵᱚ, ᱛᱮᱦᱮᱧ ᱵᱚ ᱪᱟᱹᱠᱨᱤ ᱞᱮᱜᱼᱟ, ᱥᱚᱨᱠᱟᱨ ᱠᱚᱲᱚ ᱨᱮᱵᱚ ᱛᱟᱦᱮᱸ ᱞᱮᱱᱟ, ᱟᱵᱚ ᱵᱚ ᱵᱟᱰᱟᱭᱟ ᱡᱮ ᱫᱤᱥᱚᱢ ᱚᱠᱟ ᱥᱮᱫ ᱪᱟᱞᱟᱜ ᱠᱟᱱᱟ᱾ ᱱᱩᱠᱩ ᱞᱟᱹᱭ ᱟᱠᱚ ᱠᱷᱟᱱ ᱫᱚ ᱟᱹᱛᱩ ᱫᱤᱥᱚᱢ ᱨᱮ ᱥᱮᱱ ᱠᱟᱛᱮ ᱮᱱᱠᱷᱟᱱ ᱠᱚ ᱵᱟᱰᱟᱭ ᱫᱟᱲᱮᱭᱟᱜᱼᱟ ᱛᱮᱦᱮᱧ ᱟᱵᱚ ᱚᱠᱟ ᱚᱵᱚᱥᱛᱷᱟ ᱨᱮ᱾ ᱩᱱᱠᱩ ᱫᱚ ᱵᱟᱠᱚ ᱵᱟᱰᱟᱭ ᱫᱟᱲᱮᱭᱟᱜ ᱠᱟᱱᱟ ᱮᱠᱪᱩᱭᱮᱞᱤ᱾ ᱟᱠᱚ ᱫᱚ ᱡᱟᱦᱟᱸ ᱥᱚᱨᱠᱟᱨ ᱨᱮᱱ ᱦᱚᱲ ᱠᱟᱱᱟᱞᱮ, ᱥᱚᱨᱠᱟᱨ ᱡᱚᱢᱮ ᱮᱢᱟᱞᱮ ᱠᱟᱱᱟ, ᱧᱩᱭ ᱮᱢᱟᱞᱮ ᱠᱟᱱᱟ, ᱟᱞᱮ ᱫᱚ ᱢᱮᱱᱟᱜ ᱞᱮᱭᱟ ᱱᱟᱯᱟᱭ᱾ ᱠᱤᱱᱛᱩ ᱚᱠᱟ ᱰᱷᱚᱲᱟ ᱨᱮᱠᱚ ᱧᱩᱨᱮᱫ ᱠᱚᱣᱟ, ᱚᱱᱟ ᱫᱚ ᱱᱤᱛ ᱫᱷᱟᱹᱨᱤᱡ ᱜᱮ ᱵᱟᱠᱚ ᱵᱟᱰᱟᱭᱟ᱾ ᱟᱫᱚ ᱚᱱᱮ ᱚᱱᱠᱟ ᱩᱭᱦᱟᱹᱨ ᱛᱮ ᱡᱟᱦᱟᱸ ᱜᱮ ᱪᱟᱹᱠᱨᱤ ᱡᱤᱵᱤ ᱵᱟᱝ ᱨᱤᱴᱟᱭᱟᱨ ᱯᱟᱨᱥᱚᱱ ᱠᱚ, ᱱᱩᱠᱩ ᱫᱚ ᱵᱟᱲᱟᱭ ᱟᱠᱟᱫ ᱨᱮᱦᱚᱸ ᱵᱟᱝ ᱵᱟᱲᱟᱭ ᱟᱠᱟᱫ ᱞᱮᱠᱟ᱾ ᱮᱠ᱾ ᱟᱨ ᱫᱤᱛᱤᱭᱚ ᱠᱟᱛᱷᱟ ᱦᱩᱭᱩᱜ ᱠᱟᱱᱟ ᱡᱮ ᱟᱞᱮ ᱫᱚ ᱵᱟᱞᱮ ᱠᱚᱨᱟᱣ ᱫᱟᱲᱮᱭᱟᱜᱼᱟ, ᱟᱞᱮ ᱵᱟᱞᱮ ᱠᱚᱨᱟᱣ ᱫᱟᱲᱮᱭᱟᱜᱼᱟ, ᱚᱦᱚᱝᱠᱟᱨ ᱵᱷᱟᱵᱽ ᱛᱟᱵᱚ ᱦᱤᱡᱩᱜ᱾ ᱡᱟᱦᱟᱸ ᱯᱩᱨᱟᱹ ᱨᱮᱜᱮ ᱢᱤᱫ ᱦᱚᱲ ᱢᱤᱫᱴᱟᱝ ᱵᱮᱥ ᱨᱟᱥᱛᱟ ᱛᱮ ᱟᱹᱭᱩᱨᱮᱫ ᱵᱚᱱᱟ, ᱚᱱᱟ ᱨᱮ ᱵᱟᱵᱚ ᱜᱚᱲᱚᱜ ᱠᱟᱱᱟ᱾ ᱚᱦᱚᱝᱠᱟᱨ ᱵᱷᱟᱵᱽ ᱫᱚ ᱱᱚᱣᱟ ᱜᱤᱧ ᱢᱮᱱᱟ ᱤᱧ ᱫᱚ, ᱡᱮ ᱟᱹᱰᱤᱜᱟᱱ ᱪᱟᱹᱠᱨᱤ ᱳᱰᱤᱥᱟ ᱯᱨᱚᱫᱮᱥ ᱨᱮᱭᱟᱜ ᱤᱧ ᱢᱮᱱᱟ ᱨᱤᱴᱟᱭᱟᱨᱰ ᱯᱟᱨᱥᱚᱱ, ᱩᱱᱠᱩ ᱫᱚ ᱟᱹᱭᱩᱨᱤᱭᱟᱹ ᱦᱤᱥᱟᱹᱵ ᱛᱮᱫᱚ ᱢᱮᱱᱟᱜ ᱟᱠᱟᱫ ᱠᱚᱣᱟ᱾ ᱢᱤᱫᱴᱟᱝ ᱵᱚ ᱢᱮᱱ ᱠᱷᱟᱱ ᱟᱥᱮᱠᱟ, ᱚᱱᱟᱨᱮ ᱡᱚᱛᱚ ᱪᱟᱹᱠᱨᱤ ᱡᱤᱵᱤ ᱟᱹᱭᱩᱨᱤᱭᱟᱹ ᱠᱟᱱᱟ᱾ ᱢᱟᱹᱡᱷᱤ ᱯᱟᱨᱜᱟᱱᱟ ᱢᱚᱦᱚᱞ, ᱚᱱᱟ ᱨᱮᱦᱚᱸ ᱚᱱᱠᱟᱱ ᱠᱚᱜᱮ ᱢᱮᱱᱟᱜ ᱠᱚᱣᱟ, ᱪᱟᱹᱠᱨᱤ ᱡᱤᱵᱤ ᱠᱚᱜᱮ, ᱵᱟᱝᱠᱷᱟᱱ ᱨᱤᱴᱟᱭᱟᱨᱰ ᱯᱟᱨᱥᱚᱱ ᱠᱚᱜᱮ᱾ ᱚᱱᱱᱟᱱᱚ ᱡᱟᱦᱟᱸ ᱛᱤᱱᱟᱹᱜ ᱜᱟᱶᱛᱟ ᱢᱮᱱᱟᱜᱼᱟ, ᱚᱱᱠᱟ ᱡᱚᱛᱚ ᱮᱡᱩᱠᱮᱴᱮᱰ ᱯᱟᱨᱥᱚᱱ ᱵᱟᱝᱠᱷᱟᱱ ᱨᱤᱴᱟᱭᱟᱨᱰ ᱯᱟᱨᱥᱚᱱ, ᱚᱱᱠᱟᱱ ᱠᱚᱜᱮ ᱚᱱᱟ ᱠᱚᱨᱮ ᱫᱚ ᱟᱹᱭᱩᱨᱤᱭᱟᱹ ᱦᱤᱥᱟᱹᱵ ᱛᱮ ᱢᱮᱱᱟᱜ ᱟᱠᱟᱫ ᱠᱚᱣᱟ᱾ ᱮᱱᱠᱷᱟᱱ ᱩᱱᱠᱩᱣᱟᱜ ᱪᱤᱱᱛᱟᱹ ᱫᱷᱟᱨᱟ ᱫᱚ ᱱᱚᱣᱟ ᱠᱟᱱᱟ, ᱤᱧ ᱡᱟᱦᱟᱸᱧ ᱩᱭᱦᱟᱹᱨ ᱮᱫᱟ, ᱧᱩᱛᱩᱢ ᱛᱤᱧ ᱦᱩᱭᱩᱜ ᱢᱟ, ᱤᱧ ᱫᱚ ᱟᱥᱮᱠᱟ ᱨᱤᱱᱤᱡ ᱯᱨᱮᱥᱤᱰᱮᱱᱴ ᱠᱟᱹᱱᱟᱹᱧ, ᱵᱟᱝᱠᱷᱟᱱ ᱢᱟᱹᱡᱷᱤ ᱯᱟᱨᱜᱟᱱᱟ ᱢᱚᱦᱚᱞ ᱨᱤᱱᱤᱡ ᱢᱤᱫᱴᱟᱝ ᱤᱧ ᱢᱟᱨᱟᱝ ᱜᱚᱢᱠᱮ ᱠᱟᱹᱱᱟᱹᱧ, ᱦᱚᱲ ᱠᱚ ᱵᱟᱲᱟᱭ ᱢᱟ᱾ ᱚᱱᱟ ᱵᱟᱲᱟᱭ ᱞᱟᱹᱜᱤᱫ ᱛᱮ ᱦᱚᱲ ᱫᱚ ᱚᱱᱟ ᱨᱮᱠᱚ ᱥᱮᱞᱮᱫ ᱟᱠᱟᱱᱟ᱾ ᱟᱨ ᱡᱟᱦᱟᱸᱭ ᱜᱮ ᱱᱚᱜᱼᱚ ᱱᱚᱝᱠᱟ ᱛᱟᱵᱚ ᱢᱤᱪᱷᱤᱞ ᱵᱷᱩᱜᱟᱹᱜ ᱦᱩᱭᱩᱜᱼᱟ, ᱟᱵᱚ ᱰᱟᱠᱨᱟ ᱠᱮ ᱵᱟᱝᱠᱷᱟᱱ ᱪᱮᱫ ᱯᱩᱭᱥᱟᱹ ᱯᱚᱛᱨᱚ ᱠᱤᱪᱷᱩ ᱩᱠᱩ ᱦᱩᱭᱩᱜᱼᱟ, ᱚᱱᱟ ᱠᱚᱵᱚ ᱡᱚᱢᱟ ᱵᱚ, ᱧᱩᱭᱟ ᱵᱚ, ᱮᱱᱮᱡ ᱟᱵᱚ, ᱥᱮᱨᱮᱧ ᱟᱵᱚ, ᱱᱤᱭᱟᱹ ᱜᱮ᱾ ᱟᱫᱚ ᱱᱚᱜᱼᱚ ᱱᱚᱣᱟ ᱨᱮᱜᱮ ᱧᱩᱛᱩᱢ ᱫᱚᱦᱚᱭ ᱞᱟᱹᱜᱤᱫ ᱛᱮ ᱟᱵᱚ ᱵᱮᱥ ᱠᱟᱹᱢᱤ ᱠᱟᱱᱟ ᱡᱟᱦᱟᱸ, ᱩᱱᱤ ᱫᱚ ᱜᱚᱲᱚ ᱫᱚ ᱵᱟᱵᱚ ᱮᱢᱟ᱾ ᱟᱞᱮ ᱚᱱᱟᱞᱮ ᱠᱚᱨᱟᱣ ᱫᱟᱲᱮᱭᱟᱜ ᱠᱟᱱ ᱜᱮᱭᱟ, ᱟᱞᱮ ᱦᱚᱸᱞᱮ ᱮᱢᱮᱫ ᱜᱮᱭᱟ᱾ ᱱᱚᱣᱟ ᱵᱷᱤᱛᱨᱤ ᱨᱮ ᱤᱧᱟᱹᱜ ᱮᱠᱥᱯᱤᱨᱤᱭᱮᱱᱥ ᱡᱟᱦᱟᱸᱧ ᱢᱮᱱᱟ, ᱢᱟᱲᱟᱝ ᱫᱚ ᱤᱧ ᱦᱚᱸ ᱱᱩᱱᱟᱹᱜ ᱤᱧ ᱫᱚ ᱵᱟᱭ ᱛᱟᱦᱮᱸ ᱠᱟᱱᱟ, ᱡᱚᱫᱤᱭᱳ ᱮᱠᱥᱯᱤᱨᱤᱭᱮᱱᱥ ᱜᱚᱢᱠᱮ ᱛᱤᱠᱤᱱ ᱥᱟᱞᱟᱜ ᱢᱮᱥᱟ ᱠᱟᱛᱮ ᱱᱚᱣᱟ ᱨᱮ ᱡᱟᱦᱟᱸ ᱛᱤᱱᱟᱹᱜ ᱤᱧ ᱜᱮᱭᱟᱱᱤᱧ ᱧᱟᱢ ᱟᱠᱟᱫ, ᱠᱷᱟᱹᱞᱤ ᱫᱩᱲᱩᱵ ᱠᱟᱛᱮ ᱵᱟᱝ ᱚᱞ ᱠᱟᱛᱮ ᱱᱚᱝᱠᱟ ᱛᱮᱫᱚ ᱪᱮᱫ ᱡᱤᱱᱤᱥ ᱦᱚᱸ ᱵᱟᱭ ᱧᱟᱢᱟ᱾ ᱱᱚᱣᱟ ᱨᱮ ᱪᱷᱩᱴᱟᱹᱣ ᱠᱩᱨᱩᱢᱩᱴᱩ ᱫᱚᱨᱠᱟᱨ, ᱢᱤᱪᱷᱤᱞ ᱫᱚᱨᱠᱟᱨ, ᱨᱮᱞ ᱨᱳᱠ ᱪᱟᱠᱟ ᱡᱟᱢ ᱫᱚᱨᱠᱟᱨ, ᱟᱹᱰᱤ ᱜᱟᱱ ᱡᱤᱱᱤᱥ ᱞᱮ ᱮᱱᱟᱝ ᱜᱮ ᱚᱱᱟ ᱫᱚ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮ ᱠᱷᱟᱱ ᱫᱚ ᱢᱤᱫᱴᱟᱝ ᱱᱮᱛᱟ ᱫᱚᱨᱠᱟᱨ, ᱱᱤᱛᱤ ᱫᱚᱨᱠᱟᱨ, ᱡᱚᱛᱚ ᱠᱤᱪᱷᱩ ᱫᱚᱨᱠᱟᱨ᱾ ᱟᱫᱚ ᱱᱚᱜᱼᱚ ᱱᱚᱣᱟ ᱡᱤᱱᱤᱥ ᱡᱟᱦᱟᱸ ᱨᱮ ᱢᱮᱱᱟᱜ, ᱱᱚᱜᱼᱚ ᱱᱚᱣᱟ ᱡᱤᱱᱤᱥ ᱫᱚ ᱪᱟᱹᱠᱨᱤ ᱡᱤᱵᱤ ᱵᱟᱝ ᱨᱤᱴᱟᱭᱟᱨ ᱯᱟᱨᱥᱚᱱ ᱴᱷᱮᱱ ᱫᱚ ᱵᱟᱹᱱᱩᱜᱼᱟ, ᱚᱱᱟ ᱩᱭᱦᱟᱹᱨ ᱜᱮ ᱵᱟᱹᱱᱩᱜᱼᱟ᱾ ᱤᱧᱟᱹᱜ ᱫᱚ ᱪᱮᱫ ᱤᱧ ᱢᱮᱱᱟ, ᱤᱧᱟᱹᱜ ᱦᱚᱸ ᱵᱟᱭ ᱛᱟᱦᱮᱸ᱾ ᱛᱮᱦᱮᱧ ᱱᱚᱣᱟ ᱨᱮ ᱵᱚᱞᱚ ᱠᱟᱛᱮ ᱟᱹᱰᱤ ᱜᱟᱱ ᱡᱤᱱᱤᱥ ᱵᱟᱲᱟᱭ ᱫᱟᱲᱮᱭᱟᱜᱼᱟ ᱡᱮ ᱵᱷᱤᱛᱨᱤ ᱨᱮ ᱛᱤᱱᱟᱹᱜ ᱫᱟᱢᱤ ᱡᱤᱱᱤᱥ ᱢᱮᱱᱟᱜᱼᱟ᱾ ᱱᱚᱜᱼᱚ ᱱᱚᱣᱟ ᱠᱚ ᱦᱚᱲ ᱵᱩᱡᱷᱟᱹᱣ ᱟᱠᱚ ᱠᱷᱟᱱ, ᱵᱩᱡᱷᱟᱹᱣ ᱞᱟᱹᱜᱤᱫ ᱛᱮ ᱟᱠᱚ ᱟᱹᱰᱤ ᱠᱚᱥᱴᱚ ᱠᱚ ᱵᱩᱡᱷᱟᱹᱣᱟ, ᱪᱮᱛᱟᱱ ᱪᱮᱛᱟᱱ ᱨᱮᱠᱚ ᱯᱟᱭᱨᱟᱜᱼᱟ, ᱵᱟᱝ ᱟᱞᱮ ᱠᱚ ᱠᱚᱨᱟᱣᱟ᱾ ᱱᱚᱜᱼᱚ ᱱᱚᱝᱠᱟ ᱤᱫᱤ ᱠᱟᱛᱮ ᱜᱮ ᱛᱮᱦᱮᱧ ᱟᱵᱚ ᱢᱟᱲᱟᱝ ᱥᱮᱫ ᱵᱟᱵᱚ ᱞᱟᱦᱟ ᱫᱟᱲᱮᱭᱟᱜᱼᱟ᱾ ᱡᱚᱛᱚ ᱦᱚᱲ ᱠᱚ ᱢᱮᱱᱮᱜᱼᱟ, ᱥᱟᱞᱠᱷᱟᱱ ᱢᱩᱨᱢᱩ ᱜᱚᱢᱠᱮ ᱟᱹᱰᱤ ᱱᱟᱯᱟᱭ ᱟᱹᱜᱩ ᱟᱠᱟᱫᱼᱟ, ᱟᱹᱰᱤ ᱱᱟᱯᱟᱭᱟ, ᱠᱤᱱᱛᱩ ᱱᱟᱯᱟᱭ ᱡᱤᱱᱤᱥ ᱨᱮ ᱥᱮᱞᱮᱫᱚᱜ ᱞᱟᱹᱜᱤᱫ ᱫᱚ ᱩᱭᱦᱟᱹᱨ ᱜᱮ ᱛᱟᱭᱚᱢ ᱠᱟᱱᱟ᱾ ᱟᱫᱚ ᱤᱧᱟᱹᱜ ᱢᱮᱱ ᱛᱮᱫᱚ ᱱᱚᱜᱼᱚ ᱱᱚᱝᱠᱟ ᱨᱤᱴᱟᱭᱟᱨ ᱯᱟᱨᱥᱚᱱ ᱪᱟᱹᱠᱨᱤ ᱡᱤᱵᱤ ᱠᱚᱫᱚ ᱱᱚᱜᱼᱚ ᱱᱚᱣᱟ ᱚᱵᱚᱥᱛᱷᱟ ᱨᱮ ᱢᱮᱱᱟᱜ ᱠᱚ ᱤᱫᱤ ᱠᱟᱛᱮ ᱱᱩᱠᱩ ᱡᱟᱦᱟᱸ ᱛᱤᱱᱟᱹᱜ ᱮᱢ ᱵᱩᱡᱷᱟᱹᱣ ᱟᱠᱚ ᱨᱮᱦᱚᱸ ᱟᱯᱱᱟᱨ ᱜᱮ ᱚᱱᱠᱟ ᱨᱩᱣᱟᱹᱲ ᱢᱮᱭᱟ ᱡᱮ ᱵᱟᱝᱟ, ᱟᱯᱮ ᱫᱚ ᱪᱮᱫ? ᱟᱞᱮ ᱦᱚᱸᱞᱮ ᱠᱟᱹᱢᱤ ᱠᱟᱱᱟ᱾ ᱱᱚᱜᱼᱚ ᱱᱚᱣᱟ ᱢᱚᱱᱳᱵᱷᱟᱵ ᱤᱫᱤ ᱠᱟᱛᱮ ᱟᱠᱚ ᱦᱚᱸ ᱡᱩᱲᱩ ᱠᱚ ᱮᱲᱮᱜ ᱠᱟᱱᱟ, ᱟᱵᱚ ᱦᱚᱸᱠᱚ ᱮᱲᱮᱜ ᱠᱟᱱᱟ᱾ ᱟᱫᱚ ᱱᱚᱣᱟ ᱫᱚ ᱪᱟᱹᱠᱨᱤ ᱡᱤᱵᱤ ᱠᱚᱣᱟᱜ ᱤᱧ ᱞᱟᱹᱭ ᱠᱮᱫᱟ, ᱩᱱᱠᱩᱣᱟᱜ ᱵᱷᱤᱛᱨᱤ ᱨᱮᱭᱟᱜ ᱠᱟᱛᱷᱟ ᱜᱮ᱾ ᱫᱷᱚᱨᱚᱢ ᱦᱚᱸ ᱛᱟᱠᱚ ᱚᱱᱠᱟ ᱜᱮᱭᱟ᱾ ᱫᱷᱚᱨᱚᱢ ᱦᱚᱸ ᱚᱠᱚᱭ ᱫᱚᱭ ᱢᱮᱱᱟ ᱵᱟᱭ ᱧᱟᱢᱚᱜ, ᱚᱠᱚᱭ ᱫᱚᱭ ᱢᱮᱱᱟ ᱟᱹᱰᱤ ᱜᱟᱱ ᱫᱷᱚᱨᱚᱢ ᱵᱚ ᱠᱷᱚᱡᱽ ᱠᱟᱱᱟ, ᱚᱠᱚᱭ ᱫᱚ ᱪᱮᱫ᱾ ᱟᱫᱚ ᱤᱧ ᱫᱚ ᱢᱤᱫᱴᱟᱝ ᱡᱤᱱᱤᱥ ᱤᱧ ᱢᱮᱛᱟ ᱠᱚ ᱠᱟᱱᱟ, ᱡᱟᱦᱟᱸᱭ ᱠᱚ ᱥᱟᱞᱟᱜ ᱧᱟᱯᱟᱢ ᱠᱟᱱᱟ ᱠᱚ, ᱨᱚᱲᱮᱫᱼᱟ ᱠᱚ, ᱱᱚᱣᱟ ᱛᱚᱨᱠᱚ ᱵᱤᱛᱚᱨᱠᱚ ᱦᱩᱭᱩᱜ ᱠᱟᱱᱟ, ᱟᱫᱚᱧ ᱢᱮᱛᱟ ᱠᱚ ᱠᱟᱱᱟ, ᱫᱷᱚᱨᱚᱢ ᱫᱚ ᱥᱟᱞᱠᱷᱟᱱ ᱢᱩᱨᱢᱩ ᱜᱚᱢᱠᱮ ᱛᱟᱹᱠᱤᱱ ᱫᱚ ᱱᱚᱣᱟ ᱠᱤᱱ, ᱟᱵᱚ ᱫᱚ ᱡᱟᱦᱟᱸ ᱫᱷᱚᱨᱚᱢ ᱜᱮᱵᱚᱱ ᱧᱟᱢ, ᱟᱞᱮ ᱫᱚ ᱚᱱᱟ ᱨᱮᱜᱮ ᱨᱟᱡᱽ᱾ ᱥᱟᱞᱠᱷᱟᱱ ᱢᱩᱨᱢᱩ ᱫᱚ ᱱᱚᱣᱟ ᱜᱮ ᱢᱮᱱᱮᱫᱼᱟ, ᱟᱹᱫᱤᱢ ᱫᱷᱚᱨᱚᱢ ᱵᱚᱱ ᱧᱟᱢ, ᱟᱹᱫᱤᱵᱟᱹᱥᱤ ᱫᱷᱚᱨᱚᱢ ᱵᱚᱱ ᱧᱟᱢ, ᱵᱤᱫᱤᱱ ᱫᱷᱚᱨᱚᱢ ᱵᱚᱱ ᱧᱟᱢ, ᱥᱟᱹᱨᱤ ᱫᱷᱚᱨᱚᱢ ᱵᱚᱱ ᱧᱟᱢ, ᱥᱟᱨᱱᱟ ᱫᱷᱚᱨᱚᱢ ᱵᱚᱱ ᱧᱟᱢ, ᱡᱚᱛᱚ ᱫᱷᱚᱨᱚᱢ ᱜᱮ ᱟᱞᱮ ᱫᱚ ᱮᱠᱥᱮᱯᱴᱮᱰ᱾ ᱛᱮᱞᱮ 2011 ᱢᱚᱥᱤᱦᱟ ᱨᱮ ᱡᱟᱦᱟᱸ ᱡᱚᱱᱚᱜᱚᱬᱚᱱᱟ ᱨᱮ ᱦᱮᱡ ᱞᱮᱱ ᱛᱟᱦᱮᱸ ᱫᱚ ᱥᱟᱨᱱᱟ ᱫᱷᱚᱨᱚᱢ 50 ᱞᱟᱠᱷ, ᱡᱮᱦᱮᱛᱩ ᱥᱟᱨᱱᱟ ᱫᱷᱚᱨᱚᱢ ᱰᱷᱮᱨ ᱠᱚ ᱞᱟᱹᱭᱟ, ᱚᱱᱟ ᱠᱷᱟᱹᱛᱤᱨ ᱛᱮ ᱟᱞᱮ ᱠᱚᱫᱚ ᱞᱮ ᱥᱟᱯᱳᱨᱴᱮᱜᱼᱟ ᱡᱮ ᱥᱟᱨᱱᱟ ᱫᱷᱚᱨᱚᱢ ᱧᱟᱢᱚᱜ ᱨᱮᱭᱟᱜ ᱦᱚᱠ᱾ ᱱᱚᱣᱟ ᱜᱮ ᱦᱩᱭᱩᱜ ᱠᱟᱱᱟ ᱢᱮᱱ ᱠᱟᱛᱷᱟ ᱫᱚ᱾ ᱟᱫᱚ ᱢᱮᱱᱟ ᱯᱮ ᱦᱟᱡᱟᱨ ᱫᱷᱚᱨᱚᱢ, ᱟᱨᱮ ᱯᱮ ᱡᱟᱦᱟᱸ ᱫᱷᱚᱨᱚᱢ ᱜᱮ ᱧᱟᱢᱮᱱ, ᱵᱷᱟᱨᱚᱛ ᱨᱮ ᱩᱱᱟᱹᱜ ᱟᱹᱫᱤᱵᱟᱹᱥᱤ ᱢᱮᱱᱟᱜ ᱠᱚᱣᱟ, ᱥᱟᱨᱱᱟ ᱫᱷᱚᱨᱚᱢ ᱵᱟᱠᱚ ᱢᱟᱱᱟᱣᱟ᱾ ᱚᱱᱠᱟ ᱢᱟ ᱡᱚᱛᱚ ᱫᱷᱚᱨᱚᱢ ᱨᱮᱜᱮ ᱢᱮᱱᱟᱜ ᱠᱚᱣᱟ, ᱟᱹᱰᱤ ᱨᱚᱠᱚᱢ ᱦᱚᱲ ᱢᱮᱱᱟᱜ ᱠᱚᱣᱟ, ᱟᱹᱰᱤ ᱨᱚᱠᱚᱢ ᱫᱷᱚᱨᱚᱢ ᱦᱚᱲ ᱢᱮᱱᱟᱜ ᱠᱚᱣᱟ, ᱩᱱᱠᱩ ᱛᱚ ᱯᱷᱮᱨ ᱚᱱᱟ ᱫᱷᱚᱨᱚᱢ ᱠᱚ ᱢᱟᱱᱟᱣᱟ᱾ ᱦᱤᱱᱫᱩ ᱨᱮᱦᱚᱸ ᱚᱱᱠᱟ ᱜᱮ ᱢᱮᱱᱟᱜ ᱠᱚᱣᱟ, ᱢᱩᱥᱞᱤᱢ ᱨᱮᱦᱚᱸ ᱢᱮᱱᱟᱜ ᱠᱚᱣᱟ, ᱠᱷᱨᱤᱥᱴᱤᱭᱟᱱ ᱨᱮᱦᱚᱸ ᱢᱮᱱᱟᱜ ᱠᱚᱣᱟ᱾ ᱛᱚ ᱚᱱᱟ ᱟᱵᱚ ᱵᱟᱵᱚ ᱫᱟᱲᱮᱭᱟᱜᱼᱟ᱾ ᱫᱷᱚᱨᱚᱢ ᱱᱚᱜᱼᱚ ᱱᱚᱣᱟ ᱨᱮᱯᱮᱡ, ᱱᱚᱜᱼᱚ ᱱᱚᱣᱟ ᱤᱫᱤ ᱠᱟᱛᱮ ᱫᱷᱚᱨᱚᱢ ᱛᱮᱦᱚᱸ ᱢᱮᱛᱟ ᱠᱚ ᱠᱟᱹᱱᱟᱹᱧ, ᱥᱮᱸᱜᱮᱞ ᱚᱵᱷᱤᱡᱟᱱ ᱫᱚ ᱱᱚᱣᱟ ᱫᱚ ᱵᱟᱭ ᱨᱮᱡ ᱠᱟᱱᱟ ᱡᱮ ᱥᱟᱨᱱᱟ ᱜᱮ ᱦᱩᱭᱩᱜᱼᱟ ᱢᱮᱱᱛᱮ᱾ ᱟᱵᱚ ᱥᱚᱨᱠᱟᱨ ᱴᱷᱮᱱ ᱠᱷᱚᱱᱟᱜ ᱡᱮᱠᱳᱱᱳ ᱫᱷᱚᱨᱚᱢ ᱫᱚᱨᱠᱟᱨ, ᱡᱟᱦᱟᱸ ᱫᱷᱚᱨᱚᱢ ᱜᱮᱠᱚ ᱢᱟᱱᱟᱣ, ᱟᱵᱚ ᱢᱤᱫᱴᱟᱝ ᱠᱳᱰ ᱫᱚᱨᱠᱟᱨ᱾ ᱱᱚᱣᱟ ᱦᱚᱸ ᱱᱩᱠᱩ ᱫᱚ ᱵᱩᱡᱷᱟᱹᱣ ᱨᱮᱭᱟᱜ ᱵᱟᱝ᱾ ᱠᱤᱱᱛᱩ ᱱᱚᱣᱟ ᱠᱚ ᱵᱩᱡᱷᱟᱹᱣ ᱞᱟᱹᱜᱤᱫ ᱛᱮ ᱠᱷᱟᱱ ᱫᱚ ᱢᱟᱛᱨᱚ ᱥᱮᱸᱜᱮᱞ ᱚᱵᱷᱤᱡᱟᱱ ᱟᱹᱛᱩ ᱫᱤᱥᱚᱢ ᱯᱷᱟᱭᱞᱟᱣ ᱟᱠᱟᱱᱟ᱾ ᱫᱮᱞᱟ ᱵᱚᱱ, ᱱᱚᱣᱟ ᱵᱟᱝᱠᱷᱟᱱ ᱫᱚ ᱫᱷᱚᱨᱚᱢ ᱵᱟᱝᱠᱷᱟᱱ ᱫᱚ ᱱᱟᱜ ᱟᱵᱚ ᱵᱚ ᱟᱫ ᱪᱟᱵᱟᱜᱼᱟ᱾ ᱫᱷᱚᱨᱚᱢ ᱫᱚ ᱱᱤᱦᱟᱹᱛ ᱜᱮ ᱫᱚᱨᱠᱟᱨ᱾ ᱟᱨ ᱫᱷᱚᱨᱚᱢ ᱫᱚ ᱧᱟᱢ ᱞᱮᱱᱠᱷᱟᱱ ᱟᱡ ᱛᱮᱜᱮ ᱨᱤᱛᱤ ᱨᱮᱣᱟᱡᱽ ᱤᱛᱭᱟᱫᱤ ᱡᱚᱛᱚ ᱧᱟᱢ ᱦᱩᱭᱩᱜᱼᱟ᱾ ᱚᱱᱟ ᱦᱚᱸ ᱟᱵᱚ ᱵᱚ ᱵᱩᱡᱷᱟᱹᱣ ᱟᱠᱚ ᱠᱟᱱᱟ᱾ ᱟᱫᱚ ᱫᱷᱚᱨᱚᱢ ᱦᱚᱸ ᱚᱱᱠᱟᱜᱮ ᱟᱵᱚ ᱪᱟᱹᱠᱨᱤ ᱡᱤᱵᱤ ᱠᱚ ᱦᱩᱭᱩᱜ, ᱟᱹᱛᱩ ᱫᱤᱥᱚᱢ ᱨᱮᱱ ᱢᱟᱹᱡᱷᱤ ᱠᱚ ᱦᱩᱭᱩᱜ, ᱱᱩᱠᱩ ᱦᱚᱛᱮᱡ ᱛᱮ ᱱᱤᱛᱚᱜ ᱫᱷᱟᱹᱨᱤᱡ ᱛᱮ ᱥᱟᱞᱠᱷᱟᱱ ᱢᱩᱨᱢᱩᱣᱟᱜ ᱡᱟᱦᱟᱸ ᱟᱭᱰᱤᱭᱳᱞᱚᱡᱤ ᱵᱟ ᱫᱤᱠ ᱫᱚᱨᱥᱚᱱ ᱵᱚᱦᱚᱜ ᱨᱮ ᱵᱟᱝ ᱵᱚᱞᱚ ᱟᱠᱟᱱ ᱜᱮᱭᱟ᱾ ᱡᱮ ᱫᱷᱚᱨᱚᱢ ᱧᱟᱢ ᱞᱮᱠᱷᱟᱱ ᱪᱮᱫ ᱦᱩᱭᱩᱜᱼᱟ? ᱟᱵᱚᱨᱮᱱ ᱦᱚᱲ ᱪᱟᱹᱠᱨᱤ ᱡᱤᱵᱤ ᱠᱚ ᱦᱩᱭᱩᱜ, ᱨᱤᱴᱟᱭᱟᱨᱰ ᱯᱟᱨᱥᱚᱱ ᱠᱚ ᱦᱩᱭᱩᱜ, ᱟᱹᱛᱩ ᱫᱤᱥᱚᱢ ᱨᱮᱱ ᱢᱟᱹᱡᱷᱤ ᱠᱚ ᱦᱩᱭᱩᱜ, ᱡᱚᱛᱚ ᱱᱩᱠᱩ ᱫᱚ ᱢᱤᱫᱴᱟᱝ ᱡᱤᱱᱤᱥ ᱨᱮᱠᱚ ᱪᱟᱞᱟᱣ ᱟᱠᱟᱱᱟ, ᱡᱮ ᱟᱞᱮ ᱫᱚ ᱥᱮᱫᱟᱭ ᱞᱮᱠᱟ ᱜᱮᱞᱮ ᱛᱟᱦᱮᱱᱟ, ᱥᱮᱫᱟᱭᱟᱜ ᱤᱭᱟᱹ ᱯᱟᱲᱟᱣᱱᱟ, ᱥᱮᱫᱟᱭ ᱞᱮᱠᱟ ᱜᱮ᱾ ᱚᱱᱟ ᱥᱮᱫᱟᱭ ᱫᱚ ᱱᱤᱛᱚᱜ ᱵᱚᱫᱚᱞ ᱪᱟᱵᱟᱭᱮᱱᱟ, ᱡᱩᱜᱽ ᱦᱚᱸ ᱵᱚᱫᱚᱞ᱾ ᱛᱮᱬᱩ ᱟᱵᱚ ᱵᱚ ᱪᱟᱦᱟᱣ ᱠᱟᱱᱟ ᱥᱳᱥᱟᱭᱴᱤ ᱨᱤᱯᱷᱚᱨᱢᱚᱜ ᱢᱟ, ᱢᱟᱲᱟᱝ ᱥᱮᱫ ᱞᱟᱦᱟ᱾ ᱟᱫᱚ ᱫᱷᱚᱨᱚᱢ ᱦᱚᱸ ᱛᱚ ᱱᱚᱝᱠᱟ ᱜᱮ, ᱡᱟᱹᱛᱤ ᱦᱚᱸ ᱛᱟᱵᱚ ᱱᱚᱝᱠᱟ ᱜᱮ᱾ ᱟᱨ ᱱᱤᱛᱚᱜ ᱫᱚ ᱥᱟᱫᱷᱟᱨᱚᱱᱛᱚ ᱤᱧ ᱫᱩᱧ ᱢᱮᱱᱟ, ᱥᱚᱢᱚᱭ ᱢᱟ ᱦᱩᱭᱱᱟ, ᱢᱩᱪᱟᱹᱫ ᱨᱮ ᱠᱟᱹᱴᱤᱡ ᱤᱧ ᱢᱮᱱ ᱧᱚᱜ ᱜᱚᱫᱟ᱾ ᱟᱨ ᱵᱷᱟᱨᱚᱛ ᱵᱚᱨᱥᱚ ᱨᱮ ᱟᱵᱚ ᱡᱟᱦᱟᱸ ᱛᱤᱱᱟᱹᱜ ᱜᱮ ᱥᱟᱱᱛᱟᱲ ᱠᱚ ᱢᱮᱱᱟᱜ ᱠᱚᱣᱟ, ᱵᱟᱝ ᱟᱹᱫᱤᱵᱟᱹᱥᱤ ᱠᱚ ᱢᱮᱱᱟᱜ ᱠᱚᱣᱟ, ᱡᱚᱛᱚ ᱜᱮ ᱱᱤᱛᱚᱜ ᱫᱚ ᱵᱷᱟᱥᱟ ᱞᱟᱹᱜᱤᱫ ᱫᱚ ᱵᱟᱠᱚ ᱪᱷᱩᱴᱟᱹᱜ ᱠᱟᱱᱟ᱾ ᱢᱤᱫᱴᱟᱝ ᱡᱤᱱᱤᱥ ᱪᱷᱩᱴᱟᱹᱜ ᱠᱟᱱᱟ ᱠᱚ, ᱪᱤᱠᱤ᱾ ᱢᱟᱱᱮ ᱟᱞᱮ ᱫᱚ ᱪᱤᱠᱤᱭᱟᱞᱮ, ᱟᱞᱮ ᱫᱚ ᱪᱤᱠᱤ ᱛᱮ ᱚᱞᱚᱜ ᱢᱟ, ᱪᱤᱠᱤ ᱛᱮᱞᱮ ᱯᱟᱲᱦᱟᱣᱟ᱾ ᱤᱧ ᱦᱚᱞᱟ ᱢᱟᱦᱫᱮᱨ ᱜᱮ ᱜᱟᱹᱠᱷᱩᱲ ᱜᱚᱢᱠᱮ ᱥᱟᱞᱟᱜ ᱜᱟᱯᱟᱞ ᱢᱟᱨᱟᱣ ᱠᱟᱱ ᱛᱟᱦᱮᱸ, ᱢᱮᱛᱟᱣ ᱠᱟᱹᱱᱟᱹᱧ, "ᱵᱚᱭᱦᱟ, ᱟᱯᱮ ᱥᱮ ᱪᱤᱠᱤ ᱪᱤᱠᱤ ᱠᱟᱱᱟ ᱯᱮ, ᱪᱤᱠᱤ ᱫᱚᱯᱮ ᱪᱤᱠᱟᱭᱟ? ᱪᱤᱠᱤ ᱫᱚ ᱪᱮᱫ ᱠᱟᱹᱢᱤ ᱨᱮ ᱵᱟᱭ ᱞᱟᱜᱟᱜᱼᱟ᱾ ᱡᱩᱫᱤ ᱵᱷᱟᱥᱟ ᱵᱟᱭ ᱵᱟᱧᱪᱟᱣᱟ, ᱮᱱᱠᱷᱟᱱ ᱪᱤᱠᱤ ᱫᱚᱢ ᱪᱤᱠᱟᱭᱟ?" ᱪᱤᱠᱤ ᱫᱚ ᱮᱱᱤ ᱪᱤᱠᱤ ᱛᱮ ᱟᱢᱮᱢ ᱚᱞ ᱫᱟᱲᱮᱭᱟᱜᱼᱟ᱾ ᱢᱮᱱᱟᱜ ᱠᱚ ᱱᱩᱱᱟᱹᱜ ᱱᱤᱛᱚᱜ ᱠᱚ PhD ᱜᱮᱭᱟ, ᱟᱢ ᱩᱱᱤ ᱫᱚ ᱪᱮᱫ ᱛᱮ PhD ᱟᱢ ᱫᱚᱢ ᱵᱟᱲᱟᱭ ᱜᱮᱭᱟ? ᱩᱱᱤ ᱫᱚ ᱥᱟᱱᱛᱟᱲ ᱞᱮᱝᱜᱩᱭᱮᱡᱽ ᱛᱮ ᱦᱟᱱᱟ ᱪᱮᱫ ᱦᱟᱨᱵᱷᱟᱨᱰ ᱤᱭᱩᱱᱤᱵᱷᱟᱨᱥᱤᱴᱤ, ᱡᱷᱟᱸᱥᱤ ᱤᱭᱩᱱᱤᱵᱷᱟᱨᱥᱤᱴᱤ, ᱚᱱᱟ ᱥᱟᱱᱛᱤᱱᱤᱠᱮᱛᱚᱱ PhD ᱭᱟ᱾ ᱟᱨᱮ ᱵᱷᱟᱹᱭ, ᱟᱢ ᱫᱚᱢ ᱧᱮᱞᱮ ᱠᱟᱱᱟ ᱪᱮᱫ ᱛᱮ PhD ᱭᱟ? ᱩᱱᱤ ᱚᱞ ᱠᱮᱜᱼᱟᱭ ᱥᱟᱱᱛᱟᱲᱤ ᱞᱮᱝᱜᱩᱭᱮᱡᱽ ᱛᱮ ᱚᱞ PhD ᱭᱟ᱾ ᱤᱝᱞᱤᱥ ᱛᱮ ᱦᱩᱭ ᱫᱟᱲᱮᱭᱟᱜᱼᱟ, ᱦᱤᱱᱫᱤ ᱛᱮ ᱦᱩᱭ ᱫᱟᱲᱮᱭᱟᱜᱼᱟ, ᱵᱟᱝᱜᱟᱞᱤ ᱛᱮ ᱦᱩᱭ ᱫᱟᱲᱮᱭᱟᱜᱼᱟ, ᱩᱲᱤᱭᱟ ᱛᱮ ᱦᱩᱭ ᱫᱟᱲᱮᱭᱟᱜᱼᱟ, ᱮᱱᱤ ᱡᱟᱦᱟᱸ ᱞᱮᱝᱜᱩᱭᱮᱡᱽ ᱛᱮ, ᱚᱞ ᱪᱤᱠᱤ ᱛᱮᱦᱚᱸ ᱦᱩᱭ ᱫᱟᱲᱮᱭᱟᱜᱼᱟ᱾ ᱢᱟᱱᱮ ᱩᱱᱤ ᱫᱚ ᱥᱟᱱᱛᱟᱲᱤ ᱞᱮᱝᱜᱩᱭᱮᱡᱽ ᱮ PhD ᱭᱟ, ᱢᱟᱱᱮ ᱪᱤᱠᱤ ᱫᱚ ᱵᱟᱭ PhD ᱭᱟ᱾ ᱟᱫᱚᱧ ᱢᱮᱛᱟᱣ ᱠᱟᱱᱟ, ᱟᱯᱮ ᱢᱟ ᱪᱤᱠᱤ ᱨᱮᱜᱮ ᱯᱮ ᱪᱷᱟᱹᱞᱤᱭᱟ ᱛᱚ, ᱪᱤᱠᱤ ᱫᱚ ᱚᱴᱳᱢᱮᱴᱤᱠ ᱦᱤᱡᱩᱜᱼᱟ ᱡᱩᱫᱤ ᱵᱷᱟᱥᱟ ᱵᱚ ᱵᱟᱧᱪᱟᱣᱟ᱾ ᱟᱨᱤᱧ ᱢᱮᱛᱟᱣ ᱠᱟᱱᱟ, ᱪᱤᱠᱤ ᱫᱚ ᱚᱠᱟ ᱥᱚᱝᱵᱤᱫᱷᱟᱱ ᱨᱮᱦᱚᱸ ᱵᱟᱭ ᱚᱞ ᱟᱠᱟᱱᱟ ᱡᱮ ᱱᱤᱱᱟᱹᱜ ᱟᱨᱴᱤᱠᱮᱞ ᱱᱚᱣᱟ ᱨᱮ ᱱᱚᱣᱟ ᱪᱤᱠᱤ ᱧᱟᱢᱚᱜᱼᱟ ᱢᱮᱱᱛᱮ᱾ ᱟᱯᱮ ᱫᱚ ᱵᱚᱦᱚᱜ ᱯᱮ ᱠᱩᱴᱟᱹᱢ ᱨᱮᱦᱚᱸ, ᱦᱚᱴᱚᱜ ᱯᱮ ᱛᱚᱯᱟᱜ ᱨᱮᱦᱚᱸ, ᱪᱮᱫ ᱵᱟᱯᱮ ᱧᱟᱢ ᱫᱟᱲᱮᱭᱟᱜᱼᱟ᱾ ᱟᱯᱮ ᱫᱚ ᱵᱷᱟᱥᱟ ᱯᱮ ᱧᱟᱢ ᱫᱟᱲᱮᱭᱟᱜᱼᱟ᱾ ᱵᱷᱟᱥᱟ ᱯᱨᱚᱛᱮᱠ ᱨᱟᱡᱽᱡᱚ ᱨᱮ ᱟᱯᱮ ᱞᱟᱹᱜᱩ ᱦᱚᱪᱚ ᱞᱟᱹᱜᱤᱫ ᱜᱷᱚᱱᱚ ᱜᱷᱚᱱᱚ ᱚᱱᱚᱥᱚᱱ ᱫᱷᱚᱨᱢᱚᱜᱚᱛᱚ ᱨᱟᱹᱞᱤ ᱯᱮ, ᱢᱮᱱᱠᱷᱟᱱ ᱦᱩᱭᱩᱜᱼᱟ᱾ ᱟᱫᱚ ᱠᱚᱱᱚ ᱵᱟᱝ, ᱟᱫᱚ ᱱᱚᱜᱼᱚ ᱱᱚᱝᱠᱟ ᱜᱮ ᱦᱚᱲᱮᱢ ᱵᱩᱡᱷᱟᱹᱣ ᱠᱷᱟᱱᱮ ᱵᱩᱡᱷᱟᱹᱣᱟ, ᱵᱟᱭ ᱵᱩᱡᱷᱟᱹᱣ ᱠᱷᱟᱱ ᱫᱚ ᱚᱱᱟ 100 ᱥᱮᱨᱢᱟ ᱦᱩᱭᱩᱜᱼᱟ ᱱᱟᱜ 2025 ᱨᱮ᱾ ᱟᱫᱚ ᱱᱚᱣᱟ ᱫᱚ ᱦᱟᱸᱜ 100 ᱥᱮᱨᱢᱟ ᱢᱟᱱᱟᱣ ᱠᱟᱛᱮ ᱫᱚ ᱪᱮᱫ ᱠᱟᱱᱟ? ᱟᱢᱟᱜ ᱫᱚ ᱵᱷᱟᱥᱟ ᱜᱮ᱾ ᱟᱫᱚ ᱱᱚᱜᱼᱚ ᱱᱚᱝᱠᱟ ᱡᱚᱛᱚᱣᱟᱜ ᱨᱮᱜᱮ ᱟᱵᱚ ᱪᱷᱟᱰᱟ ᱠᱟᱛᱮ ᱡᱟᱦᱟᱸ ᱛᱤᱱᱟᱹᱜ ᱵᱟᱹᱲᱛᱤ ᱦᱚᱲ ᱠᱚ ᱛᱟᱦᱮᱸᱭᱮᱱᱟ, ᱱᱩᱠᱩ ᱫᱚ ᱚᱨ ᱨᱮᱜᱮ ᱢᱮᱱᱟᱜ ᱠᱚᱣᱟ, ᱪᱮᱛᱟᱱ ᱥᱮᱫ ᱫᱚ ᱵᱟᱹᱱᱩᱜ ᱠᱚᱣᱟ, ᱪᱮᱛᱟᱱ ᱥᱮᱫ ᱪᱟᱞᱟᱣ᱾ ᱟᱫᱚ ᱜᱚᱢᱠᱮ, ᱢᱟ ᱱᱤᱱᱟᱹᱜ ᱜᱤᱧ ᱢᱮᱱᱟ᱾ ᱟᱫᱚ ᱡᱟᱦᱟᱸ ᱦᱚᱸ, ᱡᱟᱦᱟᱸ ᱛᱤᱱᱟᱹᱜ ᱤᱧ ᱩᱭᱦᱟᱹᱨ ᱠᱮᱫᱟ, ᱩᱱᱟᱹᱜ ᱤᱧ ᱢᱮᱱ ᱠᱮᱭᱟ᱾ ᱟᱫᱚ ᱛᱮᱦᱮᱧ ᱫᱚ ᱱᱤᱱᱟᱹᱜ ᱜᱮ, ᱥᱚᱢᱚᱭ ᱦᱚᱸ ᱛᱟᱵᱚ ᱦᱩᱭ ᱮᱱᱟ᱾ ᱱᱤᱱᱟᱹᱜ ᱢᱮᱱ ᱠᱟᱛᱮ ᱠᱟᱛᱷᱟ ᱱᱚᱰᱮ ᱜᱤᱧ ᱢᱩᱪᱟᱹᱫ ᱠᱮᱭᱟ᱾ ᱢᱟ ᱛᱚᱵᱮ ᱜᱚᱢᱠᱮ ᱛᱤᱠᱤᱱ ᱥᱟᱶᱛᱮ ᱡᱟᱦᱟᱸᱭ ᱜᱮ ᱡᱚᱲᱟᱣ ᱟᱠᱟᱱ, ᱡᱚᱛᱚ ᱠᱚᱜᱮ ᱤᱧᱟᱹᱜ ᱥᱮᱸᱜᱮᱞ ᱡᱚᱦᱟᱨ ᱪᱟᱞ ᱠᱟᱛᱮ ᱱᱚᱰᱮ ᱜᱮ ᱛᱷᱩᱠᱩᱢ ᱠᱮᱭᱟ᱾ ᱢᱟ ᱥᱟᱱᱟᱢ ᱠᱚᱜᱮ ᱡᱚᱦᱟᱨ᱾ ᱨᱚᱵᱤ ᱱᱟᱨᱟᱭᱚᱱ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ᱾ ᱟᱵᱚ ᱛᱟᱞᱟᱨᱮ ᱟᱭᱟᱜ ᱫᱟᱢᱟᱱ ᱠᱟᱛᱷᱟ ᱟᱨ ᱵᱤᱪᱟᱹᱨ ᱮ ᱥᱟᱢᱟᱝ ᱠᱮᱜᱼᱟ᱾ ᱟᱫᱚ ᱟᱵᱚᱣᱟᱜ ᱱᱤᱛᱚᱜ ᱚᱠᱛᱚ ᱦᱚᱸ ᱪᱟᱵᱟ ᱦᱮᱡ ᱮᱱᱟ᱾ ᱟᱫᱚ ᱮᱱᱛᱮ ᱨᱮᱦᱚᱸ ᱡᱩᱫᱤ ᱡᱟᱦᱟᱸᱭ ᱠᱷᱟᱴᱚ ᱢᱟᱪᱷᱟᱛᱮ ᱵᱤᱪᱟᱹᱨ ᱨᱮᱭᱟᱜ ᱠᱟᱛᱷᱟ ᱦᱮᱱᱟᱜ ᱠᱷᱟᱡ ᱫᱚ ᱨᱚᱲ ᱫᱟᱲᱮᱭᱟᱜᱼᱟ ᱠᱚ, ᱨᱚᱲ ᱢᱟᱠᱚ᱾ 5 ᱢᱤᱱᱤᱴ ᱩᱱᱠᱩ ᱠᱚ ᱟᱵᱚ ᱵᱚ ᱟᱸᱡᱚᱢ ᱫᱟᱲᱮᱭᱟᱠᱚᱣᱟ᱾ ᱟᱪᱪᱷᱟ, ᱥᱩᱫᱚᱨᱥᱚᱱ ᱢᱟᱱᱰᱤ ᱜᱚᱢᱠᱮ, ᱟᱢ ᱢᱟᱭᱤᱠ ᱮᱢ ᱡᱷᱤᱡ ᱠᱮᱫ ᱛᱟᱵᱚᱱᱟ, ᱡᱩᱫᱤ ᱨᱚᱲ ᱛᱮᱭᱟᱜ ᱢᱮᱱᱟᱜ ᱠᱷᱟᱱ ᱟᱢ ᱨᱚᱲ ᱨᱟᱠᱟᱵ ᱛᱟᱵᱚᱱ ᱢᱮ᱾ ᱟᱨ ᱛᱮᱦᱮᱧᱟᱜ ᱱᱚᱣᱟ ᱥᱤᱸᱜᱟᱹᱲ ᱡᱩᱢ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱚᱱᱟ ᱥᱟᱶᱛᱮ ᱮᱭᱟᱭ ᱨᱟᱡᱽ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ, ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱᱟᱜ ᱥᱟᱨᱦᱟᱣ ᱟᱨ ᱡᱚᱦᱟᱨ᱾ ᱟᱹᱞᱤᱧ ᱥᱩᱫᱚᱨᱥᱚᱱ ᱢᱟᱱᱰᱤ, ᱵᱚᱨᱚ ᱵᱟᱡᱟᱨ ᱡᱩᱵᱚ ᱵᱷᱟᱭᱤᱥ ᱯᱨᱮᱥᱤᱰᱮᱱᱴ᱾ ᱟᱫᱚ ᱢᱤᱫᱴᱤᱡ ᱨᱤᱯᱳᱨᱴ, ᱱᱚᱣᱟ ᱯᱩᱨᱩᱞᱤᱭᱟᱹ ᱡᱮᱞᱟ ᱨᱮᱭᱟᱜ ᱵᱚᱨᱚ ᱵᱟᱡᱟᱨ ᱛᱷᱟᱱᱟ ᱥᱟᱞᱜᱷᱟᱴᱤ ᱟᱹᱛᱩ ᱨᱮ ᱯᱟᱨᱚᱢᱮᱱ 23/3/2025 ᱦᱤᱞᱳᱜ ᱨᱚᱵᱤᱵᱟᱨ ᱨᱮᱜᱮ ᱵᱟᱯᱞᱟ ᱠᱟᱹᱢᱤ ᱛᱟᱦᱮᱸ᱾ ᱟᱫᱚ ᱜᱳᱵᱤᱱᱫᱚ ᱢᱩᱨᱢᱩ ᱚᱱᱟ 23 ᱛᱟᱹᱨᱤᱠᱷ ᱱᱚᱣᱟ ᱵᱮᱨᱮᱞ ᱫᱟᱜ ᱠᱟᱹᱢᱤ ᱦᱚᱨᱟ ᱥᱟᱹᱛ ᱚᱱᱟ ᱠᱟᱹᱢᱤ ᱦᱚᱨᱟ ᱥᱟᱹᱛ ᱮᱱᱟ᱾ ᱛᱟᱦᱮᱸ ᱞᱮᱱᱟ ᱯᱩᱨᱩᱞᱤᱭᱟᱹ ᱡᱚᱱᱟᱞ 1 ᱱᱚᱢᱵᱚᱨ ᱵᱞᱚᱠ ᱨᱮᱱ ᱱᱮᱯᱟᱞ ᱱᱤᱭᱟᱹ ᱠᱚ ᱟᱨ ᱢᱚᱡᱽ ᱠᱟᱹᱢᱤ ᱦᱚᱨᱟ ᱧᱮᱞ ᱠᱟᱛᱮ ᱟᱹᱰᱤ ᱠᱩᱥᱤ ᱨᱟᱹᱥᱠᱟᱹ ᱟᱴᱠᱟᱨ ᱠᱮᱫ᱾ ᱟᱨ ᱩᱱᱠᱤᱱ ᱯᱚᱨᱤᱵᱟᱨ ᱫᱚ 2021 ᱠᱷᱚᱱᱟᱜ ᱟᱠᱚ ᱥᱟᱞᱜᱷᱟᱴᱤ ᱟᱹᱛᱩ ᱦᱚᱲ ᱥᱮᱱ ᱠᱷᱚᱱᱟᱜ ᱫᱚ ᱵᱟᱲ ᱨᱮᱜᱮ ᱢᱮᱱᱟᱜ ᱠᱤᱱᱟ᱾ ᱟᱨ ᱚᱱᱟ ᱟᱹᱛᱩ ᱨᱮ ᱨᱚᱧᱡᱤᱛ ᱴᱩᱰᱩ ᱢᱮᱱᱛᱮ ᱩᱱᱠᱤᱱ ᱫᱚ ᱱᱩᱠᱤᱱᱟᱜ ᱥᱟᱯᱳᱨᱴ ᱨᱮᱜᱮ ᱢᱮᱱᱟᱜ ᱠᱤᱱᱟ᱾ ᱩᱱᱠᱤᱱ ᱜᱮ ᱢᱟᱹᱡᱷᱤ ᱦᱟᱲᱟᱢ ᱞᱮᱠᱟᱛᱮ ᱟᱹᱠᱤᱱ ᱦᱟᱲᱟᱢ ᱵᱩᱲᱦᱤ ᱟᱹᱰᱤ ᱠᱮᱴᱮᱡ ᱥᱟᱺᱦᱤᱡ ᱱᱩᱠᱤᱱᱟᱜ ᱜᱚᱲᱚ ᱨᱮ ᱠᱤᱱ ᱛᱟᱦᱮᱸ ᱞᱮᱱᱟ᱾ ᱟᱫᱚ ᱜᱚᱢᱠᱮ, ᱱᱤᱭᱟᱹ ᱜᱮ ᱨᱤᱯᱳᱨᱴ ᱛᱟᱦᱮᱸ ᱞᱮᱱᱟ᱾ ᱢᱟ ᱫᱚᱦᱲᱟ ᱛᱮ ᱥᱟᱱᱟᱢ ᱠᱚ ᱟᱹᱞᱤᱧ ᱯᱟᱦᱴᱟ ᱠᱷᱚᱱᱟᱜ ᱡᱚᱦᱟᱨ᱾ ᱥᱟᱨᱦᱟᱣ ᱜᱮ ᱥᱩᱫᱚᱨᱥᱚᱱ ᱢᱟᱱᱰᱤ ᱜᱚᱢᱠᱮ, ᱡᱟᱦᱟᱸ ᱟᱵᱚ ᱵᱮᱨᱮᱞ ᱫᱟᱜ ᱛᱮ ᱵᱚᱸᱜᱟ ᱵᱩᱨᱩ ᱠᱟᱛᱮᱫ ᱵᱟᱯᱞᱟ ᱠᱟᱹᱢᱤ ᱠᱚ ᱛᱚᱨᱟᱣ ᱠᱮᱜᱼᱟ᱾ ᱟᱹᱰᱤ ᱟᱹᱰᱤ ᱥᱟᱨᱦᱟᱣ᱾